ᱟᱨ ᱟᱹᱵᱤᱱ ᱫᱚᱵᱤᱱ ᱮᱠᱞᱟ ᱜᱮᱭᱟ ᱥᱮ ᱟᱨᱦᱚᱸ ᱚᱠᱚᱭ ᱠᱚ ᱢᱮᱱᱟᱜ ᱠᱚᱣᱟ? ᱜᱚᱢᱠᱮ, ᱦᱚᱯᱚᱱ ᱛᱤᱧ ᱢᱮᱱᱟᱜ ᱠᱤᱱᱟ᱾ ᱦᱚᱯᱚᱱ ᱦᱮᱱᱟᱜ ᱠᱤᱱᱟ? ᱠᱚ ᱥᱮᱱ ᱟᱠᱟᱱᱟ᱾ ᱟᱹᱰᱤ ᱫᱩᱠ ᱨᱮᱭᱟᱜ ᱠᱟᱛᱷᱟ, ᱡᱟᱦᱳ ᱵᱟᱵᱟ ᱛᱤᱠᱤᱱ ᱠᱤᱱ ᱨᱟᱜ ᱩᱛᱟᱹᱨ ᱠᱮᱜᱼᱟ, ᱟᱹᱞᱤᱧ ᱦᱚᱸ ᱟᱹᱰᱤ ᱠᱚᱥᱴᱚ ᱞᱤᱧ ᱵᱩᱡᱷᱟᱹᱣ ᱠᱮᱜᱼᱟ᱾ ᱢᱮᱱᱫᱚ ᱦᱚᱞᱟᱱᱟᱜ ᱦᱚᱭ ᱫᱟᱜ ᱨᱮ ᱟᱹᱰᱤ ᱠᱚᱥᱴᱚ, ᱢᱮᱱᱫᱚ ᱚᱲᱟᱜ ᱫᱩᱣᱟᱹᱨ ᱡᱚᱛᱚᱭ ᱪᱷᱤᱛᱤ ᱵᱤᱛᱤ ᱟᱠᱟᱫ ᱛᱟᱵᱚᱱᱟ᱾ ᱟᱹᱰᱤ ᱫᱩᱠ ᱨᱮᱭᱟᱜ ᱠᱟᱛᱷᱟ, ᱱᱚᱜᱼᱚ ᱱᱚᱝᱠᱟ ᱟᱵᱚ ᱨᱮᱸᱜᱮᱡ ᱥᱟᱱᱛᱟᱲ ᱦᱚᱯᱚᱱᱟᱜ, ᱢᱟᱱᱮ, ᱱᱤᱛᱚᱜ ᱫᱷᱟᱹᱨᱤᱡ ᱛᱮ ᱚᱲᱟᱜ ᱫᱩᱣᱟᱹᱨ ᱪᱮᱫ ᱦᱚᱸ ᱵᱟᱹᱪᱩᱜ ᱟᱹᱱᱤᱡ, ᱛᱟᱦᱮᱱ ᱞᱟᱹᱜᱤᱫ ᱱᱤᱛᱚᱜ ᱵᱟᱥᱟᱴ ᱨᱮ ᱵᱟᱹᱪᱩᱜ ᱟᱹᱱᱤᱡ, ᱴᱳᱴᱟᱞ ᱜᱮ᱾ ᱱᱚᱰᱮ ᱯᱟᱨᱠᱚᱢ ᱢᱮᱱᱟᱜᱼᱟ, ᱚᱱᱟ ᱥᱟᱶ ᱥᱟᱶᱛᱮ ᱤᱞᱮᱠᱴᱨᱤᱠ ᱵᱳᱨᱰ ᱢᱮᱱᱟᱜᱼᱟ ᱛᱟᱵᱚ᱾ ᱟᱨ ᱱᱚᱜᱼᱚ ᱱᱚᱝᱠᱟ ᱛᱟᱵᱚᱱ, ᱱᱚᱝᱠᱟ ᱦᱟᱸᱜ ᱚᱲᱟᱜ ᱫᱩᱣᱟᱹᱨ ᱯᱩᱨᱟᱹ ᱜᱮ ᱨᱟᱹᱯᱩᱫ ᱟᱠᱟᱫ ᱱᱚᱛᱮ ᱦᱚᱸ᱾ ᱱᱚᱰᱮ ᱫᱚ ᱦᱟᱸᱜ ᱟᱡᱵᱮᱥᱴᱟᱨ ᱚᱲᱟᱜ ᱛᱟᱦᱮᱸ ᱛᱟᱵᱚᱱ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱱᱚᱣᱟ ᱦᱚᱭ ᱫᱟᱜ ᱡᱟᱹᱯᱩᱫ ᱡᱟᱦᱟᱸ ᱦᱚᱞᱟᱱᱟᱜ ᱛᱟᱦᱮᱸᱭᱟ, ᱱᱤᱛᱚᱜ ᱚᱠᱛᱚ ᱡᱟᱦᱟᱸ ᱦᱩᱭᱱᱟ, ᱚᱱᱟ ᱫᱟᱜ ᱛᱮᱜᱮ ᱱᱟᱦᱟᱜ ᱱᱚᱝᱠᱟ ᱫᱚᱭ ᱨᱟᱹᱯᱩᱫ ᱨᱟᱠᱟᱵᱟ ᱪᱮ? ᱦᱚᱸ, ᱚᱱᱟ ᱫᱟᱜ ᱛᱮᱜᱮ ᱱᱚᱝᱠᱟ ᱠᱷᱟᱹᱞᱤ ᱟᱹᱰᱤ ᱴᱟᱴᱠᱟ ᱜᱮ ᱦᱮᱡ ᱮᱱᱟ, ᱯᱩᱨᱟᱹ ᱜᱩᱨᱞᱟᱹ ᱜᱩᱨᱞᱤ ᱦᱮᱡ ᱮᱱᱟ, ᱯᱩᱨᱟᱹ ᱢᱤᱫ ᱫᱷᱟᱣ ᱱᱚᱛᱮ ᱯᱤᱴᱟᱹᱣ ᱤᱫᱤ ᱠᱮᱫᱟ, ᱟᱨ ᱟᱪᱪᱷᱟ᱾ ᱫᱚᱦᱲᱟ ᱯᱩᱨᱟᱹ ᱮᱠᱫᱚᱢ ᱱᱚᱛᱮ ᱯᱤᱴᱟᱹᱣ ᱤᱫᱤ ᱠᱮᱫᱟ᱾ ᱟᱪᱪᱷᱟ, ᱟᱪᱪᱷᱟ᱾ ᱤᱱᱟᱹ ᱟᱨ ᱱᱚᱝᱠᱟ ᱪᱟᱫᱽᱨᱟ ᱠᱚ ᱱᱟᱦᱟᱜ ᱱᱚᱣᱟ ᱠᱚᱨᱮ ᱯᱩᱨᱟᱹ ᱜᱮ ᱦᱚᱭ ᱚᱴᱟᱝ ᱠᱟᱛᱮ ᱜᱩᱸᱰᱟᱹ ᱟᱠᱟᱫᱼᱟᱭ, ᱡᱟᱦᱟᱱᱟᱜ ᱛᱟᱱᱟᱜ ᱞᱮᱠᱟ᱾ ᱢᱟᱱᱮ ᱦᱟᱱᱛᱮ ᱠᱚ ᱦᱟᱱᱟ ᱚᱲᱟᱜ ᱥᱮᱫ ᱠᱚ ᱪᱟᱫᱽᱨᱟ ᱪᱟᱞᱟᱣ ᱟᱠᱟᱱᱟ, ᱯᱩᱨᱟᱹ ᱡᱟᱦᱟᱸ ᱛᱤᱱᱟᱹᱜ ᱜᱮ ᱯᱩᱸᱰ ᱯᱩᱸᱰ ᱵᱚᱱ ᱧᱮᱞᱮᱜᱼᱟ, ᱯᱩᱨᱟᱹ ᱜᱮ ᱪᱟᱞᱟᱣ ᱟᱠᱟᱱᱟ ᱱᱚᱛᱮ ᱦᱚᱸ᱾ ᱱᱚᱣᱟ ᱞᱟᱭᱤᱱ ᱠᱟᱨᱟᱢ ᱫᱟᱨᱮ ᱞᱮᱠᱟ ᱧᱮᱞᱚᱜ ᱠᱟᱱᱟ᱾ ᱟᱨ ᱱᱚᱜᱼᱚ ᱱᱚᱝᱠᱟ ᱯᱩᱨᱟᱹ ᱜᱮ ᱨᱟᱹᱯᱩᱫ ᱟᱠᱟᱫ ᱫᱟᱨᱮ ᱠᱚᱦᱚᱸ᱾ ᱟᱨᱮᱞ ᱠᱚᱫᱚ ᱛᱤᱱᱟᱹᱜ ᱡᱳᱨ ᱛᱟᱦᱮᱸ ᱠᱟᱱᱟ? ᱩᱱᱤ ᱢᱟᱨᱟᱝ ᱨᱮ ᱤᱧ ᱫᱚ ᱠᱟᱹᱡ ᱵᱚᱛᱚᱨ ᱛᱮ ᱯᱟᱨᱠᱚᱢ ᱨᱮ ᱵᱚᱞᱚ ᱵᱚᱞᱚ ᱠᱟᱛᱮ ᱛᱟᱦᱮᱸ ᱠᱟᱱᱟ᱾ ᱦᱮᱞᱳ, ᱦᱟᱭ ᱜᱟᱛᱮ ᱠᱚ, ᱥᱟᱱᱟᱢ ᱠᱚ ᱜᱩᱰ ᱟᱯᱷᱴᱟᱨᱱᱩᱱ, ᱥᱟᱱᱟᱢ ᱠᱚ ᱞᱟᱥᱟᱲᱦᱮᱫ ᱜᱚᱰ ᱡᱚᱦᱟᱨ᱾ ᱤᱧ ᱜᱮ ᱦᱤᱛᱟᱢ ᱨᱟᱡᱟ ᱦᱮᱢᱵᱨᱚᱢ ᱵᱞᱚᱜ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ? ᱤᱧ ᱢᱚᱴᱟᱢᱩᱴᱤ ᱥᱟᱶ ᱨᱮ ᱱᱟᱯᱟᱭ ᱜᱮ ᱱᱟᱦᱟᱜ ᱦᱤᱱᱟᱹᱧᱟ ᱛᱟᱵᱚ, ᱦᱮᱸ ᱪᱮ? ᱟᱨ ᱟᱥᱚᱜ ᱟᱹᱧ ᱟᱯᱮ ᱦᱚᱸ ᱱᱟᱯᱟᱭ ᱜᱮ ᱛᱟᱦᱮᱸ ᱠᱚᱜ ᱯᱮ, ᱟᱨ ᱥᱟᱶᱛᱮ ᱟᱞᱮ ᱯᱷᱮᱢᱤᱞᱤ ᱨᱮᱦᱚᱸ ᱱᱟᱯᱟᱭ ᱜᱮ ᱦᱮᱱᱟᱜ ᱞᱮᱭᱟ᱾ ᱟᱨ ᱛᱮᱦᱮᱧ ᱱᱟᱦᱟᱜ ᱚᱱᱠᱟ ᱜᱮ ᱟᱨᱦᱚᱸ ᱟᱹᱰᱤ ᱥᱟᱺᱜᱤᱧ ᱫᱤᱥᱚᱢ ᱵᱚᱱ ᱥᱚᱦᱚᱨ ᱥᱮᱴᱮᱨ ᱟᱠᱟᱱᱟ, ᱢᱮᱱᱫᱚ ᱱᱚᱣᱟ ᱚᱨᱚᱱ ᱵᱚᱨᱚᱱ ᱵᱤᱨ ᱛᱟᱞᱟ ᱨᱮ ᱡᱟᱦᱟᱸ ᱱᱟᱦᱟᱜ ᱟᱹᱛᱩ ᱫᱤᱥᱚᱢ ᱢᱮᱱᱟᱜᱼᱟ, ᱨᱟᱹᱥᱤ ᱟᱹᱛᱩ, ᱚᱱᱟ ᱟᱹᱛᱩ ᱫᱤᱥᱚᱢ ᱱᱟᱦᱟᱜ ᱵᱚ ᱥᱮᱴᱮᱨ ᱟᱠᱟᱱᱟ᱾ ᱟᱨ ᱡᱟᱦᱟᱸ ᱪᱮ ᱚᱱᱟ ᱟᱹᱛᱩ ᱫᱤᱥᱚᱢ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱵᱤᱥᱩᱭ ᱵᱚᱱᱚᱛ ᱨᱮᱭᱟᱜ ᱢᱤᱫᱴᱤᱡ ᱨᱟᱹᱥᱤ ᱟᱹᱛᱩ ᱦᱩᱭᱩᱜ ᱠᱟᱱᱟ ᱛᱟᱵᱚ ᱵᱷᱤᱛᱟᱹᱨᱟᱢᱫᱟ᱾ ᱟᱨ ᱱᱚᱣᱟ ᱫᱚ ᱱᱟᱦᱟᱜ ᱛᱟᱵᱚ ᱯᱳᱥᱴ ᱚᱯᱷᱤᱥ ᱫᱚ ᱯᱟᱲᱟᱜ ᱠᱟᱱᱟ ᱛᱟᱵᱚ ᱥᱚᱨᱜᱷᱚᱲᱟ ᱱᱟᱦᱟᱜ, ᱦᱮᱸ ᱪᱮ? ᱟᱨ ᱱᱚᱣᱟ ᱵᱷᱤᱛᱟᱹᱨᱟᱢᱫᱟ ᱨᱮ ᱡᱟᱦᱟᱸ ᱪᱮ ᱱᱟᱦᱟᱜ ᱟᱹᱰᱤ ᱢᱟᱨᱟᱝ ᱮᱴᱠᱮᱴᱚᱬᱮ ᱦᱩᱭ ᱟᱠᱟᱱᱟ, ᱢᱮᱱᱫᱚ ᱦᱚᱞᱟᱱᱟᱜ ᱫᱟᱜ ᱡᱟᱹᱯᱩᱫ ᱨᱮ ᱦᱚᱭ ᱵᱟᱹᱨᱰᱩ ᱟᱨᱮᱞ ᱠᱚ ᱢᱮᱥᱟᱢᱤᱥᱤ ᱟᱹᱰᱤ ᱜᱟᱱᱮ ᱧᱩᱨ ᱟᱠᱟᱫ, ᱚᱱᱟ ᱠᱚᱛᱮ ᱜᱮ ᱱᱟᱦᱟᱜ ᱚᱲᱟᱜ ᱫᱩᱣᱟᱹᱨ ᱠᱚ ᱟᱨ ᱫᱟᱨᱮ ᱠᱚ ᱟᱹᱰᱤ ᱜᱟᱱᱮ ᱨᱟᱹᱯᱩᱫ ᱟᱠᱟᱫ ᱛᱟᱵᱚ᱾ ᱟᱨ ᱟᱹᱰᱤ ᱟᱭᱢᱟ ᱚᱲᱟᱜ ᱮ ᱨᱟᱹᱯᱩᱫ ᱟᱠᱟᱫ, ᱡᱟᱦᱟᱸ ᱪᱮ ᱟᱡᱵᱮᱥᱴᱟᱨ ᱚᱲᱟᱜ, ᱴᱟᱞᱤ ᱚᱲᱟᱜ, ᱚᱱᱟ ᱥᱟᱶᱛᱮ ᱠᱷᱟᱯᱨᱟ ᱚᱲᱟᱜ ᱠᱚ, ᱵᱩᱥᱩᱵ ᱚᱲᱟᱜ ᱠᱚ ᱟᱹᱰᱤ ᱜᱟᱱᱮ ᱦᱚᱭ ᱚᱴᱟᱝ ᱟᱠᱟᱫᱼᱟ᱾ ᱛᱚ ᱱᱚᱣᱟ ᱠᱟᱛᱷᱟ ᱛᱤᱱᱟᱹᱜ ᱥᱟᱹᱨᱤᱭᱟ, ᱛᱤᱱᱟᱹᱜ ᱠᱷᱟᱹᱞᱤᱭᱟ, ᱚᱱᱟ ᱠᱚ ᱮᱠᱥᱯᱞᱳᱨ ᱵᱟᱠᱷᱨᱟ ᱛᱮᱜᱮ ᱱᱟᱦᱟᱜ ᱛᱮᱦᱮᱧ ᱵᱚ ᱥᱚᱦᱚᱨ ᱥᱮᱴᱮᱨᱚᱜ ᱠᱟᱱᱟ᱾ ᱱᱚᱜᱼᱚᱭ ᱱᱟᱦᱟᱜ ᱨᱟᱥᱛᱟ ᱨᱮ ᱦᱮᱱᱟᱜ ᱟᱠᱟᱫ ᱵᱚᱱᱟ ᱱᱤᱛᱚᱜ᱾ ᱟᱨ ᱱᱚᱣᱟ ᱫᱚ ᱱᱟᱦᱟᱜ ᱛᱟᱵᱚ ᱟᱹᱰᱤ ᱧᱩᱛᱩᱢᱟᱱ ᱟᱹᱛᱩ ᱠᱟᱱᱟ, ᱢᱮᱱᱫᱚ ᱦᱟᱱᱟ ᱥᱩᱞᱟᱹᱭᱯᱟᱲ ᱰᱮᱢ ᱥᱮᱫ ᱠᱷᱚᱱᱮᱢ ᱦᱤᱡᱩᱜ ᱠᱷᱟᱱ, ᱵᱚᱰᱟᱡᱩᱲᱤ ᱠᱷᱚᱱ ᱡᱚᱡᱚᱢ ᱯᱟᱥᱴᱟ ᱠᱷᱟᱱ ᱱᱚᱣᱟ ᱵᱷᱤᱛᱨᱟᱢᱫᱟ ᱟᱹᱛᱩ ᱢᱮᱱᱟᱜᱼᱟ᱾ ᱟᱨ ᱚᱱᱟ ᱥᱟᱶ ᱥᱟᱶᱛᱮ ᱵᱚᱱᱟᱭ ᱠᱚᱲᱟ ᱥᱮᱫ ᱠᱷᱚᱱᱮᱢ ᱦᱤᱡᱩᱜ ᱠᱷᱟᱱ ᱫᱚ ᱞᱮᱸᱜᱟ ᱯᱟᱥᱴᱟ ᱨᱮ ᱯᱟᱲᱟᱜᱼᱟ᱾ ᱟᱨ ᱚᱱᱟ ᱥᱟᱶ ᱥᱟᱶᱛᱮ ᱡᱟᱦᱟᱸ ᱪᱮ ᱨᱟᱭᱨᱚᱝᱯᱩᱨ ᱵᱷᱟᱞᱩᱵᱟᱥᱟ ᱥᱮᱫ ᱠᱷᱚᱱᱮᱢ ᱦᱤᱡᱩᱜ ᱠᱷᱟᱱ ᱫᱚ ᱥᱤᱫᱷᱟᱹ ᱱᱚᱣᱟ ᱵᱷᱤᱛᱨᱟᱢᱫᱟ ᱵᱩᱨᱩ ᱠᱚᱪᱟ ᱩᱛᱟᱹᱨ ᱵᱚᱞᱚ ᱟᱠᱟᱱᱟ᱾ ᱛᱚ ᱱᱚᱣᱟ ᱟᱹᱛᱩ ᱫᱤᱥᱚᱢ ᱱᱟᱦᱟᱜ ᱵᱚ ᱥᱚᱦᱚᱨ ᱥᱮᱴᱮᱨᱚᱜ ᱠᱟᱱᱟ, ᱱᱤᱛᱚᱜ ᱵᱚ ᱥᱮᱱᱚᱜ ᱠᱟᱱᱟ᱾ ᱟᱨ ᱛᱟᱺᱜᱤ ᱛᱟᱲᱟᱜ ᱨᱮ ᱛᱟᱦᱮᱸ ᱠᱚᱜ ᱢᱟ, ᱛᱤᱱᱟᱹᱜ ᱥᱟᱹᱨᱤᱭᱟ, ᱛᱤᱱᱟᱹᱜ ᱠᱷᱟᱹᱞᱤᱭᱟ, ᱛᱤᱱᱟᱹᱜ ᱚᱲᱟᱜ ᱫᱩᱣᱟᱹᱨ ᱨᱮ ᱨᱟᱹᱯᱩᱫ ᱟᱠᱟᱫ, ᱪᱮᱫ ᱞᱮᱠᱟ ᱦᱟᱞᱚᱛ ᱢᱮᱱᱟᱜᱼᱟ, ᱟᱨ ᱚᱱᱟ ᱟᱹᱛᱩ ᱫᱤᱥᱚᱢ ᱨᱮᱱ ᱦᱚᱲ ᱠᱚ ᱪᱮᱫ ᱞᱮᱠᱟ ᱢᱮᱱᱟᱜ ᱠᱚᱣᱟ ᱱᱤᱛᱚᱜ, ᱛᱤᱱᱟᱹᱜ ᱮᱴᱠᱮᱴᱚᱬᱮ ᱨᱮ ᱢᱮᱱᱟᱜ ᱠᱚᱣᱟ, ᱛᱤᱱᱟᱹᱜ ᱫᱩᱠ ᱨᱮ᱾ ᱛᱚ ᱩᱱᱠᱩ ᱥᱟᱶ ᱨᱚᱯᱚᱲ ᱵᱟᱠᱷᱨᱟ ᱵᱚ ᱥᱮᱱᱚᱜ ᱠᱟᱱᱟ ᱟᱨ ᱟᱠᱚ ᱟᱹᱛᱩ ᱫᱤᱥᱚᱢ ᱵᱚ ᱧᱮᱞᱟ ᱟᱨ ᱯᱩᱨᱟᱹ ᱮᱠᱥᱯᱞᱳᱨ ᱠᱟᱛᱮ ᱵᱚ ᱫᱮᱠᱷᱟᱣᱟ ᱟᱨ ᱯᱩᱨᱟᱹ ᱧᱮᱞ ᱦᱚᱪᱚ ᱵᱚᱱᱟ᱾ ᱟᱨ ᱱᱚᱝᱠᱟ ᱜᱮ ᱵᱷᱤᱰᱤᱭᱳ ᱨᱮ ᱠᱚᱱᱴᱤᱱᱤᱭᱩ ᱡᱚᱲᱟᱣ ᱛᱟᱦᱮᱸ ᱠᱚᱜ ᱯᱮ᱾ ᱟᱨ ᱦᱚᱸ ᱜᱟᱛᱮ ᱠᱚ, ᱡᱟᱦᱟᱸᱭ ᱠᱚ ᱱᱟᱜ ᱪᱮᱱᱮᱞ ᱵᱚ ᱱᱟᱣᱟ ᱜᱮᱭᱟ, ᱞᱟᱭᱤᱠ, ᱠᱚᱢᱮᱱᱴ, ᱥᱮᱭᱟᱨ ᱮᱱᱰ ᱥᱟᱵᱥᱠᱨᱟᱭᱤᱵ ᱢᱚᱴᱷᱮ ᱟᱞᱚ ᱯᱮ ᱦᱤᱲᱤᱧᱟ, ᱥᱟᱶᱛᱮ ᱵᱮᱞ ᱟᱭᱠᱚᱱ ᱯᱨᱮᱥ ᱟᱞᱚ ᱯᱮ ᱦᱤᱲᱤᱧᱟ, ᱱᱚᱝᱠᱟ ᱠᱟᱛᱮ ᱵᱚ ᱡᱚᱲᱟᱣ ᱛᱟᱦᱮᱸ ᱠᱚᱜ ᱢᱟ, ᱦᱮᱸ ᱪᱮ? ᱛᱚ ᱱᱤᱛᱚᱜ ᱱᱟᱜ ᱟᱹᱰᱤ ᱥᱩᱨ ᱟᱹᱛᱩ ᱢᱮᱱᱟᱜᱼᱟ ᱱᱟᱜ, ᱟᱹᱰᱤ ᱥᱩᱨ ᱜᱮᱭᱟ, ᱨᱟᱥᱛᱟ ᱡᱟᱹᱥᱛᱤ ᱵᱟᱭ ᱡᱤᱞᱤᱧᱟ᱾ ᱱᱚᱣᱟ ᱵᱩᱨᱩ ᱞᱤᱧ ᱯᱟᱨᱚᱢ ᱠᱮᱫ ᱠᱷᱟᱱ ᱱᱟᱜ ᱥᱤᱫᱷᱟᱹ ᱨᱟᱹᱥᱤ ᱟᱹᱛᱩ ᱵᱷᱤᱛᱟᱹᱨᱟᱢᱫᱟ ᱵᱚ ᱥᱚᱦᱚᱨ ᱥᱮᱴᱮᱨᱚᱜ ᱠᱟᱱᱟ᱾ ᱟᱨ ᱵᱷᱤᱛᱟᱹᱨᱟᱢᱫᱟ ᱛᱮᱦᱮᱧ ᱫᱚ ᱱᱟᱜ ᱟᱞᱮ ᱱᱚᱣᱟ ᱡᱮᱴᱟᱺᱰᱤ ᱵᱷᱤᱛᱟᱹᱨᱟᱢᱫᱟ ᱠᱷᱚᱱ ᱟᱨ ᱢᱤᱫᱴᱟᱝ ᱱᱚᱣᱟ ᱥᱚᱨᱜᱚᱲᱟ ᱵᱷᱤᱛᱟᱹᱨᱟᱢᱫᱟ ᱱᱟᱜ ᱵᱚ ᱥᱚᱦᱚᱨ ᱥᱮᱴᱮᱨ ᱠᱟᱱᱟ᱾ ᱢᱮᱱ ᱫᱚ ᱱᱟᱜ ᱥᱩᱞᱟᱹᱭᱯᱟᱲ ᱰᱮᱢ ᱥᱩᱨ ᱡᱟᱦᱟᱸ ᱟᱹᱛᱩ ᱱᱟᱜ ᱢᱮᱱᱟᱜᱼᱟ, ᱢᱮᱱ ᱫᱚ ᱵᱚᱰᱟᱡᱩᱲᱤ ᱪᱷᱚᱠ ᱠᱷᱚᱱ ᱡᱚᱡᱚᱢ ᱯᱟᱥᱴᱟ ᱥᱩᱞᱟᱹᱭᱯᱟᱲ ᱰᱮᱢ ᱠᱷᱚᱱ ᱫᱚ᱾ ᱟᱨ ᱚᱱᱟ ᱟᱹᱛᱩ ᱱᱟᱦᱟᱜ ᱵᱚ ᱥᱚᱦᱚᱨ ᱥᱮᱴᱮᱨ ᱠᱟᱱᱟ, ᱟᱹᱰᱤ ᱵᱩᱨᱩ ᱠᱚᱪᱟ ᱨᱮᱜᱮ ᱢᱮᱱᱟᱜᱼᱟ᱾ ᱟᱨ ᱱᱚᱝᱠᱟ ᱡᱤᱭᱟᱹᱲ ᱦᱟᱹᱨᱭᱟᱹᱲ ᱯᱩᱨᱟᱹ ᱱᱟᱯᱟᱭ ᱜᱨᱤᱱ ᱜᱨᱤᱱ ᱧᱮᱞᱚᱜ ᱠᱟᱱᱟ, ᱯᱮ ᱧᱮᱞ ᱫᱟᱲᱮᱭᱟᱜ ᱠᱟᱱ ᱜᱮᱭᱟ᱾ ᱱᱚᱛᱮ ᱵᱩᱨᱩ ᱠᱚ ᱢᱚᱱᱫᱤᱨ ᱞᱮᱠᱟ ᱧᱮᱞᱚᱜ ᱠᱟᱱᱟ, ᱛᱚ ᱯᱩᱨᱟᱹ ᱜᱚᱡᱟᱜ ᱜᱮ ᱵᱩᱨᱩ ᱠᱚ ᱧᱮᱞᱚᱜ ᱠᱟᱱᱟ, ᱟᱹᱰᱤ ᱥᱚᱞᱤᱰ ᱧᱮᱞᱚᱜ ᱠᱟᱱᱟ, ᱟᱹᱰᱤ ᱠᱷᱟᱥ ᱧᱮᱞᱚᱜ ᱠᱟᱱᱟ, ᱡᱟᱦᱟᱸ ᱪᱮ ᱥᱤᱱᱟᱨᱤ ᱠᱚ ᱟᱹᱰᱤ ᱡᱚᱵᱚᱨᱡᱚᱥᱛ ᱦᱩᱭᱩᱜ ᱠᱟᱱᱟ᱾ ᱟᱨ ᱚᱱᱟ ᱥᱟᱶ ᱥᱟᱶᱛᱮ ᱜᱷᱟᱥ ᱠᱚ ᱟᱹᱰᱤ ᱜᱨᱤᱱ ᱜᱨᱤᱱ ᱧᱮᱞᱚᱜ ᱠᱟᱱᱟ, ᱯᱮ ᱧᱮᱞ ᱫᱟᱲᱮᱭᱟᱜ ᱠᱟᱱᱟ᱾ ᱟᱨ ᱱᱚᱣᱟ ᱵᱩᱨᱩ ᱠᱚᱪᱟ ᱨᱮᱜᱮ ᱱᱟᱦᱟᱜ ᱚᱱᱟ ᱨᱟᱹᱥᱤ ᱟᱹᱛᱩ ᱵᱷᱤᱛᱟᱹᱨᱟᱢᱫᱟ ᱫᱚ ᱢᱮᱱᱟᱜᱼᱟ᱾ ᱟᱨ ᱚᱸᱰᱮ ᱜᱮ ᱱᱟᱦᱟᱜ ᱵᱚ ᱥᱚᱦᱚᱨ ᱥᱮᱴᱮᱨᱚᱜ ᱠᱟᱱᱟ᱾ ᱟᱨ ᱱᱚᱛᱮ ᱫᱟᱨᱮ ᱯᱮ ᱧᱮᱞ ᱫᱟᱲᱮᱭᱟᱜ ᱠᱟᱱᱟ, ᱫᱟᱨᱮ ᱠᱚ ᱱᱚᱜᱼᱚ ᱱᱚᱝᱠᱟ ᱱᱟᱦᱟᱜ ᱨᱟᱹᱯᱩᱫ ᱟᱠᱟᱱ, ᱱᱚᱜᱼᱚᱭ ᱯᱮ ᱧᱮᱞᱮᱫᱼᱟ ᱱᱚᱛᱮ᱾ ᱚᱱᱟ ᱫᱟᱨᱮ ᱠᱚ ᱱᱚᱜᱼᱚ ᱱᱚᱝᱠᱟ ᱱᱟᱦᱟᱜ ᱨᱟᱹᱯᱩᱫ ᱟᱠᱟᱜᱼᱟ᱾ ᱟᱨ ᱫᱟᱨᱮ ᱠᱚᱫᱚ ᱟᱹᱰᱤ ᱥᱚᱞᱤᱰ ᱥᱚᱞᱤᱰᱟᱜ ᱢᱮᱱᱟᱜᱼᱟ, ᱡᱟᱦᱟᱸ ᱪᱮ ᱥᱟᱨᱡᱚᱢ ᱫᱟᱨᱮ ᱟᱹᱰᱤ ᱠᱷᱟᱥ ᱵᱩᱡᱷᱟᱹᱜ ᱠᱟᱱᱟ ᱫᱟᱬᱟ ᱵᱟᱲᱟ ᱡᱚᱝ ᱠᱚ᱾ ᱟᱨ ᱱᱚᱰᱮ ᱮᱥᱤ ᱯᱟᱝᱠᱷᱟ ᱦᱮᱢᱟᱞ ᱦᱚᱭ ᱡᱟᱦᱟᱸ ᱞᱮᱠᱟ ᱵᱟᱡᱟᱜᱼᱟ, ᱚᱱᱠᱟ ᱵᱟᱡᱟᱜ ᱠᱟᱱᱟ ᱱᱚᱣᱟ ᱵᱩᱨᱩ ᱛᱟᱞᱟᱨᱮ᱾ ᱟᱨ ᱱᱚᱛᱮ ᱚᱨᱚᱱ ᱵᱚᱨᱚᱱ ᱵᱤᱨ ᱛᱟᱞᱟᱨᱮ ᱡᱟᱦᱟᱸ ᱪᱮ ᱪᱮᱬᱮ ᱪᱤᱯᱨᱩ ᱟᱨ ᱨᱟᱜ ᱠᱚ ᱟᱹᱰᱤ ᱪᱚᱨᱚᱠ ᱵᱩᱡᱷᱟᱹᱜ ᱠᱟᱱᱟ, ᱟᱹᱰᱤ ᱱᱟᱯᱟᱭ ᱟᱸᱡᱚᱢᱚᱜ ᱠᱟᱱᱟ᱾ ᱱᱤᱛᱚᱜ ᱦᱚᱸᱯᱮ ᱟᱸᱡᱚᱢ ᱫᱟᱲᱮᱭᱟᱜ ᱠᱟᱱ ᱜᱮᱭᱟ᱾ ᱟᱨ ᱴᱷᱤᱠ ᱜᱮᱭᱟ, ᱛᱚᱵᱮ ᱚᱱᱟ ᱟᱹᱛᱩ ᱫᱤᱥᱚᱢ ᱵᱚ ᱥᱚᱦᱚᱨ ᱥᱮᱴᱮᱨᱚᱜ ᱠᱟᱱᱟ᱾ ᱟᱨᱦᱚᱸ ᱜᱟᱛᱮ ᱠᱚ, ᱱᱚᱝᱠᱟ ᱜᱮ ᱵᱷᱤᱰᱤᱭᱳ ᱨᱮ ᱡᱚᱲᱟᱣ ᱛᱟᱦᱮᱸ ᱠᱚᱜ ᱯᱮ, ᱟᱨᱦᱚᱸ ᱢᱟᱲᱟᱝ ᱥᱮᱱ ᱱᱟᱯᱟᱭ ᱱᱟᱯᱟᱭ ᱵᱷᱤᱰᱤᱭᱳ ᱨᱮᱵᱚᱱ ᱧᱟᱯᱟᱢᱟ᱾ ᱛᱚ ᱡᱟᱹᱥᱛᱤ ᱵᱟᱝ ᱵᱤᱞᱚᱢ ᱠᱟᱛᱮ ᱫᱮᱞᱟ ᱚᱱᱟ ᱟᱹᱛᱩ ᱫᱤᱥᱚᱢ ᱵᱚ ᱵᱚᱞᱚᱱ ᱠᱟᱱᱟ᱾ ᱛᱚ ᱪᱚᱞᱚ, ᱡᱟᱹᱥᱛᱤ ᱵᱟᱝ ᱵᱤᱞᱚᱢ ᱠᱟᱛᱮ let's ᱜᱳ᱾ ᱟᱨ ᱦᱚᱸ ᱜᱟᱛᱮ ᱠᱚ, ᱤᱧ ᱥᱟᱶ ᱨᱮ ᱱᱟᱦᱟᱜ ᱢᱮᱱᱟᱭᱟ ᱵᱚᱭᱦᱟ ᱞᱮᱠᱟᱛᱮ ᱵᱟᱜᱟᱱ ᱦᱮᱢᱵᱨᱚᱢ ᱟᱨ ᱠᱮᱢᱨᱟᱢᱮᱱ ᱠᱟᱱᱟᱭ ᱛᱟᱹᱞᱤᱧ, ᱴᱷᱤᱠ ᱜᱮᱭᱟ᱾ ᱟᱨ ᱱᱚᱜᱼᱚᱭ ᱱᱟᱦᱟᱜ ᱱᱤᱛᱚᱜ ᱞᱤᱧ ᱥᱮᱱᱚᱜ ᱠᱟᱱᱟ᱾ ᱟᱨ ᱵᱚᱭᱦᱟ, ᱪᱮᱫ ᱞᱮᱠᱟ ᱨᱟᱹᱥᱠᱟᱹᱢ ᱵᱩᱡᱷᱟᱹᱣᱮᱫᱼᱟ? ᱟᱹᱰᱤ ᱪᱮᱦᱨᱟ ᱵᱩᱡᱷᱟᱹᱜ ᱠᱟᱱᱟ᱾ ᱟᱹᱰᱤ ᱪᱚᱨᱚᱠ ᱵᱩᱡᱷᱟᱹᱜ ᱠᱟᱱᱟ, ᱮᱥᱤ ᱦᱟᱣᱟ ᱞᱮᱠᱟ ᱦᱚᱭ ᱵᱟᱡᱟᱜ ᱠᱟᱱᱟ᱾ ᱮᱥᱤ ᱦᱚᱸ ᱵᱟᱭ ᱫᱟᱲᱮᱭᱟᱜᱼᱟ᱾ ᱮᱥᱤ ᱦᱚᱸ ᱵᱟᱭ ᱫᱟᱲᱮᱭᱟᱜᱼᱟ, ᱩᱱᱟᱹᱜ ᱨᱮᱭᱟᱲᱮ ᱦᱚᱭᱮᱜᱼᱟ, ᱩᱱᱟᱹᱜ ᱪᱚᱨᱚᱠ ᱵᱩᱡᱷᱟᱹᱜ ᱠᱟᱱᱟ, ᱡᱟᱦᱟᱸ ᱪᱮ ᱱᱚᱣᱟ ᱵᱩᱨᱩ ᱠᱚᱪᱟ ᱠᱷᱚᱱ ᱨᱩᱣᱟᱹᱲ ᱜᱮ ᱵᱟᱭ ᱥᱟᱱᱟ ᱠᱟᱱᱟ, ᱵᱟᱝ ᱪᱮ? ᱦᱮᱸ? ᱵᱟᱭ ᱥᱟᱱᱟ ᱠᱟᱱᱟ, ᱵᱟᱭ ᱥᱟᱱᱟ ᱠᱟᱱᱟ᱾ ᱮᱥᱤ ᱦᱚᱸ ᱵᱟᱭ ᱫᱟᱲᱮᱭᱟᱜᱼᱟ ᱯᱟᱨᱟ᱾ ᱮᱥᱤ ᱦᱚᱸ ᱵᱟᱭ ᱫᱟᱲᱮᱭᱟᱜᱼᱟ, ᱩᱱᱟᱹᱜ ᱪᱚᱨᱚᱠ ᱵᱩᱡᱷᱟᱹᱜ ᱠᱟᱱᱟ ᱦᱟᱣᱟ ᱛᱮ, ᱢᱟᱱᱮ ᱨᱮᱭᱟᱲ ᱨᱮᱭᱟᱲ ᱦᱚᱲᱢᱚ ᱨᱮ ᱦᱚᱭ ᱵᱟᱡᱟᱜ ᱠᱟᱱ ᱠᱷᱟᱱ, ᱢᱟᱱᱮ ᱛᱤᱸᱜᱩ ᱠᱟᱛᱮ ᱦᱚᱸᱢ ᱡᱟᱹᱯᱤᱫ ᱜᱚᱫ ᱠᱟᱜᱼᱟ᱾ ᱦᱮᱸ, ᱟᱫᱚ ᱪᱟᱞᱟᱜ ᱪᱟᱞᱟᱜ ᱛᱩᱞᱩᱡ ᱦᱚᱸᱢ ᱡᱟᱹᱯᱤᱫᱟ᱾ ᱪᱟᱞᱟᱜ ᱪᱟᱞᱟᱜ ᱦᱚᱸ ᱛᱩᱞᱩᱡ ᱦᱚᱸᱢ ᱡᱟᱹᱯᱤᱫᱟ, ᱛᱟᱲᱟᱢ ᱛᱟᱲᱟᱢ ᱛᱩᱞᱩᱡ ᱦᱚᱸᱢ ᱡᱟᱹᱯᱤᱫᱟ ᱛᱟᱵᱚ, ᱩᱱᱟᱹᱜ ᱪᱮᱦᱨᱟ ᱵᱩᱡᱷᱟᱹᱜ ᱠᱟᱱᱟ᱾ ᱟᱨ ᱱᱤᱛᱚᱜ ᱱᱟᱜ ᱪᱟᱸᱫᱚᱭ ᱦᱟᱹᱥᱩᱨᱚᱜ ᱞᱟᱹᱜᱤᱫ ᱛᱟᱵᱚᱱ, ᱱᱚᱝᱠᱟ ᱯᱮ ᱧᱮᱞ ᱫᱟᱲᱮᱭᱟᱜ ᱠᱟᱱᱟ, ᱱᱚᱝᱠᱟ ᱪᱟᱸᱫᱚᱭ ᱦᱟᱹᱥᱩᱨᱚᱜ ᱞᱟᱹᱜᱤᱫ, ᱡᱷᱤᱨᱤ ᱡᱷᱤᱨᱤ ᱪᱟᱸᱫᱚ ᱯᱩᱨᱟᱹ ᱥᱟᱥᱟᱝ ᱜᱮ ᱧᱮᱞᱚᱜ ᱠᱟᱱᱟ, ᱱᱟᱜ ᱨᱤᱢᱤᱞ ᱛᱮ ᱮᱥᱮᱫ ᱧᱚᱜ ᱟᱠᱟᱫᱮᱭᱟᱭ᱾ ᱟᱨ ᱛᱮᱦᱮᱧ ᱢᱟ ᱱᱟᱦᱟᱜ ᱟᱞᱮ ᱞᱮ ᱦᱮᱡ ᱞᱮᱱᱟ ᱛᱟᱦᱮᱱ ᱢᱚᱬᱮ ᱦᱚᱲ ᱯᱟᱦᱴᱟ ᱥᱮᱫ ᱠᱷᱚᱱ, ᱟᱞᱮ ᱡᱮᱴ ᱴᱟᱺᱰᱤ ᱵᱷᱤᱛᱨᱟᱢᱫᱟ ᱠᱷᱚᱱ, ᱡᱟᱦᱟᱸ ᱪᱮ ᱠᱩᱢᱰᱷᱟᱹ ᱡᱟᱝ ᱵᱟᱦᱟ ᱛᱩᱯᱩ, ᱢᱟᱱᱮ ᱛᱩᱯᱱᱟᱹᱭ ᱜᱷᱟᱴ ᱛᱮᱞᱮ ᱦᱮᱡ ᱞᱮᱱᱟ ᱛᱟᱦᱮᱱ᱾ ᱟᱨ ᱚᱱᱟ ᱫᱚ ᱱᱟᱦᱟᱜ ᱦᱚᱞᱟ ᱢᱟᱫᱷᱮᱨ ᱡᱟᱦᱟᱸ ᱪᱮ ᱵᱷᱟᱸᱰᱟᱱ ᱦᱩᱭᱱᱟ ᱟᱞᱮ ᱟᱹᱛᱩ ᱨᱮ, ᱢᱮᱱᱫᱚ ᱢᱟᱨᱮ ᱢᱟᱹᱡᱷᱤ ᱮᱨᱟ, ᱢᱮᱱᱫᱚ ᱢᱟᱹᱡᱷᱤ ᱟᱭᱳ, ᱚᱱᱟ ᱥᱟᱶ ᱥᱟᱶᱛᱮ ᱢᱤᱫᱴᱟᱝ ᱫᱟᱫᱟ, ᱵᱟᱪᱮ, ᱦᱮᱸ? ᱦᱮᱸ᱾ ᱱᱟᱭ ᱵᱚᱭᱦᱟ ᱢᱟᱢᱚ ᱚᱲᱟᱜ ᱨᱮ ᱚᱸᱰᱮ ᱱᱟᱦᱟᱜ ᱠᱚ ᱵᱷᱟᱸᱰᱟᱱ ᱮᱱᱟ, ᱛᱚ ᱚᱱᱟ ᱥᱮᱫ ᱛᱮ ᱱᱟᱦᱟᱜ ᱵᱚ ᱦᱮᱡ ᱞᱮᱱᱟ ᱡᱟᱦᱟᱸ ᱪᱮ ᱛᱩᱯᱱᱟᱹᱭ ᱜᱷᱟᱴ ᱛᱮᱦᱮᱧ᱾ ᱟᱨ ᱚᱸᱰᱮ ᱠᱷᱚᱱ ᱜᱮ ᱱᱟᱦᱟᱜ ᱱᱚᱛᱮ ᱞᱤᱧ ᱥᱚᱦᱚᱨ ᱥᱮᱴᱮᱨ ᱟᱠᱟᱱᱟ, ᱡᱟᱦᱟᱸ ᱪᱮ ᱠᱷᱚᱵᱚᱨ ᱞᱤᱧ ᱟᱸᱡᱚᱢ ᱠᱮᱜᱼᱟ, ᱡᱟᱦᱟᱸ ᱪᱮ ᱟᱞᱮ ᱥᱮᱛᱟᱜ ᱠᱷᱚᱱ ᱱᱟᱦᱟᱜ ᱮᱱᱟᱝ ᱢᱟᱱᱮ ᱫᱤᱥᱚᱢ ᱦᱚᱲ ᱠᱚ ᱟᱹᱰᱤᱜᱟᱱ ᱡᱚᱴᱟᱣ ᱠᱚᱠᱚ ᱯᱷᱳᱱᱮᱜᱼᱟ ᱪᱮ ᱟᱯᱮ ᱟᱹᱛᱩ ᱨᱮᱜᱮ ᱱᱚᱝᱠᱟ ᱜᱷᱚᱴᱚᱱᱟ ᱦᱩᱭ ᱟᱠᱟᱱᱟ᱾ ᱟᱫᱚ ᱞᱤᱧ ᱢᱮᱛᱟ ᱠᱚ ᱠᱟᱱᱟ, ᱵᱟᱝ ᱜᱮ, ᱚᱱᱠᱟ ᱜᱮ ᱟᱨᱦᱚᱸ ᱮᱴᱟᱜ ᱟᱹᱛᱩ ᱯᱟᱞᱮ ᱚᱱᱠᱟ ᱦᱮᱱᱟᱜᱼᱟ, ᱚᱱᱟ ᱟᱹᱛᱩ ᱨᱮᱜᱮ ᱯᱟᱞᱮ ᱱᱟᱦᱟᱜ ᱱᱚᱝᱠᱟ ᱦᱩᱭ ᱟᱠᱟᱱᱟ᱾ ᱛᱚ ᱚᱱᱟ ᱠᱷᱟᱹᱛᱤᱨ ᱛᱮᱜᱮ ᱱᱟᱦᱟᱜ ᱮᱠᱥᱯᱞᱳᱨ ᱵᱟᱠᱷᱨᱟ ᱛᱮᱦᱮᱧ ᱱᱟᱦᱟᱜ ᱞᱤᱧ ᱥᱚᱦᱚᱨ ᱥᱮᱴᱮᱨ ᱟᱠᱟᱱᱟ, ᱢᱮᱱᱫᱚ ᱱᱚᱣᱟ ᱵᱩᱨᱩ ᱠᱚᱪᱟ ᱥᱚᱨᱜᱚᱲᱟ ᱵᱷᱤᱛᱟᱹᱨᱟᱢᱫᱟ ᱱᱟᱦᱟᱜ ᱛᱟᱵᱚ᱾ ᱴᱷᱤᱠ ᱜᱮᱭᱟ, ᱛᱚ ᱴᱷᱤᱠ ᱜᱮᱭᱟ, ᱫᱮᱞᱟ ᱚᱱᱟ ᱵᱷᱤᱛᱟᱹᱨᱟᱢᱫᱟ ᱜᱮᱵᱚ ᱥᱮᱱᱚᱜ ᱠᱟᱱᱟ᱾ ᱪᱮᱫ ᱞᱮᱠᱟ, ᱛᱤᱱᱟᱹᱜ ᱢᱟᱨᱟᱝ ᱚᱲᱟᱜ ᱠᱟᱱᱟ, ᱛᱤᱱᱟᱹᱜ ᱢᱟᱨᱟᱝ ᱟᱹᱛᱩ ᱠᱟᱱᱟ, ᱛᱤᱱᱟᱹᱜ ᱢᱟᱨᱟᱝ ᱴᱚᱞᱟ ᱠᱚ ᱢᱮᱱᱟᱜᱼᱟ, ᱪᱮᱫ ᱞᱮᱠᱟ ᱴᱚᱞᱟ ᱠᱚ ᱢᱮᱱᱟᱜᱼᱟ, ᱟᱨ ᱚᱸᱰᱮ ᱜᱮ ᱱᱟᱦᱟᱜ ᱵᱚ ᱧᱮᱞᱮᱜᱼᱟ᱾ ᱟᱨ ᱪᱮᱫ ᱞᱮᱠᱟ ᱨᱟᱹᱯᱩᱫ ᱟᱠᱟᱫ ᱪᱮ ᱵᱟᱭ ᱨᱟᱹᱯᱩᱫ ᱟᱠᱟᱫ, ᱫᱟᱨᱮ ᱠᱚ ᱛᱤᱱᱟᱹᱜ ᱨᱟᱹᱯᱩᱫ ᱟᱠᱟᱫ ᱪᱮ ᱵᱟᱭ ᱨᱟᱹᱯᱩᱫ ᱟᱠᱟᱫ, ᱚᱱᱟ ᱠᱚ ᱯᱩᱨᱟᱹ ᱯᱷᱩᱞ ᱮᱠᱥᱯᱞᱳᱨ ᱦᱩᱭᱩᱜᱼᱟ᱾ ᱛᱚ ᱴᱷᱤᱠ ᱜᱮᱭᱟ, ᱱᱚᱝᱠᱟ ᱜᱮ ᱛᱟᱵᱚ ᱡᱚᱲᱟᱣ ᱨᱮ ᱛᱟᱦᱮᱸ ᱠᱚᱜ ᱢᱟ᱾ ᱢᱟᱱᱮ ᱯᱩᱨᱟᱹ ᱵᱤᱨ ᱜᱟᱡᱟᱲ ᱛᱮᱜᱮ ᱦᱮᱡ ᱯᱟᱲᱟᱜ ᱠᱟᱱᱟ᱾ ᱟᱫᱚ ᱮᱱᱛᱮ ᱨᱮᱦᱚᱸ ᱜᱮ ᱱᱟᱦᱟᱜ ᱢᱟᱱᱮ ᱫᱟᱜ ᱛᱮᱛᱟᱝ ᱫᱟᱠᱟ ᱨᱮᱸᱜᱮᱡ ᱪᱮᱫ ᱦᱚᱸ ᱵᱟᱝ ᱠᱷᱟᱹᱛᱤᱨ ᱠᱟᱛᱮᱱ ᱥᱤᱫᱷᱟᱹ ᱞᱤᱧ ᱥᱚᱦᱚᱨ ᱥᱮᱴᱮᱨᱚᱜ ᱠᱟᱱᱟ ᱵᱷᱤᱛᱟᱹᱨᱟᱢᱫᱟ ᱟᱹᱛᱩ ᱛᱮ᱾ ᱛᱚ ᱫᱮᱞᱟ ᱵᱚ, ᱛᱟᱺᱜᱤ ᱛᱟᱲᱟᱜ ᱨᱮ ᱛᱟᱦᱮᱸ ᱠᱚᱜ ᱢᱟ᱾ ᱫᱮᱞᱟ ᱵᱚ᱾ ᱜᱟᱛᱮ ᱠᱚ, ᱟᱨ ᱯᱷᱟᱭᱱᱮᱞ ᱱᱟᱦᱟᱜ ᱵᱚ ᱥᱚᱦᱚᱨ ᱥᱮᱴᱮᱨ ᱟᱠᱟᱱᱟ᱾ ᱟᱨ ᱱᱚᱣᱟ ᱟᱹᱛᱩ ᱫᱤᱥᱚᱢ ᱱᱟᱦᱟᱜ ᱱᱤᱛᱚᱜ ᱵᱚ ᱥᱚᱦᱚᱨ ᱥᱮᱴᱮᱨ ᱟᱠᱟᱱᱟ᱾ ᱟᱨ ᱧᱮᱞᱮᱫᱼᱟ ᱵᱚ ᱱᱟᱦᱟᱜ ᱪᱮᱫ ᱞᱮᱠᱟ ᱚᱠᱟ ᱥᱮᱫ ᱠᱚ ᱞᱚᱠᱥᱟᱱ ᱦᱩᱭ ᱟᱠᱟᱱᱟ᱾ ᱛᱚ ᱴᱷᱤᱠ ᱜᱮᱭᱟ, ᱫᱮᱞᱟ ᱛᱟᱺᱜᱤ ᱛᱟᱲᱟᱜ ᱨᱮ ᱛᱟᱦᱮᱸ ᱠᱚᱜ ᱢᱟ᱾ ᱪᱚᱞᱚ ᱢᱟᱲᱟᱝ ᱥᱮᱱ᱾ ᱱᱚᱜᱼᱚ ᱱᱚᱝᱠᱟ ᱟᱹᱛᱩ ᱫᱤᱥᱚᱢ ᱯᱮ ᱧᱮᱞ ᱫᱟᱲᱮᱭᱟᱜ ᱠᱟᱱ ᱜᱮᱭᱟ ᱛᱟᱵᱚ᱾ ᱟᱨᱦᱚᱸ ᱱᱚᱛᱮ ᱫᱚ ᱯᱩᱨᱟᱹ ᱧᱟᱞᱟᱜ ᱜᱮ ᱱᱟᱦᱟᱜ ᱧᱮᱞᱚᱜ ᱠᱟᱱᱟ᱾ ᱱᱚᱣᱟ ᱵᱩᱨᱩ ᱟᱲᱮ ᱟᱲᱮ ᱛᱮ ᱜᱚᱴᱟ ᱜᱮ ᱱᱟᱦᱟᱜ ᱟᱹᱛᱩ ᱫᱤᱥᱚᱢ ᱢᱮᱱᱟᱜᱼᱟ᱾ ᱱᱚᱝᱠᱟᱛᱮ ᱯᱩᱨᱟᱹ ᱢᱮᱱᱟᱜᱼᱟ ᱟᱹᱛᱩ ᱫᱤᱥᱚᱢ ᱜᱮ᱾ ᱟᱨ ᱱᱤᱛᱚᱜ ᱱᱟᱦᱟᱜ ᱛᱟᱨᱟᱥᱤᱧ ᱚᱠᱛᱚ ᱱᱟᱦᱟᱜ ᱦᱩᱭᱩᱜ ᱞᱟᱹᱜᱤᱫ᱾ ᱱᱚᱜᱼᱚᱭ ᱱᱟᱦᱟᱜ ᱚᱠᱛᱚ ᱱᱤᱛᱚᱜ 4ᱴᱟ ᱵᱟᱡᱟᱜ ᱠᱟᱱᱟ᱾ ᱟᱨ ᱱᱚᱛᱮ ᱱᱟᱦᱟᱜ ᱵᱚᱭᱦᱟ ᱛᱟᱹᱠᱤᱱ ᱢᱮᱱᱟᱜ ᱠᱤᱱᱟ᱾ ᱵᱚᱭᱦᱟ ᱡᱚᱦᱟᱨ ᱜᱮ᱾ ᱡᱚᱦᱟᱨ ᱜᱮ᱾ ᱟᱨ ᱪᱮᱫ ᱞᱮᱠᱟ ᱢᱮᱱᱟᱜ ᱵᱤᱱᱟ? ᱵᱮᱥ ᱜᱮ᱾ ᱟᱪᱪᱷᱟ, ᱟᱪᱪᱷᱟ, ᱟᱹᱵᱤᱱ ᱫᱚ ᱱᱟᱦᱟᱜ ᱱᱚᱰᱮᱱ ᱠᱤᱱ ᱜᱮ ᱪᱮ? ᱦᱳᱭ, ᱱᱚᱰᱮ ᱜᱮ ᱵᱷᱤᱛᱟᱹᱨᱟᱢ ᱫᱚ᱾ ᱵᱷᱤᱛᱟᱹᱨᱟᱢ ᱫᱟ ᱜᱮ, ᱦᱮᱸ ᱪᱮ? ᱦᱳᱭ᱾ ᱟᱹᱰᱤ ᱟᱹᱰᱤ ᱥᱟᱨᱦᱟᱣ᱾ ᱟᱪᱪᱷᱟ, ᱱᱚᱰᱮᱱᱟᱜ ᱡᱟᱦᱟᱸ ᱪᱮ ᱠᱚ ᱞᱟᱹᱭᱮᱜᱼᱟ, ᱟᱨᱮᱞ ᱠᱚᱛᱮ ᱨᱟᱹᱯᱩᱫ ᱟᱠᱟᱫ, ᱦᱚᱭ ᱠᱚᱛᱮ ᱚᱲᱟᱜ ᱠᱚ ᱟᱹᱰᱤ ᱡᱳᱨ ᱚᱴᱟᱝ ᱟᱠᱟᱫ ᱠᱚ ᱞᱟᱹᱭᱮᱜᱼᱟ, ᱥᱟᱹᱨᱤ ᱪᱮ ᱠᱷᱟᱹᱞᱤ? ᱦᱳᱭ, ᱦᱚᱞᱟᱱᱚᱜ ᱦᱩᱭ ᱞᱮᱱᱟ ᱛᱚ, ᱱᱤᱛᱚᱜ ᱵᱮᱲᱟ ᱥᱚᱢᱚᱭ ᱜᱮ᱾ ᱦᱚᱞᱟ ᱱᱤᱛᱚᱜ ᱵᱮᱲᱟ ᱜᱮ ᱱᱟᱦᱟᱜ ᱵᱟᱪᱮ, ᱦᱮᱸ? ᱦᱳᱭ, ᱦᱳᱭ᱾ ᱟᱪᱪᱷᱟ, ᱟᱪᱪᱷᱟ, ᱛᱤᱱᱟᱹᱜ ᱚᱲᱟᱜ ᱜᱟᱱ ᱚᱱᱠᱟ ᱫᱚ ᱨᱟᱹᱯᱩᱫ ᱟᱠᱟᱫ ᱢᱚᱴᱟᱢᱩᱴᱤ? ᱚᱱᱠᱟ ᱢᱟ ᱱᱚᱛᱮ ᱢᱟ ᱪᱮᱛᱟᱱ ᱥᱮᱫ ᱢᱟ ᱡᱚᱛᱚ ᱞᱮᱠᱟ ᱫᱷᱟᱨᱟ ᱜᱮ᱾ ᱪᱮᱛᱟᱱ ᱥᱮᱫ ᱫᱚ ᱦᱟᱱᱛᱮ ᱢᱩᱪᱟᱹᱫ ᱥᱮᱫ? ᱦᱳᱭ, ᱦᱟᱱᱟ ᱪᱮᱛᱟᱱ ᱴᱚᱞᱟ ᱥᱮᱫ᱾ ᱟᱪᱪᱷᱟ, ᱟᱪᱪᱷᱟ, ᱱᱚᱛᱮ ᱫᱚ ᱚᱱᱠᱟ ᱫᱚ ᱱᱟᱦᱟᱜ ᱵᱟᱭ ᱨᱟᱹᱯᱩᱫ ᱟᱠᱟᱫ ᱪᱮ? ᱦᱳᱭ᱾ ᱟᱪᱪᱷᱟ, ᱟᱪᱪᱷᱟ᱾ ᱟᱨ ᱱᱚᱰᱮ ᱱᱚᱣᱟ ᱫᱚ ᱚᱠᱟ ᱵᱞᱚᱠ ᱨᱮ ᱦᱤᱡᱩᱜ ᱠᱟᱱᱟ ᱛᱟᱵᱚ? ᱱᱚᱣᱟ ᱵᱤᱥᱳᱭ ᱵᱞᱚᱠ᱾ ᱵᱤᱥᱳᱭ ᱵᱞᱚᱠ ᱨᱮ? ᱦᱮᱸ᱾ ᱟᱪᱪᱷᱟ, ᱟᱪᱪᱷᱟ᱾ ᱟᱨ ᱚᱱᱠᱟ ᱚᱠᱚᱭ ᱠᱚᱠᱚ ᱦᱮᱡ ᱞᱮᱱᱟ ᱥᱮᱛᱟᱜ ᱚᱱᱠᱟ ᱤᱱᱠᱩᱭᱟᱨᱤ ᱵᱟᱠᱷᱨᱟ, ᱧᱮᱧᱮᱞ ᱵᱟᱠᱷᱨᱟ ᱛᱮ? ᱟᱵᱚ ᱚᱱᱠᱟ ᱵᱞᱚᱠ ᱨᱮᱱ ᱠᱚᱜᱮ ᱠᱚ ᱦᱮᱡ ᱟᱠᱟᱱᱟ᱾ ᱵᱞᱚᱠ ᱨᱮᱱ ᱧᱮᱧᱮᱞ ᱞᱮᱠᱟ ᱛᱮᱠᱚ ᱦᱮᱡ ᱞᱮᱱ ᱜᱮᱭᱟ ᱪᱮ? ᱦᱳᱭ, ᱦᱳᱭ᱾ ᱟᱪᱪᱷᱟ, ᱟᱪᱪᱷᱟ᱾ ᱵᱤᱰᱤᱳ ᱠᱚ᱾ ᱵᱤᱰᱤᱳ ᱠᱚ ᱦᱮᱡᱼᱟ? ᱦᱳᱭ᱾ ᱵᱤᱰᱤᱳ ᱜᱟᱹᱰᱤ ᱢᱟ ᱱᱟᱦᱟᱜ ᱚᱱᱛᱮ ᱨᱮᱞᱤᱧ ᱧᱟᱢ ᱞᱮᱫᱼᱟ ᱛᱟᱦᱮᱸᱫ᱾ ᱦᱳᱭ, ᱵᱤᱰᱤᱳ ᱠᱚ, ᱛᱚᱦᱥᱤᱞᱫᱟᱨ ᱠᱚ᱾ ᱛᱚᱦᱥᱤᱞᱫᱟᱨ ᱠᱚᱠᱚ ᱦᱮᱡᱼᱟ ᱛᱟᱦᱮᱸᱫ᱾ ᱟᱪᱪᱷᱟ, ᱟᱪᱪᱷᱟ᱾ ᱦᱳᱭ᱾ ᱟᱨ ᱚᱱᱠᱟ ᱪᱮᱫ ᱠᱚ ᱦᱮᱞᱯ ᱵᱟᱠᱷᱨᱟ ᱠᱤᱪᱷᱩ ᱠᱚ ᱮᱢ ᱟᱠᱟᱫᱼᱟ ᱥᱮ ᱵᱟᱝ? ᱛᱤᱨᱯᱟᱹᱞ ᱠᱚ ᱟᱨ ᱵᱟᱝ ᱟᱴᱮᱫ ᱠᱚ, ᱩᱭᱩ ᱠᱚ ᱚᱱᱠᱟ? ᱚᱱᱠᱟ ᱫᱚᱠᱚ ᱮᱢ ᱵᱟᱲᱟ ᱟᱠᱟᱫᱼᱟ ᱠᱚ, ᱡᱚᱢ ᱧᱩ ᱠᱚ ᱮᱢ ᱵᱟᱲᱟ ᱠᱟᱛᱮ ᱠᱚ ᱛᱟᱦᱮᱱᱟ, ᱛᱤᱨᱯᱟᱹᱞ ᱠᱚ᱾ ᱟᱪᱪᱷᱟ, ᱟᱪᱪᱷᱟ᱾ ᱦᱳᱭ᱾ ᱟᱪᱪᱷᱟ, ᱟᱪᱪᱷᱟ᱾ ᱡᱟᱦᱟᱸ ᱛᱤᱱᱟᱹᱜ ᱚᱲᱟᱜ ᱱᱟᱦᱟᱜ ᱨᱟᱹᱯᱩᱫ ᱟᱠᱟᱫ, ᱩᱱᱠᱩ ᱜᱮ ᱱᱟᱦᱟᱜ ᱪᱮ ᱡᱚᱛᱚ ᱦᱚᱲ? ᱦᱳᱭ, ᱚᱱᱠᱟ ᱫᱚ ᱱᱟᱦᱟᱜ ᱚᱠᱚᱭᱟᱜ ᱡᱟᱹᱥᱛᱤ ᱨᱟᱹᱯᱩᱫ ᱟᱠᱟᱫ, ᱩᱱᱠᱩᱣᱟᱜ ᱜᱮ ᱱᱟᱦᱟᱜ ᱠᱚ ᱮᱢ ᱵᱟᱲᱟ ᱟᱠᱟᱫᱼᱟ᱾ ᱟᱪᱪᱷᱟ, ᱟᱪᱪᱷᱟ, ᱟᱪᱪᱷᱟ᱾ ᱵᱟᱠᱷᱟᱱ ᱟᱫᱚᱢ ᱠᱚᱢᱟ ᱴᱷᱤᱠ ᱫᱷᱟᱨᱟ ᱜᱮ᱾ ᱟᱪᱪᱷᱟ, ᱟᱪᱪᱷᱟ᱾ ᱡᱚᱛᱚ ᱦᱚᱲ ᱠᱚ ᱨᱟᱹᱡᱤ ᱠᱟᱱᱟ ᱠᱚ᱾ ᱟᱪᱪᱷᱟ, ᱟᱪᱪᱷᱟ᱾ ᱴᱷᱤᱠ ᱜᱮᱭᱟ, ᱟᱹᱰᱤ ᱟᱭᱢᱟ ᱥᱟᱨᱦᱟᱣ ᱵᱚᱭᱦᱟ᱾ ᱴᱷᱤᱠ᱾ ᱟᱨ ᱧᱩᱛᱩᱢ ᱵᱟᱹᱵᱤᱱ ᱞᱟᱹᱭ ᱧᱚᱜ ᱞᱮᱜᱼᱟ ᱵᱚᱭᱦᱟ, ᱟᱹᱵᱤᱱᱟᱜ ᱧᱩᱛᱩᱢ? ᱟᱹᱞᱤᱧᱟᱜ ᱧᱩᱛᱩᱢ ᱫᱚ ᱱᱤᱢᱟᱨᱟᱢ ᱢᱟᱨᱰᱤ᱾ ᱟᱪᱪᱷᱟ, ᱟᱹᱰᱤ ᱟᱭᱢᱟ ᱥᱟᱨᱦᱟᱣ ᱵᱚᱭᱦᱟ᱾ ᱴᱷᱤᱠ᱾ ᱴᱷᱤᱠ ᱜᱮᱭᱟ, ᱢᱟᱲᱟᱝ ᱥᱮᱫ ᱞᱤᱧ ᱥᱮᱱᱚᱜ ᱠᱟᱱᱟ ᱦᱟᱸᱜ, ᱪᱮᱛᱟᱱ ᱴᱚᱞᱟ ᱥᱮᱱ᱾ ᱦᱮᱸ᱾ ᱟᱨ ᱱᱚᱜᱼᱚ ᱱᱚᱝᱠᱟ ᱦᱟᱸᱜ ᱚᱲᱟᱜ ᱫᱩᱣᱟᱹᱨ ᱫᱚ ᱱᱚᱛᱮᱱᱟᱜ ᱫᱚ ᱟᱫᱷᱟ ᱥᱩᱫᱷᱟᱹ ᱫᱚ ᱱᱟᱯᱟᱭ ᱜᱮᱭᱟ᱾ ᱟᱨ ᱱᱚᱛᱮ ᱢᱟᱲᱟᱝ ᱥᱮᱫ ᱦᱟᱸᱜ ᱵᱚᱱ ᱧᱮᱞᱮᱜᱼᱟ, ᱱᱚᱛᱮᱱᱟᱜ ᱚᱲᱟᱜ, ᱱᱚᱛᱮ ᱠᱤᱪᱷᱤ ᱱᱟᱦᱟᱜ ᱨᱟᱹᱯᱩᱫ ᱵᱟᱲᱟ ᱟᱠᱟᱫᱼᱟᱭ, ᱦᱚᱭ ᱠᱚᱛᱮ ᱚᱴᱟᱝ ᱵᱟᱲᱟ ᱟᱠᱟᱫᱼᱟᱭ᱾ ᱱᱚᱜᱼᱚ ᱱᱚᱝᱠᱟ ᱱᱟᱦᱟᱜ ᱡᱟᱦᱟᱸ ᱛᱤᱱᱟᱹᱜ ᱱᱚᱰᱮ ᱠᱷᱟᱯᱨᱟ ᱠᱚ ᱱᱟᱦᱟᱜ ᱚᱪᱚᱜ ᱟᱠᱟᱱᱟ, ᱡᱟᱦᱟᱸ ᱛᱤᱱᱟᱹᱜ ᱦᱩᱡᱩᱲ ᱟᱠᱟᱫ ᱛᱟᱵᱚᱱ, ᱚᱱᱟ ᱠᱚᱫᱚ ᱯᱩᱨᱟᱹ ᱧᱩᱨ ᱟᱠᱟᱜᱼᱟ᱾ ᱟᱨ ᱱᱚᱛᱮ ᱫᱚ ᱦᱟᱸᱜ ᱩᱱᱟᱹᱜ ᱵᱟᱭ ᱨᱟᱹᱯᱩᱫ ᱟᱠᱟᱜᱼᱟ, ᱱᱚᱜᱼᱚ ᱠᱚᱨᱮ ᱫᱚ ᱯᱩᱨᱟᱹ ᱦᱚᱭ ᱫᱚ ᱵᱟᱡᱟᱣ ᱟᱠᱟᱱ ᱜᱮᱭᱟ᱾ ᱟᱨ ᱦᱟᱱᱛᱮ ᱢᱟᱲᱟᱝ ᱥᱮᱱ ᱱᱟᱦᱟᱜ ᱵᱚᱱ ᱧᱮᱞᱮᱫᱼᱟ, ᱛᱤᱱᱟᱹᱜ ᱡᱳᱨ ᱟᱨᱦᱚᱸ ᱚᱱᱛᱮ ᱨᱟᱹᱯᱩᱫ ᱟᱠᱟᱫᱼᱟᱭ᱾ ᱱᱚᱜᱼᱚ ᱱᱚᱝᱠᱟ ᱛᱟᱵᱚᱱ ᱚᱱᱠᱟ ᱱᱟᱦᱟᱜ ᱚᱲᱟᱜ ᱫᱩᱣᱟᱹᱨ ᱯᱩᱨᱟᱹ ᱜᱮ ᱨᱟᱹᱯᱩᱫ ᱟᱠᱟᱫᱼᱟᱭ ᱱᱚᱛᱮ ᱦᱚᱸ᱾ ᱟᱨ ᱱᱚᱛᱮ ᱵᱚᱱ ᱧᱮᱞ ᱫᱟᱲᱮᱭᱟᱜ ᱠᱟᱱ ᱠᱷᱟᱱ ᱱᱚᱝᱠᱟ ᱯᱩᱨᱟᱹ ᱧᱩᱨ ᱟᱠᱟᱜᱼᱟ ᱱᱟᱦᱟᱜ, ᱯᱩᱨᱟᱹ ᱠᱷᱟᱪᱟ ᱵᱟᱪᱟᱭ ᱧᱩᱨ ᱟᱠᱟᱜᱼᱟ ᱟᱡᱵᱮᱥᱴᱟᱨ ᱠᱚ, ᱚᱱᱟ ᱥᱟᱶ ᱥᱟᱶᱛᱮ ᱠᱷᱟᱯᱨᱟ ᱠᱚᱦᱚᱸ᱾ ᱟᱨ ᱱᱚᱛᱮ ᱵᱷᱤᱛᱤᱨ ᱱᱟᱦᱟᱜ ᱵᱚ ᱵᱚᱞᱚᱱ ᱠᱟᱱᱟ, ᱱᱚᱛᱮ ᱪᱮᱫ ᱞᱮᱠᱟᱭ ᱞᱚᱠᱥᱟᱱ ᱟᱠᱟᱜᱼᱟ, ᱱᱚᱛᱮ ᱵᱚᱱ ᱧᱮᱞ ᱧᱚᱜᱮᱜᱼᱟ ᱱᱟᱦᱟᱜ᱾ ᱱᱚᱜᱼᱚ ᱱᱚᱝᱠᱟ ᱛᱟᱵᱚ᱾ ᱱᱚᱰᱮ ᱫᱚ ᱱᱟᱦᱟᱜ ᱟᱡᱵᱮᱥᱴᱟᱨ ᱚᱲᱟᱜ ᱛᱟᱦᱮᱸ ᱛᱟᱵᱚ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱦᱮᱸ ᱪᱮ? ᱟᱨ ᱯᱩᱨᱟᱹ ᱜᱮ ᱨᱟᱹᱯᱩᱫ ᱟᱠᱟᱫᱼᱟᱭ, ᱢᱟᱱᱮ ᱡᱚᱛᱚᱭ ᱦᱚᱭ ᱚᱴᱟᱝ ᱪᱟᱵᱟ ᱟᱠᱟᱫᱼᱟ᱾ ᱡᱟᱦᱟᱸ ᱛᱤᱱᱟᱹᱜ ᱟᱡᱵᱮᱥᱴᱟᱨ ᱱᱚᱰᱮ ᱛᱟᱦᱮᱸ ᱛᱟᱦᱮᱱ, ᱯᱩᱨᱟᱹᱭ ᱦᱚᱭ ᱚᱴᱟᱝ ᱟᱠᱟᱫᱼᱟ᱾ ᱱᱚᱛᱮ ᱠᱷᱟᱯᱨᱟ ᱠᱚ ᱱᱚᱝᱠᱟ ᱯᱩᱨᱟᱹ ᱫᱩᱭᱞᱟᱹ ᱯᱟᱭᱞᱟ ᱛᱟᱵᱚᱭ ᱦᱚᱭ ᱚᱴᱟᱝ ᱟᱠᱟᱫᱼᱟ, ᱱᱚᱝᱠᱟ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱱᱚᱜᱼᱚ ᱱᱚᱣᱟ ᱠᱚᱨᱮ ᱱᱚᱜᱼᱚ ᱱᱚᱝᱠᱟ ᱪᱟᱫᱽᱨᱟ ᱠᱚ ᱚᱴᱟᱝ ᱟᱠᱟᱫᱼᱟ, ᱱᱚᱜᱼᱚ ᱱᱚᱝᱠᱟ᱾ ᱟᱨ ᱱᱚᱛᱮ ᱨᱮ ᱱᱟᱦᱟᱜ ᱵᱟᱵᱟ ᱛᱟᱹᱠᱤᱱ ᱢᱮᱱᱟᱜ ᱠᱤᱱᱟ, ᱵᱟᱵᱟ ᱛᱟᱹᱠᱤᱱ ᱵᱚ ᱠᱩᱞᱤ ᱧᱚᱜ ᱠᱤᱱᱟ᱾ ᱵᱟᱵᱟ, ᱯᱩᱭᱞᱩ ᱛᱮ ᱡᱚᱦᱟᱨ ᱜᱮ᱾ ᱡᱚᱦᱟᱨ ᱜᱮ᱾ ᱱᱚᱝᱠᱟ ᱫᱩᱠ ᱵᱮᱲᱟ ᱨᱮᱦᱚᱸ ᱡᱚᱦᱟᱨ ᱢᱟ ᱱᱟᱦᱟᱜ ᱯᱟᱲᱟᱜ ᱠᱟᱱ ᱜᱮᱭᱟ᱾ ᱯᱟᱲᱟᱜ ᱠᱟᱱ᱾ ᱟᱫᱚ ᱱᱚᱣᱟ ᱦᱚᱭ ᱫᱟᱜ ᱡᱟᱹᱯᱩᱫ ᱡᱟᱦᱟᱸ ᱦᱚᱞᱟᱱᱟᱜ ᱛᱟᱦᱮᱸᱭᱟ, ᱱᱤᱛᱚᱜ ᱚᱠᱛᱚ ᱡᱟᱦᱟᱸ ᱦᱩᱭᱱᱟ, ᱚᱱᱟ ᱫᱟᱜ ᱛᱮᱜᱮ ᱱᱟᱦᱟᱜ ᱱᱚᱝᱠᱟ ᱫᱚᱭ ᱨᱟᱹᱯᱩᱫ ᱟᱠᱟᱫ ᱪᱮ? ᱦᱚᱸ, ᱚᱱᱟ ᱫᱟᱜ ᱛᱮᱜᱮ ᱱᱚᱝᱠᱟ ᱠᱷᱟᱹᱞᱤ ᱟᱹᱰᱤ ᱴᱟᱴᱠᱟ ᱜᱮ ᱦᱮᱡ ᱮᱱᱟ, ᱯᱩᱨᱟᱹ ᱜᱩᱨᱞᱟᱹ ᱜᱩᱨᱞᱤ ᱦᱮᱡ ᱮᱱᱟ, ᱯᱩᱨᱟᱹ ᱢᱤᱫ ᱫᱷᱟᱣ ᱱᱚᱛᱮ ᱯᱤᱴᱟᱹᱣ ᱤᱫᱤ ᱠᱟᱜ ᱟᱨ ᱫᱚᱦᱲᱟ ᱯᱩᱨᱟᱹ ᱮᱠᱫᱚᱢ ᱱᱚᱛᱮ ᱯᱤᱴᱟᱹᱣ ᱠᱮᱜᱼᱟ᱾ ᱟᱪᱪᱷᱟ, ᱟᱪᱪᱷᱟ᱾ ᱤᱱᱟᱹᱜ ᱜᱮ, ᱟᱹᱰᱤ ᱢᱟᱨᱟᱝ ᱛᱮᱫᱚ ᱵᱟᱝᱟ, ᱠᱷᱟᱹᱞᱤ ᱱᱚᱣᱟ ᱴᱚᱞᱟ ᱛᱮᱜᱮ ᱪᱟᱞᱟᱣ ᱟᱠᱟᱱᱟ ᱱᱟᱦᱟᱜ, ᱴᱚᱞᱟ ᱵᱷᱤᱛᱨᱤ ᱛᱮᱜᱮ᱾ ᱟᱪᱪᱷᱟ, ᱟᱪᱪᱷᱟ᱾ ᱟᱹᱰᱤ ᱜᱟᱱ ᱫᱚ ᱦᱟᱱᱛᱮ ᱱᱟᱛᱮ ᱵᱟᱭ ᱵᱟᱲᱦᱟᱣ ᱟᱠᱟᱫᱼᱟ, ᱦᱟᱱᱛᱮ ᱦᱚᱸ ᱵᱟᱹᱱᱩᱜ ᱟᱹᱱᱤᱡ, ᱟᱪᱪᱷᱟ, ᱵᱟᱹᱛᱟᱹᱲᱤ ᱥᱮᱫ ᱦᱚᱸ ᱵᱟᱹᱱᱩᱜ ᱟᱹᱱᱤᱡ᱾ ᱟᱪᱪᱷᱟ, ᱟᱪᱪᱷᱟ᱾ ᱠᱷᱟᱹᱞᱤ ᱱᱚᱣᱟ ᱱᱤᱭᱟᱹ ᱴᱚᱞᱟ ᱵᱷᱤᱛᱨᱤ ᱛᱮᱜᱮ ᱱᱚᱝᱠᱟ ᱛᱮᱜᱮ᱾ ᱟᱪᱪᱷᱟ, ᱟᱪᱪᱷᱟ᱾ ᱟᱪᱪᱷᱟ, ᱱᱚᱣᱟ ᱫᱟᱜ ᱡᱟᱹᱯᱩᱫ ᱫᱚ ᱡᱮᱛᱮ ᱵᱮᱲᱮ ᱦᱮᱡ ᱮᱱᱟ, ᱟᱨᱮᱞ ᱠᱚ ᱧᱩᱨ ᱠᱮᱜᱼᱟ, ᱪᱮᱞᱮᱱ ᱟᱨᱮᱞ ᱠᱚ ᱥᱚᱠᱛᱚ ᱜᱮ ᱧᱩᱨ ᱠᱮᱜᱼᱟᱭ? ᱵᱟᱝ, ᱟᱨᱮᱞ ᱫᱚ ᱟᱹᱰᱤ ᱢᱤᱫᱴᱟᱝ ᱵᱟᱨᱭᱟ ᱜᱮ ᱦᱮᱱᱟᱜ᱾ ᱚ, ᱢᱤᱫᱴᱟᱝ ᱵᱟᱨᱭᱟ ᱢᱟᱱᱮ ᱜᱮ᱾ ᱦᱚᱭ ᱰᱷᱮᱨᱟ? ᱦᱚᱭ ᱰᱷᱮᱨᱟ᱾ ᱟᱪᱪᱷᱟ, ᱦᱚᱭ ᱜᱮ ᱰᱷᱮᱨᱟ᱾ ᱡᱮᱛᱮ ᱵᱮᱲᱮ ᱚᱴᱟᱝ ᱠᱮᱜᱼᱟᱭ ᱱᱚᱣᱟ ᱠᱚᱨᱮᱱᱟᱜ ᱚᱲᱟᱜ ᱠᱚ, ᱩᱱ ᱡᱚᱦᱚᱜ ᱫᱚ ᱱᱚᱣᱟ ᱚᱲᱟᱜ ᱠᱚᱨᱮᱱ ᱦᱚᱲ ᱫᱚ ᱚᱠᱟ ᱠᱚ ᱛᱟᱦᱮᱸᱭᱮᱱᱟ? ᱟᱨ ᱚᱲᱟᱜ ᱠᱚᱨᱮ ᱜᱮ ᱛᱟᱦᱮᱸ ᱦᱩᱭ ᱞᱮᱱᱟ, ᱟᱨ ᱚᱲᱟᱜ ᱠᱚᱨᱮ ᱜᱮ ᱛᱟᱦᱮᱸ ᱦᱩᱭᱱᱟ? ᱡᱮ ᱦᱚᱸ ᱫᱟᱹᱲ ᱩᱠᱩ ᱦᱩᱭᱱᱟ᱾ ᱟᱪᱪᱷᱟ, ᱟᱪᱪᱷᱟ, ᱟᱪᱪᱷᱟ᱾ ᱡᱟᱦᱳ, ᱟᱹᱰᱤ ᱫᱩᱠ ᱨᱮᱭᱟᱜ ᱠᱟᱛᱷᱟ ᱠᱟᱱᱟ᱾ ᱱᱚᱛᱮ ᱵᱚᱱ ᱧᱮᱞ ᱫᱟᱲᱮᱭᱟᱜ ᱠᱟᱱ ᱜᱮᱭᱟ, ᱱᱚᱝᱠᱟ ᱵᱟᱵᱟ ᱛᱟᱹᱠᱤᱱ ᱠᱤᱱ ᱞᱟᱹᱭ ᱦᱚᱪᱚ ᱠᱮᱜᱼᱟ ᱡᱟᱦᱟᱸ, ᱟᱨ ᱱᱚᱝᱠᱟ ᱪᱟᱫᱽᱨᱟ ᱠᱚ ᱱᱟᱦᱟᱜ ᱱᱚᱣᱟ ᱠᱚᱨᱮ ᱯᱩᱨᱟᱹ ᱜᱮ ᱦᱚᱭ ᱚᱴᱟᱝ ᱠᱟᱛᱮ ᱜᱩᱸᱰᱟᱹ ᱟᱠᱟᱫᱼᱟᱭ ᱡᱟᱦᱟᱱᱟᱜ ᱛᱟᱱᱟᱜ ᱞᱮᱠᱟ᱾ ᱢᱟᱱᱮ ᱦᱟᱱ ᱦᱟᱱᱛᱮ ᱠᱚ ᱦᱟᱱᱟ ᱚᱲᱟᱜ ᱥᱮᱫ ᱠᱚ ᱪᱟᱫᱽᱨᱟ ᱪᱟᱞᱟᱣ ᱟᱠᱟᱱᱟ ᱯᱩᱨᱟᱹ, ᱡᱟᱦᱟᱸ ᱛᱤᱱᱟᱹᱜ ᱜᱮ ᱯᱩᱸᱰ ᱯᱩᱸᱰ ᱵᱚᱱ ᱧᱮᱞᱮᱜᱼᱟ, ᱯᱩᱨᱟᱹ ᱜᱮ ᱪᱟᱞᱟᱣ ᱟᱠᱟᱱᱟ ᱱᱚᱛᱮ ᱦᱚᱸ᱾ ᱱᱚᱣᱟ ᱞᱟᱭᱤᱱ ᱛᱟᱨ ᱠᱚ ᱛᱟᱵᱚ ᱱᱚᱣᱟ ᱠᱚ ᱯᱩᱨᱟᱹ ᱛᱚᱯᱟ ᱟᱠᱟᱫᱼᱟ, ᱱᱚᱣᱟ ᱠᱚᱨᱮ ᱡᱟᱦᱟᱸ ᱛᱤᱱᱟᱹᱜ ᱱᱟᱦᱟᱜ ᱛᱟᱦᱮᱸᱭᱟ᱾ ᱟᱨ ᱱᱚᱜᱼᱚ ᱱᱚᱝᱠᱟ ᱯᱩᱨᱟᱹ ᱪᱟᱫᱽᱨᱟ ᱯᱩᱨᱟᱹ ᱫᱩᱭᱞᱟᱹ ᱯᱟᱭᱞᱟᱭ ᱚᱴᱟᱝ ᱟᱠᱟᱫ ᱛᱟᱵᱚ, ᱡᱟᱦᱟᱱᱟᱜ ᱛᱟᱱᱟᱜ ᱞᱮᱠᱟ ᱠᱟᱜᱚᱡᱽ ᱠᱚ ᱚᱴᱟᱝ ᱞᱮᱠᱟ ᱚᱴᱟᱝ ᱟᱠᱟᱫᱼᱟ᱾ ᱟᱨ ᱱᱚᱣᱟ ᱚᱲᱟᱜ ᱯᱮ ᱧᱮᱞ ᱫᱟᱲᱮᱭᱟᱜ ᱠᱟᱱ ᱜᱮᱭᱟ, ᱯᱩᱨᱟᱹ ᱜᱮ ᱨᱟᱹᱯᱩᱫ ᱟᱠᱟᱫᱼᱟᱭ, ᱯᱩᱨᱟᱹ ᱫᱩᱠ ᱨᱮᱭᱟᱜ ᱠᱟᱛᱷᱟ ᱠᱟᱱᱟ ᱛᱟᱵᱚ, ᱟᱹᱰᱤ ᱠᱚᱥᱴᱚ ᱨᱮ ᱢᱮᱱᱟᱜ ᱠᱚᱣᱟ ᱱᱚᱰᱮᱱ ᱠᱚ ᱡᱟᱦᱟᱸ ᱛᱤᱱᱟᱹᱜ ᱟᱵᱚ ᱥᱟᱱᱛᱟᱲ ᱟᱹᱫᱤᱵᱟᱹᱥᱤ ᱦᱚᱯᱚᱱ ᱠᱚ᱾ ᱟᱨ ᱱᱚᱜᱼᱚ ᱱᱚᱝᱠᱟ ᱠᱚ ᱥᱟᱢᱴᱟᱣ ᱟᱠᱟᱫᱼᱟ ᱱᱟᱦᱟᱜ ᱛᱟᱵᱚ ᱱᱚᱜᱼᱚ ᱱᱚᱣᱟ ᱠᱚ, ᱱᱚᱜᱼᱚ ᱱᱚᱝᱠᱟ ᱨᱟᱹᱯᱩᱫ ᱟᱠᱟᱫ ᱯᱩᱨᱟᱹ ᱡᱳᱨ ᱜᱮ᱾ ᱟᱨ ᱱᱚᱰᱮ ᱵᱚᱱ ᱧᱮᱞ ᱫᱟᱲᱮᱭᱟᱜ ᱠᱟᱱ ᱜᱮᱭᱟ, ᱱᱚᱜᱼᱚᱭ ᱱᱚᱰᱮᱱᱟᱜ ᱪᱟᱫᱽᱨᱟ ᱦᱚᱸ ᱛᱟᱵᱚ ᱯᱩᱨᱟᱹ ᱦᱚᱭ ᱜᱩᱸᱰᱟᱹ ᱩᱛᱟᱹᱨ ᱠᱟᱜᱼᱟ, ᱦᱚᱭ ᱚᱪᱚᱜ ᱟᱠᱟᱫᱼᱟ ᱡᱚᱛᱚ ᱜᱮ᱾ ᱟᱨ ᱡᱟᱦᱟᱸ ᱛᱤᱱᱟᱹᱜ ᱱᱚᱰᱮ ᱱᱟᱦᱟᱜ ᱠᱚ ᱵᱮᱱᱟᱣ ᱞᱮᱜᱼᱟ ᱵᱟᱥᱟ ᱰᱮᱨᱟ, ᱢᱮᱱᱫᱚ ᱚᱲᱟᱜ ᱩᱢᱩᱞ, ᱡᱟᱦᱟᱸ ᱛᱤᱱᱟᱹᱜ ᱱᱚᱣᱟ ᱠᱚ ᱯᱩᱨᱟᱹᱭ ᱨᱟᱹᱯᱩᱫ ᱟᱠᱟᱫ ᱛᱟᱵᱚ᱾ ᱟᱨ ᱱᱚᱰᱮᱱ ᱠᱚ ᱦᱚᱲ ᱢᱟᱱᱮ ᱪᱮᱫ ᱞᱮᱠᱟ ᱢᱮᱱᱟᱜ ᱠᱚᱣᱟ, ᱪᱮᱫ ᱞᱮᱠᱟ ᱫᱚ ᱵᱟᱝᱟ, ᱱᱤᱛᱚᱜ ᱫᱷᱟᱹᱨᱤᱡ ᱛᱮ ᱚᱠᱚᱭ ᱦᱚᱸ ᱠᱷᱚᱡᱽ ᱛᱚᱞᱟᱥ ᱵᱟᱠᱚ ᱦᱮᱡ ᱟᱠᱟᱱᱟ᱾ ᱠᱤᱱᱛᱩ ᱥᱮᱛᱟᱜ ᱵᱮᱲᱟ ᱛᱮᱦᱮᱧ ᱱᱟᱦᱟᱜ ᱠᱚ ᱥᱚᱦᱚᱨ ᱥᱮᱴᱮᱨ ᱞᱮᱱᱟ, ᱡᱟᱦᱟᱸ ᱪᱮ ᱵᱞᱚᱠ ᱯᱟᱥᱴᱟ ᱥᱮᱫ ᱠᱷᱚᱱ ᱵᱤᱰᱤᱳ, ᱚᱱᱟ ᱥᱟᱶᱛᱮ ᱛᱚᱦᱥᱤᱞᱫᱟᱨ ᱠᱚ᱾ ᱟᱫᱚ ᱱᱟᱦᱟᱜ ᱠᱚ ᱚᱞ ᱤᱫᱤ ᱟᱠᱟᱫ ᱚᱞ ᱫᱚ᱾ ᱟᱨ ᱱᱚᱰᱮ ᱯᱩᱨᱟᱹ ᱯᱷᱩᱞ ᱱᱤᱛᱚᱜ ᱞᱟᱭᱤᱵᱷ ᱯᱮ ᱧᱮᱞ ᱫᱟᱲᱮᱭᱟᱜ ᱠᱟᱱᱟ ᱛᱟᱵᱚᱱ, ᱚᱱᱠᱟ ᱯᱩᱨᱟᱹ ᱜᱮ ᱨᱟᱹᱯᱩᱫ ᱠᱷᱟᱪᱟ ᱵᱟᱪᱟ ᱟᱠᱟᱫᱼᱟᱭ᱾ ᱟᱨ ᱥᱟᱹᱨᱤᱜᱮ ᱢᱮᱱᱛᱮ ᱱᱟᱦᱟᱜ ᱱᱚᱰᱮᱱᱟᱜ ᱚᱲᱟᱜ ᱫᱩᱣᱟᱹᱨ ᱠᱚ ᱟᱹᱰᱤ ᱜᱟᱱᱮ ᱞᱚᱠᱥᱟᱱ ᱟᱠᱟᱫ ᱛᱟᱵᱚᱱ, ᱱᱚᱰᱮ ᱯᱮ ᱧᱮᱞ ᱫᱟᱲᱮᱭᱟᱜ ᱠᱟᱱᱟ ᱱᱚᱝᱠᱟᱛᱮ᱾ ᱟᱨ ᱵᱷᱤᱛᱤᱨ ᱱᱟᱦᱟᱜ ᱵᱚ ᱵᱚᱞᱚᱱ ᱠᱟᱱᱟ, ᱱᱚᱰᱮ ᱵᱚᱱ ᱧᱮᱞ ᱫᱟᱲᱮᱭᱟᱜ ᱠᱟᱱ ᱜᱮᱭᱟ᱾ ᱱᱚᱜᱼᱚ ᱱᱚᱝᱠᱟ ᱛᱟᱵᱚ ᱱᱚᱰᱮ ᱱᱟᱦᱟᱜ ᱜᱚᱲᱟ ᱠᱟᱱᱟ, ᱠᱤᱱᱛᱩ ᱪᱮᱛᱟᱱ ᱵᱚ ᱠᱚᱭᱚᱜ ᱠᱷᱟᱱ ᱫᱚ ᱱᱚᱜᱼᱚᱭ ᱱᱤᱛᱚᱜ ᱥᱮᱨᱢᱟ ᱫᱷᱚᱨᱟᱜ ᱠᱟᱱᱟ᱾ ᱟᱨ ᱯᱩᱨᱟᱹ ᱡᱳᱨ ᱜᱮ ᱱᱟᱦᱟᱜ ᱮ ᱨᱟᱹᱯᱩᱫ ᱟᱠᱟᱫ ᱛᱟᱵᱚ, ᱡᱚᱛᱚᱭ ᱚᱴᱟᱝ ᱥᱟᱯᱷᱟ ᱟᱠᱟᱫᱼᱟ᱾ ᱱᱚᱜᱼᱚ ᱱᱚᱝᱠᱟ ᱱᱚᱜᱼᱚᱭ ᱱᱚᱣᱟ ᱚᱲᱟᱜ ᱦᱚᱸ ᱛᱟᱵᱚ ᱵᱟᱭ ᱵᱟᱹᱜᱤ ᱟᱠᱟᱫᱼᱟ, ᱱᱚᱣᱟ ᱚᱲᱟᱜ ᱦᱚᱸ ᱯᱩᱨᱟᱹ ᱜᱮ ᱦᱚᱭ ᱫᱚ ᱵᱟᱡᱟᱣ ᱟᱠᱟᱱᱟ, ᱢᱮᱱᱫᱚ ᱱᱚᱣᱟ ᱫᱚ ᱦᱟᱸᱜ ᱴᱟᱭᱤᱞᱥ ᱚᱲᱟᱜ ᱠᱟᱱᱟ ᱛᱟᱵᱚ᱾ ᱡᱟᱦᱟᱸ ᱵᱩᱥᱩᱵ ᱛᱮᱠᱚ ᱫᱟᱞᱚᱵ ᱞᱮᱫᱼᱟ, ᱱᱚᱣᱟ ᱠᱚ ᱛᱟᱵᱚ ᱯᱩᱨᱟᱹ ᱚᱴᱟᱝ ᱥᱟᱯᱷᱟ ᱟᱠᱟᱫᱼᱟ᱾ ᱱᱚᱛᱮ ᱦᱚᱸ ᱯᱩᱨᱟᱹ ᱵᱟᱡᱟᱣ ᱟᱠᱟᱱᱟ ᱦᱚᱭ ᱫᱚ᱾ ᱛᱟᱵᱚ ᱧᱮᱞ ᱫᱟᱲᱮᱭᱟᱜ ᱠᱟᱱᱟ, ᱱᱚᱰᱮ ᱦᱚᱸ ᱟᱹᱰᱤ ᱫᱩᱠ ᱟᱱᱟᱴ ᱨᱮ ᱛᱟᱵᱚ ᱢᱮᱱᱟᱜ ᱠᱚᱣᱟ, ᱡᱟᱦᱟᱸ ᱪᱮ ᱟᱵᱚ ᱥᱟᱱᱛᱟᱲ ᱟᱹᱫᱤᱵᱟᱹᱥᱤ᱾ ᱟᱨ ᱵᱩᱨᱩ ᱟᱲᱮ ᱨᱮᱜᱮ ᱚᱲᱟᱜ ᱫᱚ ᱯᱟᱲᱟᱜ ᱠᱟᱱᱟ, ᱱᱚᱣᱟ ᱠᱚ ᱯᱩᱨᱟᱹᱭ ᱜᱩᱸᱰᱟᱹ ᱟᱠᱟᱫ ᱛᱟᱵᱚ᱾ ᱟᱫᱚ ᱱᱤᱛᱚᱜ ᱱᱟᱦᱟᱜ ᱫᱟᱫᱟ ᱛᱟᱹᱠᱤᱱ ᱯᱩᱨᱟᱹ ᱪᱷᱩᱴᱟᱹᱣ ᱟᱠᱟᱱᱟ ᱠᱤᱱ ᱱᱚᱣᱟ ᱠᱚ ᱢᱚᱨᱟᱢᱚᱛᱤ ᱵᱟᱠᱷᱨᱟ ᱛᱮ, ᱵᱮᱱᱟᱣ ᱨᱩᱣᱟᱹᱲᱮᱫᱼᱟ ᱠᱤᱱ, ᱫᱟᱞᱚᱵ ᱨᱩᱣᱟᱹᱲᱮᱫᱼᱟ ᱠᱤᱱ᱾ ᱟᱨ ᱱᱚᱰᱮ ᱪᱮᱫ ᱞᱮᱠᱟ ᱯᱮ ᱧᱮᱞᱮᱫᱼᱟ ᱱᱟᱦᱟᱜ ᱱᱤᱛᱚᱜ, ᱱᱚᱣᱟ ᱫᱚ ᱱᱟᱦᱟᱜ ᱴᱟᱭᱤᱞᱥ ᱚᱲᱟᱜ ᱠᱟᱱᱟ ᱛᱟᱵᱚ, ᱟᱨ ᱱᱚᱝᱠᱟᱛᱮ ᱜᱚᱴᱟ ᱜᱮ ᱢᱮᱱᱟᱜᱼᱟ, ᱠᱤᱱᱛᱩ ᱱᱚᱛᱮ ᱫᱚ ᱩᱱᱟᱹᱜ ᱫᱚ ᱵᱟᱭ ᱞᱚᱠᱥᱟᱱ ᱟᱠᱟᱫᱼᱟ᱾ ᱠᱤᱱᱛᱩ ᱱᱚᱣᱟ ᱯᱟᱥᱴᱟ ᱫᱚ ᱱᱟᱦᱟᱜ ᱯᱩᱨᱟᱹ ᱜᱮ ᱚᱪᱚᱜ ᱥᱟᱯᱷᱟ ᱩᱛᱟᱹᱨ ᱞᱮᱫᱼᱟᱭ᱾ ᱱᱚᱛᱮ ᱫᱚ ᱱᱟᱦᱟᱜ ᱛᱟᱵᱚ ᱠᱤᱱ ᱞᱟᱹᱭ ᱦᱚᱪᱚ ᱠᱮᱜᱼᱟ, ᱵᱷᱤᱛᱤᱨ ᱥᱮᱫ ᱫᱚ ᱯᱩᱨᱟᱹ ᱜᱮ ᱱᱟᱦᱟᱜ ᱨᱟᱹᱯᱩᱫ ᱟᱠᱟᱱᱟ ᱦᱟᱱᱟ ᱯᱟᱥᱴᱟ ᱫᱚ᱾ ᱟᱫᱚ ᱱᱚᱣᱟ ᱠᱚ ᱱᱟᱦᱟᱜ ᱱᱤᱛᱚᱜ ᱠᱤᱱ ᱵᱮᱱᱟᱣ ᱨᱩᱣᱟᱹᱲᱮᱫᱼᱟ, ᱱᱚᱝᱠᱟ ᱯᱩᱨᱟᱹᱭ ᱜᱩᱸᱰᱟᱹ ᱟᱠᱟᱫᱼᱟ᱾ ᱟᱨ ᱦᱚᱞᱟ ᱟᱨᱮᱞ ᱠᱚᱫᱚ ᱧᱩᱨ ᱞᱮᱫᱼᱟ ᱪᱮ ᱵᱟᱝ ᱱᱚᱛᱮ? ᱧᱩᱨ ᱞᱮᱫ ᱜᱮᱭᱟᱭ᱾ ᱛᱤᱱᱟᱹᱜ ᱢᱟᱨᱟᱝ ᱢᱟᱨᱟᱝ ᱫᱷᱟᱨᱟ? ᱠᱷᱟᱹᱞᱤ ᱢᱟᱨᱟᱝ ᱢᱟᱨᱟᱝ ᱫᱷᱟᱨᱟ ᱮ ᱧᱩᱨ ᱠᱮᱜᱼᱟ ᱟᱨ ᱯᱟᱨᱚᱢ ᱤᱫᱤ ᱠᱮᱜᱼᱟ᱾ ᱟᱪᱪᱷᱟ, ᱟᱪᱪᱷᱟ, ᱟᱪᱪᱷᱟ᱾ ᱯᱩᱨᱟᱹ ᱦᱚᱭ ᱫᱚ ᱯᱩᱨᱟᱹ ᱜᱮ ᱦᱚᱭ ᱟᱠᱟᱫᱼᱟᱭ, ᱦᱮᱸ? ᱯᱩᱨᱟᱹ ᱜᱮ ᱦᱚᱭ ᱟᱠᱟᱫᱼᱟ, ᱚᱱᱠᱟ ᱫᱟᱨᱮ ᱵᱟᱢ ᱧᱮᱞᱮᱜᱼᱟ? ᱟᱪᱪᱷᱟ, ᱟᱪᱪᱷᱟ᱾ ᱡᱟᱦᱟᱸ ᱛᱤᱱᱟᱹᱜ ᱱᱟᱦᱟᱜ ᱵᱩᱨᱩ ᱟᱲᱮ ᱛᱮ ᱫᱟᱨᱮ ᱠᱚ, ᱢᱟᱨᱟᱝ ᱢᱟᱨᱟᱝ ᱫᱟᱨᱮ ᱠᱚ ᱛᱟᱵᱚ ᱦᱚᱭ ᱵᱷᱤᱸᱫᱟᱹᱲ ᱟᱠᱟᱫᱼᱟ, ᱦᱚᱭ ᱪᱟᱜᱟᱲ ᱟᱠᱟᱫᱼᱟᱭ ᱰᱟᱹᱨ ᱠᱚ᱾ ᱟᱨ ᱟᱪᱪᱷᱟ, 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 ᱱᱚᱛᱮ ᱱᱟᱦᱟᱜ ᱵᱩᱰᱷᱤ ᱟᱭᱳ ᱛᱟᱹᱠᱤᱱ ᱠᱤᱱ ᱞᱟᱹᱭᱮᱫᱼᱟ, ᱚᱠᱟ ᱥᱮᱫ ᱨᱮ ᱫᱟᱨᱮ ᱠᱚ ᱯᱩᱨᱟᱹᱭ ᱨᱟᱹᱯᱩᱫ ᱟᱠᱟᱫᱼᱟ, ᱚᱱᱛᱮ ᱵᱚᱱ ᱧᱮᱞ ᱧᱚᱜᱮᱜᱼᱟ ᱠᱟᱹᱡ᱾ ᱱᱚᱜᱼᱚᱭ ᱠᱚ, ᱱᱚᱜᱼᱚᱭ ᱠᱚ᱾ ᱱᱚᱰᱮ ᱫᱷᱟᱹᱨᱤᱡ ᱜᱮ, ᱦᱟᱱᱛᱮ ᱫᱚ ᱵᱟᱭ ᱪᱟᱞᱟᱜᱼᱟ᱾ ᱟᱪᱪᱷᱟ, ᱟᱪᱪᱷᱟ, ᱟᱪᱪᱷᱟ᱾ ᱱᱚᱰᱮ ᱱᱟᱦᱟᱜ ᱡᱟᱦᱟᱸ ᱛᱤᱱᱟᱹᱜ ᱢᱮᱱᱟᱜᱼᱟ ᱛᱟᱵᱚ ᱵᱩᱨᱩ ᱨᱮ ᱫᱟᱨᱮ ᱠᱚ, ᱱᱚᱣᱟ ᱫᱟᱨᱮ ᱯᱩᱨᱟᱹ ᱜᱮ ᱨᱟᱹᱯᱩᱫ ᱟᱠᱟᱫᱼᱟᱭ᱾ ᱦᱳᱭ, ᱟᱫᱚ ᱚᱱᱛᱮᱱᱟᱜ ᱫᱚ ᱱᱚᱣᱟ ᱫᱚ ᱱᱟᱦᱟᱜ ᱪᱮᱫ ᱫᱟᱨᱮ ᱠᱟᱱᱟ? ᱡᱟᱦᱳ, ᱠᱟᱨᱟᱢ ᱫᱟᱨᱮ ᱞᱮᱠᱟ ᱧᱮᱞᱚᱜ ᱠᱟᱱᱟ᱾ ᱠᱟᱨᱟᱢ ᱫᱟᱨᱮ ᱠᱟᱱᱟ᱾ ᱟᱨ ᱱᱚᱜᱼᱚ ᱱᱚᱝᱠᱟ ᱯᱩᱨᱟᱹ ᱜᱮ ᱨᱟᱹᱯᱩᱫ ᱟᱠᱟᱫ ᱫᱟᱨᱮ ᱠᱚᱦᱚᱸ᱾ ᱟᱨ ᱱᱚᱛᱮ ᱦᱚᱸ ᱫᱟᱨᱮ ᱠᱚᱫᱚᱭ ᱨᱟᱹᱯᱩᱫ ᱟᱠᱟᱫ ᱜᱮᱭᱟ ᱛᱟᱵᱚᱱ, ᱛᱚ ᱯᱩᱨᱟᱹ ᱵᱤᱨ ᱜᱟᱡᱟᱲ ᱠᱟᱱᱟ᱾ ᱟᱨ ᱦᱚᱸ ᱜᱟᱛᱮ ᱠᱚ, ᱱᱚᱰᱮ ᱱᱟᱦᱟᱜ ᱡᱟᱦᱟᱸ ᱵᱚᱱ ᱧᱮᱞ ᱫᱟᱲᱮᱭᱟᱜ ᱠᱟᱱ ᱜᱮᱭᱟ, ᱱᱚᱣᱟ ᱪᱷᱚᱠᱚ ᱨᱮ ᱦᱚᱸ ᱫᱚᱠᱟᱱ ᱢᱮᱱᱟᱜᱼᱟ, ᱢᱮᱱᱫᱚ ᱱᱚᱣᱟ ᱵᱷᱤᱛᱟᱹᱨᱟᱢᱫᱟ ᱟᱹᱛᱩ ᱨᱮᱭᱟᱜ ᱛᱟᱞᱟᱢᱟᱞᱟ ᱨᱮ, ᱢᱮᱱᱫᱚ ᱱᱚᱣᱟ ᱪᱷᱚᱠᱚ ᱡᱟᱦᱟᱸ ᱵᱚᱱ ᱧᱮᱞ ᱫᱟᱲᱮᱭᱟᱜ ᱠᱟᱱ ᱜᱮᱭᱟ᱾ ᱟᱨ ᱱᱚᱣᱟ ᱪᱷᱚᱠᱚ ᱨᱮ, ᱪᱷᱚᱠᱚ ᱥᱩᱨ ᱨᱮ ᱥᱠᱩᱞ ᱠᱚ ᱢᱮᱱᱟᱜᱼᱟ᱾ ᱚᱱᱟ ᱥᱟᱶ ᱥᱟᱶᱛᱮ ᱱᱚᱛᱮ ᱫᱚ ᱚᱠᱟ ᱪᱟᱞᱟᱣ ᱮᱱᱟ ᱱᱚᱣᱟ ᱦᱚᱨ ᱫᱚ? ᱪᱷᱩᱲᱩᱣᱟ, ᱪᱷᱩᱲᱩᱣᱟ᱾ ᱪᱷᱩᱲᱩᱣᱟ? ᱟᱪᱪᱷᱟ, ᱟᱪᱪᱷᱟ, ᱠᱩᱞᱰᱤᱦᱟᱹ ᱥᱮᱫ᱾ ᱟᱪᱪᱷᱟ, ᱟᱪᱪᱷᱟ, ᱱᱚᱰᱮ ᱵᱚᱭᱦᱟ ᱛᱤᱠᱤᱱ ᱱᱟᱥᱮᱱᱟᱜ ᱱᱩᱠᱤᱱ ᱥᱟᱶ ᱵᱚᱱ ᱨᱚᱯᱚᱲ ᱢᱤᱫ ᱧᱚᱜᱚᱜᱼᱟ ᱠᱟᱹᱡ᱾ ᱟᱨ ᱱᱚᱰᱮ ᱱᱟᱦᱟᱜ ᱵᱚᱭᱦᱟ ᱛᱤᱠᱤᱱ ᱢᱮᱱᱟᱜ ᱠᱤᱱᱟ᱾ ᱫᱟᱫᱟ, ᱡᱚᱦᱟᱨ ᱜᱮ᱾ ᱡᱚᱦᱟᱨ ᱜᱮ᱾ ᱟᱨ ᱪᱮᱫ ᱞᱮᱠᱟ, ᱱᱚᱣᱟ ᱫᱚᱠᱟᱱ ᱫᱚ ᱟᱹᱵᱤᱱᱟᱜ ᱜᱮ ᱱᱟᱦᱟᱜ? ᱦᱳᱭ, ᱟᱹᱞᱤᱧᱟᱜ ᱜᱮ᱾ ᱟᱪᱪᱷᱟ, ᱟᱪᱪᱷᱟ᱾ ᱛᱚ ᱱᱚᱣᱟ ᱫᱚᱠᱟᱱ ᱦᱚᱸ ᱱᱟᱦᱟᱜ ᱟᱹᱵᱤᱱᱟᱜ ᱡᱟᱦᱟᱸ ᱪᱮ ᱦᱚᱞᱟᱱᱟᱜ ᱦᱚᱭ ᱫᱟᱜ ᱛᱮ ᱯᱩᱨᱟᱹ ᱜᱮ ᱚᱴᱟᱝ ᱟᱠᱟᱫ ᱟᱭ ᱪᱟᱹᱲᱤ ᱠᱚᱫᱚ ᱛᱟᱹᱵᱤᱱ? ᱦᱳᱭ, ᱡᱚᱛᱚᱭ ᱪᱷᱤᱰᱟᱹᱣ ᱟᱠᱟᱫᱼᱟ᱾ ᱱᱚᱜᱼᱚ ᱱᱚᱝᱠᱟ ᱱᱟᱦᱟᱜ ᱯᱩᱨᱟᱹ ᱦᱚᱭ ᱚᱴᱟᱝ ᱪᱟᱵᱟ ᱟᱠᱟᱫ ᱟᱭ᱾ ᱱᱚᱰᱮ ᱡᱟᱦᱳ ᱮᱠᱷᱮᱱ ᱢᱟᱫ ᱪᱷᱟᱴᱟᱬ ᱠᱚ ᱢᱮᱱᱟᱜᱼᱟ, ᱢᱟᱫ ᱥᱮᱱᱮᱨ ᱠᱚ ᱢᱮᱱᱟᱜᱼᱟ᱾ ᱟᱨ ᱟᱹᱠᱤᱱᱟᱜ ᱫᱚᱠᱟᱱ ᱦᱚᱸ ᱱᱚᱝᱠᱟ ᱛᱟᱵᱚ ᱦᱟᱱᱛᱮ ᱫᱚ ᱚᱴᱟᱝ ᱟᱠᱟᱫ ᱜᱮᱪᱚ ᱱᱟᱦᱟᱜ, ᱚᱱᱛᱮ ᱫᱚ ᱵᱟᱹᱞᱤᱧ ᱧᱮᱞ ᱟᱠᱟᱫᱼᱟ᱾ ᱛᱚ ᱛᱤᱱᱟᱹᱜ ᱠᱚᱥᱴᱚ, ᱛᱤᱱᱟᱹᱜ ᱫᱩᱠ ᱵᱤᱱ ᱵᱩᱡᱷᱟᱹᱣ ᱠᱮᱜᱼᱟ? ᱫᱩᱠ ᱢᱟ ᱟᱹᱰᱤ ᱡᱳᱨ ᱞᱤᱧ ᱵᱩᱡᱷᱟᱹᱣᱮᱫᱼᱟ ᱟᱫᱚ᱾ ᱟᱹᱰᱤ ᱫᱩᱠ ᱵᱤᱱ ᱵᱩᱡᱷᱟᱹᱣᱟ? ᱦᱮᱸ᱾ ᱟᱪᱪᱷᱟ, ᱟᱪᱪᱷᱟ᱾ ᱟᱨ ᱪᱮᱫ ᱥᱚᱦᱟᱭᱚᱛᱟ ᱠᱚ ᱧᱟᱢᱚᱜᱼᱟ ᱪᱮ ᱵᱟᱝ, ᱚᱱᱟᱜᱮ ᱠᱟᱹᱴᱤᱡ ᱟᱹᱞᱤᱧ ᱞᱤᱧ ᱢᱮᱱ ᱵᱟᱲᱟ ᱧᱚᱜᱮᱜᱼᱟ ᱦᱩᱱᱟᱹᱝ᱾ ᱴᱷᱤᱠ ᱜᱮᱭᱟ, ᱴᱷᱤᱠ ᱜᱮᱭᱟ, ᱚᱱᱟ ᱢᱟᱲᱟᱝ ᱥᱮᱫ ᱱᱟᱦᱟᱜ ᱟᱹᱞᱤᱧ ᱟᱥᱟᱭᱮᱫᱼᱟ ᱡᱮ ᱞᱚᱜᱚᱱ ᱯᱮ ᱧᱟᱢ ᱢᱟ ᱢᱮᱱᱛᱮ, ᱦᱮᱸ ᱪᱮ? ᱟᱨ ᱡᱟᱦᱟᱸ ᱛᱤᱱᱟᱹᱜ ᱛᱮᱦᱮᱧ ᱢᱟᱨᱟᱝ ᱢᱟᱨᱟᱝ ᱜᱟᱹᱠᱷᱩᱲᱤᱭᱟᱹ ᱜᱚᱢᱠᱮ ᱠᱚ ᱥᱮᱴᱮᱨ ᱞᱮᱱᱟ, ᱪᱮᱫ ᱚᱱᱠᱟ ᱠᱚ ᱦᱮᱞᱯ ᱟᱠᱟᱫ ᱯᱮᱭᱟ, ᱪᱮᱫ ᱠᱚᱠᱚ ᱮᱢ ᱵᱟᱲᱟ ᱟᱠᱟᱫ ᱯᱮᱭᱟ? ᱦᱮᱞᱯ ᱚᱱᱠᱟ ᱢᱟ ᱛᱤᱨᱯᱚᱞ ᱠᱚᱠᱚ ᱮᱢ ᱵᱟᱲᱟ ᱞᱮᱫᱼᱟ, ᱫᱟᱠᱟ ᱠᱚ ᱮᱢ ᱧᱚᱜᱟᱜ ᱞᱮ, ᱤᱱᱟᱹᱜᱮ ᱟᱨ ᱪᱮᱫ ᱚᱱᱠᱟ ᱢᱟ ᱵᱟᱝᱟ᱾ ᱞᱟᱡ ᱨᱮᱸᱜᱮᱡ ᱵᱷᱟᱛᱟᱣ ᱞᱟᱹᱜᱤᱫ ᱛᱮ ᱫᱟᱠᱟ ᱠᱚ ᱮᱢᱟᱫ ᱯᱮᱭᱟ, ᱚᱱᱟ ᱥᱟᱶ ᱥᱟᱶᱛᱮ ᱟᱨ ᱪᱮᱫ ᱠᱚ? ᱚᱱᱟ ᱥᱟᱶᱛᱮ ᱟᱨ ᱪᱮᱫ ᱦᱚᱸ ᱵᱟᱝ᱾ ᱪᱮᱫ ᱦᱚᱸ ᱵᱟᱝᱟ᱾ ᱟᱨ ᱢᱟᱱᱮ ᱫᱟᱜ ᱠᱷᱚᱱ, ᱥᱤᱛᱩᱝ ᱠᱷᱚᱱ ᱩᱢᱩᱞᱚᱜ ᱵᱟᱠᱷᱨᱟ ᱛᱮ ᱛᱤᱨᱯᱚᱞ ᱠᱚ ᱮᱢ ᱟᱠᱟᱫ ᱯᱮᱭᱟ? ᱦᱳᱭ, ᱛᱤᱨᱯᱚᱞ, ᱚᱱᱮ ᱦᱮᱸᱫᱮᱭᱟᱜ ᱠᱚ ᱮᱢᱟᱫ ᱞᱮᱭᱟ᱾ ᱦᱮᱸᱫᱮᱭᱟᱜ ᱠᱚ ᱮᱢᱟᱫ ᱯᱮᱭᱟ ᱱᱟᱦᱟᱜ᱾ ᱡᱟᱦᱳ ᱧᱮᱞ ᱠᱮᱜᱼᱟ ᱞᱤᱧ ᱛᱤᱨᱯᱚᱞ ᱩᱱᱟᱹᱜ ᱠᱚᱥᱴᱞᱤ ᱛᱤᱨᱯᱚᱞ ᱫᱚ ᱱᱟᱦᱟᱜ ᱵᱟᱝ ᱠᱟᱱᱟ᱾ ᱦᱳᱭ, ᱢᱚᱴᱟ ᱜᱮ᱾ ᱦᱳᱭ ᱪᱚ, ᱦᱳᱭ᱾ ᱦᱮᱸ ᱪᱮ? ᱟᱫᱚ ᱚᱱᱟ ᱠᱷᱚᱱ ᱵᱮᱥ ᱵᱮᱥᱟᱜ ᱟᱨᱦᱚᱸ ᱡᱮᱢᱛᱤ ᱯᱮ ᱧᱟᱢ ᱢᱟ, ᱪᱮᱫᱟᱜ ᱥᱮ ᱱᱚᱝᱠᱟ ᱚᱲᱟᱜ ᱫᱩᱣᱟᱹᱨ ᱠᱚ ᱟᱹᱰᱤ ᱜᱟᱱᱮ ᱨᱟᱹᱯᱩᱫ ᱟᱠᱟᱫᱼᱟ, ᱚᱱᱟ ᱥᱟᱶ ᱥᱟᱶᱛᱮ ᱟᱨᱦᱚᱸ ᱢᱮᱨᱚᱢ ᱰᱟᱹᱝᱨᱤ ᱠᱚ ᱡᱩᱫᱤ ᱚᱱᱠᱟ ᱦᱩᱱᱟᱹᱝ ᱫᱚᱦᱚ ᱵᱟᱠᱷᱨᱟ᱾ ᱠᱷᱟᱱ ᱟᱹᱰᱤ ᱫᱩᱠ ᱵᱩᱡᱷᱟᱹᱜᱼᱟ᱾ ᱦᱮᱸ᱾ ᱟᱨ ᱵᱷᱟᱜᱽᱭᱚ ᱵᱚᱥᱚᱛᱚ ᱢᱟᱹᱱᱢᱤ ᱡᱤᱵᱚᱱ ᱟᱵᱚᱣᱟᱜ ᱱᱟᱯᱟᱭ ᱢᱮᱱᱟᱜᱼᱟ, ᱚᱱᱟ ᱜᱮ ᱠᱩᱥᱤ ᱞᱤᱧ ᱵᱩᱡᱷᱟᱹᱣᱟ᱾ ᱡᱟᱦᱳ, ᱪᱮᱫ ᱦᱚᱸ ᱵᱟᱯᱮ ᱪᱤᱠᱟ ᱟᱠᱟᱱᱟ, ᱡᱚᱛᱚ ᱦᱚᱲ ᱯᱮ ᱱᱟᱯᱟᱭ ᱵᱟᱲᱟ ᱜᱮᱭᱟ? ᱦᱚᱸ, ᱱᱟᱯᱟᱭ ᱜᱮ ᱱᱚᱰᱮ ᱫᱚ᱾ ᱪᱮᱫ ᱠᱚᱵᱤᱱ ᱪᱤᱠᱟ ᱟᱠᱟᱱᱟ, ᱞᱟᱹᱭ ᱵᱤᱱ? ᱵᱟᱝ, ᱱᱚᱰᱮ ᱫᱚ ᱴᱷᱤᱠ ᱜᱮᱭᱟᱞᱤᱧ᱾ ᱡᱚᱛᱚ ᱦᱚᱲ ᱯᱮ ᱱᱟᱯᱟᱭ ᱜᱮᱭᱟ ᱛᱚ? ᱦᱚᱸ, ᱱᱟᱯᱟᱭ᱾ ᱚᱲᱟᱜ ᱨᱮ ᱡᱚᱛᱚ ᱯᱷᱮᱢᱤᱞᱤ ᱯᱮ ᱱᱟᱯᱟᱭ ᱜᱮᱭᱟ? ᱴᱷᱤᱠ ᱜᱮᱭᱟ, ᱴᱷᱤᱠ ᱜᱮᱭᱟ᱾ ᱴᱷᱤᱠ ᱜᱮᱭᱟ, ᱟᱹᱰᱤ ᱟᱭᱢᱟ ᱥᱟᱨᱦᱟᱣ᱾ ᱛᱚ, ᱱᱚᱜᱼᱚᱭ ᱫᱚᱠᱟᱱ ᱠᱚ ᱱᱟᱜ ᱯᱮ ᱧᱮᱞ ᱫᱟᱲᱮᱭᱟᱜ ᱠᱟᱱ ᱜᱮᱭᱟ, ᱱᱚᱣᱟ ᱪᱷᱚᱠᱚ ᱨᱮ ᱡᱟᱦᱟᱸ ᱛᱤᱱᱟᱹᱜ ᱱᱟᱦᱟᱜ ᱱᱚᱰᱮ ᱫᱚᱨᱠᱟᱨᱤᱭᱟᱹ ᱡᱤᱱᱤᱥ ᱠᱚᱠᱤᱱ ᱫᱚᱦᱚ ᱟᱠᱟᱫᱼᱟ, ᱠᱤᱱᱛᱩ ᱱᱚᱣᱟ ᱫᱚᱠᱟᱱ ᱠᱚ ᱡᱩᱫᱤ ᱦᱚᱭ ᱨᱟᱹᱯᱩᱫ ᱠᱮᱭᱟ ᱪᱮ, ᱟᱹᱰᱤ ᱫᱩᱠ ᱵᱩᱡᱷᱟᱹᱣ ᱠᱚᱜᱼᱟ ᱦᱩᱱᱟᱹᱝ᱾ ᱟᱨ ᱱᱚᱛᱮ ᱯᱮ ᱧᱮᱞ ᱫᱟᱲᱮᱭᱟᱜ ᱠᱟᱱ ᱜᱮᱭᱟ ᱟᱹᱛᱩ ᱴᱚᱞᱟ ᱠᱚ, ᱟᱨ ᱫᱟᱫᱟ ᱛᱤᱠᱤᱱᱟᱜ ᱫᱚᱠᱟᱱ ᱦᱚᱸ ᱱᱚᱝᱠᱟ ᱯᱩᱨᱟᱹ ᱜᱮ ᱚᱪᱚᱜ ᱥᱟᱯᱷᱟ ᱟᱠᱟᱫᱼᱟᱭ᱾ ᱛᱚ ᱴᱷᱤᱠ ᱜᱮᱭᱟ ᱫᱟᱫᱟ, ᱟᱹᱰᱤ ᱫᱩᱠ ᱠᱷᱚᱵᱚᱨ ᱵᱤᱱ ᱞᱟᱹᱭ ᱠᱮᱜᱼᱟ ᱟᱹᱵᱤᱱ ᱯᱟᱦᱴᱟ ᱥᱮᱫ ᱠᱷᱚᱱ ᱦᱚᱸ᱾ ᱦᱮᱸ᱾ ᱟᱨ ᱱᱚᱣᱟ ᱠᱚ ᱪᱮᱫ ᱞᱮᱠᱟ ᱨᱮ ᱟᱹᱵᱤᱱ ᱞᱚᱜᱚᱱ ᱵᱤᱱ ᱧᱟᱢᱟ, ᱪᱮᱫ ᱞᱮᱠᱟ ᱨᱮᱵᱤᱱ ᱡᱩᱛᱨᱟᱹᱣ ᱦᱚᱪᱚᱭᱟ ᱢᱟᱲᱟᱝ ᱥᱮᱱ, ᱦᱳᱭ᱾ ᱟᱹᱵᱤᱱᱟᱜ ᱠᱟᱛᱷᱟ ᱞᱤᱧ ᱫᱚᱦᱚᱭᱮᱫᱼᱟ, ᱴᱷᱤᱠ ᱜᱮᱭᱟ? ᱦᱮᱸ, ᱴᱷᱤᱠ ᱜᱮᱭᱟ᱾ ᱛᱚ ᱴᱷᱤᱠ ᱜᱮᱭᱟ ᱫᱟᱫᱟ, ᱟᱹᱰᱤ ᱟᱭᱢᱟ ᱥᱟᱨᱦᱟᱣ᱾ ᱦᱮᱸ᱾ ᱡᱚᱦᱟᱨ ᱜᱮ᱾ ᱡᱚᱦᱟᱨ ᱜᱮ᱾ ᱦᱚᱸ ᱜᱟᱛᱮ ᱠᱚ, ᱯᱷᱟᱭᱱᱟᱞᱤ ᱱᱟᱦᱟᱜ ᱡᱟᱦᱟᱸ ᱪᱮ ᱢᱟᱨᱟᱝ ᱫᱟᱨᱮ, ᱡᱚᱛᱚ ᱠᱷᱚᱱ ᱢᱟᱨᱟᱝ ᱫᱟᱨᱮ ᱱᱚᱜᱼᱚᱭ ᱪᱟᱜᱟᱲ ᱧᱩᱨ ᱟᱠᱟᱫᱼᱟ, ᱚᱱᱟ ᱛᱟᱞᱟ ᱨᱮ ᱯᱩᱨᱟᱹ ᱢᱟᱱᱮ ᱡᱟᱦᱟᱱᱟᱜ JCB ᱛᱟᱱᱟᱜ ᱛᱮ ᱨᱟᱹᱯᱩᱫ ᱟᱠᱟᱫ ᱞᱮᱠᱟ ᱯᱩᱨᱟᱹᱭ ᱪᱟᱜᱟᱲ ᱟᱠᱟᱫᱼᱟ᱾ ᱢᱮᱱᱫᱚ ᱦᱚᱭ ᱛᱤᱱᱟᱹᱜ ᱡᱳᱨ ᱦᱮᱡ ᱟᱠᱟᱱᱟ᱾ ᱟᱨ ᱱᱚᱰᱮ ᱱᱟᱦᱟᱜ ᱵᱚᱭᱦᱟ ᱛᱟᱠᱚ ᱟᱹᱰᱤ ᱟᱭᱢᱟ ᱜᱮ ᱢᱮᱱᱟᱜ ᱠᱚᱣᱟ, ᱱᱩᱠᱩ ᱠᱚ ᱞᱟᱹᱭ ᱫᱟᱲᱮᱭᱟᱜᱼᱟ ᱥᱟᱹᱨᱤ ᱠᱟᱛᱷᱟ᱾ ᱟᱪᱪᱷᱟ ᱫᱟᱫᱟ, ᱛᱤᱱᱟᱹᱜ ᱡᱳᱨ ᱦᱚᱭ ᱟᱠᱟᱫ ᱟᱹᱵᱤᱱᱟᱜ ᱚᱱᱩᱢᱟᱱ ᱛᱮ, ᱢᱟᱥᱮ ᱞᱟᱹᱭ ᱧᱚᱜ ᱵᱤᱱ ᱠᱟᱹᱡ᱾ ᱚᱱᱩᱢᱟᱱ ᱛᱮ ᱞᱟᱹᱭ ᱫᱚ ᱵᱟᱹᱞᱤᱧ ᱞᱟᱹᱭ ᱫᱟᱲᱮᱭᱟᱜᱼᱟ, ᱢᱟᱱᱮ ᱰᱤᱜᱽᱨᱤ ᱢᱟ ᱵᱟᱵᱚᱱ ᱴᱷᱤᱠᱟᱹ ᱫᱟᱲᱮᱭᱟᱜ ᱠᱟᱱᱟ᱾ ᱵᱟᱵᱚᱱ ᱴᱷᱤᱠᱟᱹ ᱫᱟᱲᱮᱭᱟᱜᱼᱟ᱾ ᱟᱪᱪᱷᱟ, ᱟᱪᱪᱷᱟ, ᱮᱱ ᱨᱮᱦᱚᱸ ᱢᱟᱱᱮ ᱚᱲᱟᱜ ᱫᱩᱣᱟᱹᱨ ᱠᱚ ᱚᱴᱟᱝᱚᱜ ᱞᱮᱠᱟ ᱜᱮ ᱦᱚᱭ ᱟᱠᱟᱫ ᱛᱟᱨ ᱢᱟᱱᱮ᱾ ᱚᱲᱟᱜ ᱫᱩᱣᱟᱹᱨ ᱠᱚ ᱚᱴᱟᱝ ᱜᱮᱛᱚ ᱪᱮᱛᱟᱱ ᱨᱮ ᱵᱟᱹᱪᱩᱜ᱾ ᱟᱪᱪᱷᱟ, ᱟᱪᱪᱷᱟ᱾ ᱟᱡᱵᱮᱥᱴᱟᱨ ᱠᱚ ᱚᱱᱠᱟ ᱢᱤᱫᱴᱟᱝ ᱠᱟᱹᱢᱤ ᱨᱮ ᱞᱟᱜᱟᱜ ᱞᱮᱠᱟᱱᱟᱜ ᱜᱮ ᱵᱟᱹᱱᱩᱜᱼᱟ᱾ ᱵᱟᱹᱪᱩᱜ ᱟᱹᱱᱤᱡ, ᱯᱩᱨᱟᱹᱭ ᱜᱩᱸᱰᱟᱹ ᱪᱟᱵᱟ ᱟᱠᱟᱫ᱾ ᱡᱟᱦᱟᱸ ᱛᱤᱱᱟᱹᱜ ᱠᱷᱟᱯᱨᱟ ᱚᱲᱟᱜ ᱠᱚ ᱛᱟᱦᱮᱸ, ᱡᱚᱛᱚ ᱜᱮ ᱱᱟᱦᱟᱜ ᱮ ᱜᱩᱸᱰᱟᱹ ᱟᱠᱟᱫ᱾ ᱟᱨ ᱟᱨᱮᱞ ᱫᱚ ᱛᱤᱱᱟᱹᱜ ᱡᱳᱨᱮ ᱧᱩᱨ ᱞᱮᱜᱼᱟ ᱪᱮ ᱠᱚᱢ ᱫᱷᱟᱨᱟ ᱧᱩᱨ ᱞᱮᱜᱼᱟ? ᱢᱟᱨᱟᱝ ᱫᱷᱟᱨᱟ ᱧᱩᱨ ᱞᱮᱜᱼᱟ᱾ ᱢᱮᱱᱫᱚ ᱱᱤᱱᱟᱹᱜ ᱥᱮᱬᱟ ᱥᱮᱬᱟ ᱟᱨᱮᱞ ᱧᱩᱨ ᱞᱮᱜᱼᱟ, ᱚᱱᱟ ᱠᱷᱚᱱ ᱢᱟᱨᱟᱝ ᱦᱚᱸ ᱧᱩᱨ ᱞᱮᱫ ᱜᱮᱭᱟ᱾ ᱟᱨ ᱟᱞᱮ ᱥᱮᱱ ᱫᱚ ᱚᱱᱠᱟ ᱫᱚ ᱦᱚᱞᱟ ᱫᱚ ᱵᱟᱭ ᱟᱨᱮᱞ ᱞᱮᱜᱼᱟ ᱩᱱᱟᱹᱜ ᱫᱚ᱾ ᱟᱨ ᱱᱚᱣᱟ ᱦᱚᱸ ᱱᱟᱦᱟᱜ ᱛᱟᱵᱚ ᱵᱷᱤᱛᱟᱹᱨ ᱟᱢᱫᱟ ᱠᱟᱱ ᱜᱮᱭᱟ᱾ ᱟᱨ ᱟᱹᱞᱤᱧ ᱦᱚᱸ ᱱᱟᱦᱟᱜ ᱵᱷᱤᱛᱟᱹᱨ ᱟᱢᱫᱟ ᱠᱷᱚᱱ ᱜᱮᱞᱤᱧ ᱥᱚᱦᱚᱨ ᱥᱮᱴᱮᱨ ᱟᱠᱟᱱᱟ, ᱢᱮᱱᱫᱚ ᱟᱞᱮ ᱫᱚ ᱡᱷᱚᱨᱟᱰᱤ ᱵᱷᱤᱛᱟᱹᱨ ᱟᱢᱫᱟ ᱱᱟᱦᱟᱜ, ᱦᱮᱸ ᱪᱮ? ᱦᱮᱸ᱾ ᱟᱫᱚ ᱟᱹᱰᱤ ᱠᱩᱞᱤ ᱠᱩᱞᱤ ᱛᱮ ᱥᱚᱦᱚᱨ ᱥᱮᱴᱮᱨ ᱦᱩᱭ ᱟᱠᱟᱱᱟ, ᱡᱟᱦᱟᱸ ᱪᱮ ᱥᱮᱛᱟᱜ ᱠᱷᱚᱱ ᱟᱹᱞᱤᱧ ᱴᱷᱮᱱ ᱠᱚ ᱯᱷᱳᱱᱮᱜᱼᱟ ᱡᱮ ᱟᱯᱮᱭᱟᱜ ᱵᱷᱤᱛᱟᱹᱨ ᱟᱢᱫᱟ ᱜᱮ ᱪᱮ ᱱᱚᱝᱠᱟᱭ ᱨᱟᱹᱯᱩᱫ ᱟᱠᱟᱫ ᱢᱮᱱᱛᱮ᱾ ᱟᱫᱚᱞᱤᱧ ᱢᱮᱛᱟ ᱠᱚ ᱠᱟᱱᱟ, ᱟᱞᱮ ᱴᱷᱮᱱ ᱫᱚ ᱵᱟᱝ ᱜᱮ, ᱦᱩᱭ ᱫᱟᱲᱮᱭᱟᱜᱼᱟ ᱮᱴᱟᱜ ᱵᱷᱤᱛᱟᱹᱨ ᱟᱢᱫᱟ᱾ ᱟᱫᱚ ᱚᱱᱟ ᱠᱚ ᱵᱟᱲᱟᱭ ᱦᱚᱪᱚ ᱞᱟᱹᱜᱤᱫ ᱛᱮᱜᱮ ᱱᱟᱦᱟᱜ ᱞᱤᱧ ᱦᱮᱡ ᱟᱠᱟᱱᱟ ᱛᱮᱦᱮᱧ᱾ ᱟᱨ ᱱᱚᱰᱮ ᱟᱹᱰᱤ ᱟᱭᱢᱟ ᱱᱚᱰᱮ ᱫᱟᱫᱟ ᱛᱟᱠᱚ ᱠᱚ, ᱵᱚᱭᱦᱟ ᱠᱚ ᱢᱮᱱᱟᱜ ᱠᱚᱣᱟ ᱟᱹᱰᱤ ᱜᱟᱱ ᱚᱱᱠᱟ᱾ ᱟᱨ ᱢᱟᱥᱮ ᱵᱟ, ᱟᱯᱮ ᱱᱚᱰᱮ ᱞᱟᱹᱭ ᱧᱚᱜ ᱯᱮ, ᱛᱤᱱᱟᱹᱜ ᱵᱷᱚᱭᱚᱝᱠᱚᱨ ᱦᱚᱞᱟ ᱦᱚᱭ ᱛᱟᱦᱮᱸ ᱛᱟᱦᱮᱱ? ᱜᱷᱩᱨᱱᱤ ᱵᱟᱡᱽᱛᱟ ᱞᱮᱠᱟ ᱛᱟᱦᱮᱸᱭᱟ ᱪᱮ ᱱᱚᱝᱠᱟ ᱱᱚᱨᱢᱟᱞ ᱫᱷᱟᱨᱟ, ᱚᱠᱟ ᱞᱮᱠᱟ ᱯᱮ ᱞᱟᱹᱭᱟ? ᱜᱷᱩᱨᱱᱤ ᱵᱟᱡᱽᱛᱟ ᱞᱮᱠᱟ ᱛᱟᱦᱮᱸ ᱠᱟᱱᱟ᱾ ᱜᱷᱩᱨᱱᱤ ᱵᱟᱡᱽᱛᱟ ᱜᱮ᱾ ᱟᱪᱪᱷᱟ, ᱟᱪᱪᱷᱟ, ᱟᱪᱪᱷᱟ᱾ ᱟᱨ ᱚᱱᱟ ᱥᱟᱶ ᱥᱟᱶᱛᱮ ᱛᱮᱦᱮᱧ ᱡᱟᱦᱟᱸ ᱛᱤᱱᱟᱹᱜ ᱱᱟᱦᱟᱜ ᱟᱵᱚᱨᱮᱱ ᱢᱟᱨᱟᱝ ᱵᱚᱦᱚᱜ ᱠᱚ, ᱢᱮᱱᱫᱚ ᱞᱟᱥᱮᱨ ᱦᱟᱛᱟᱝ ᱦᱚᱲ ᱠᱚ, ᱵᱞᱚᱠ ᱨᱮᱱ ᱛᱤᱱᱟᱹᱜ ᱦᱚᱲ ᱠᱚ ᱦᱮᱡᱼᱟ ᱛᱟᱦᱮᱸᱫ? ᱡᱚᱛᱚ ᱞᱮᱠᱟ᱾ ᱡᱚᱛᱚ ᱞᱮᱠᱟ ᱠᱚ ᱡᱚᱛᱚ ᱞᱮᱠᱟ ᱠᱚ ᱦᱮᱡᱼᱟ᱾ ᱡᱚᱛᱚ ᱞᱮᱠᱟ ᱠᱚ ᱦᱮᱡᱼᱟ᱾ ᱟᱪᱪᱷᱟ, ᱟᱪᱪᱷᱟ᱾ ᱟᱨ ᱚᱱᱠᱟ ᱠᱚ ᱚᱞ ᱤᱫᱤ ᱟᱠᱟᱫᱼᱟ ᱥᱮ, ᱢᱟᱱᱮ ᱪᱮᱫ ᱠᱚ ᱚᱱᱠᱟ ᱧᱟᱢᱚᱜ ᱵᱟᱠᱷᱨᱟ ᱞᱟᱹᱜᱤᱫ ᱛᱮ? ᱟᱪᱪᱷᱟ, ᱟᱪᱪᱷᱟ᱾ ᱛᱚ ᱱᱚᱜᱼᱚ ᱱᱚᱝᱠᱟ ᱱᱟᱦᱟᱜ ᱠᱚ ᱚᱞ ᱤᱫᱤ ᱟᱠᱟᱫ ᱜᱮᱭᱟ, ᱡᱟᱦᱟᱸ ᱛᱤᱱᱟᱹᱜ ᱥᱟᱦᱮᱵᱽ ᱠᱚᱠᱚ ᱦᱮᱡ ᱞᱮᱱᱟ ᱛᱟᱵᱚᱱ, ᱢᱟᱨᱟᱝ ᱢᱟᱨᱟᱝ ᱚᱯᱷᱤᱥᱟᱨ ᱠᱚ, ᱟᱨ ᱠᱚ ᱧᱮᱞ ᱤᱫᱤ ᱟᱠᱟᱫᱼᱟ᱾ ᱟᱨ ᱦᱟᱱᱛᱮ ᱢᱟᱲᱟᱝ ᱥᱮᱱ ᱵᱚ ᱪᱟᱞᱟᱜ ᱠᱟᱱᱟ, ᱛᱤᱱᱟᱹᱜ ᱡᱳᱨ ᱚᱱᱛᱮ ᱟᱨᱦᱚᱸ ᱨᱟᱹᱯᱩᱫ ᱟᱠᱟᱫ, ᱚᱱᱛᱮ ᱠᱚ ᱞᱟᱹᱭᱟ ᱟᱹᱰᱤ ᱡᱳᱨ ᱜᱮ ᱨᱟᱹᱯᱩᱫ ᱟᱠᱟᱫ ᱢᱟᱲᱟᱝ ᱥᱮᱱ ᱫᱚ, ᱢᱮᱱᱫᱚ ᱪᱮᱛᱟᱱ ᱴᱚᱞᱟ ᱥᱮᱱ ᱵᱟᱪᱮ? ᱦᱳᱭ, ᱦᱳᱭ᱾ ᱟᱪᱪᱷᱟ, ᱟᱪᱪᱷᱟ᱾ ᱛᱚ ᱴᱷᱤᱠ ᱜᱮᱭᱟ, ᱫᱮᱞᱟ ᱚᱱᱛᱮ ᱵᱚ ᱥᱮᱱᱚᱜ ᱠᱟᱱᱟ᱾ ᱟᱯᱮ ᱴᱷᱮᱱ ᱚᱱᱠᱟ ᱠᱚ ᱢᱮᱱᱮᱫᱼᱟ ᱥᱮ? ᱵᱟᱝ, ᱱᱟᱣᱟ ᱡᱳᱫᱷᱯᱩᱨ ᱥᱮᱫᱟᱜ ᱠᱚ ᱢᱮᱱᱮᱫᱼᱟ᱾ ᱱᱚᱣᱟ ᱫᱟᱨᱮ ᱯᱮ ᱧᱮᱞ ᱫᱟᱲᱮᱭᱟᱜ ᱠᱟᱱᱟ, ᱡᱟᱦᱟᱸ ᱪᱮ ᱮᱫᱮᱞ ᱫᱟᱨᱮ ᱠᱟᱱᱟ ᱛᱟᱵᱚᱱ, ᱱᱚᱣᱟ ᱦᱚᱸ ᱯᱩᱨᱟᱹ ᱦᱮᱸᱥᱮ ᱟᱠᱟᱫ ᱞᱮᱠᱟᱭ ᱧᱩᱨ ᱟᱠᱟᱫ ᱰᱟᱹᱨ ᱠᱚ, ᱡᱟᱦᱟᱸ ᱛᱤᱱᱟᱹᱜ ᱱᱚᱰᱮ ᱫᱷᱚᱨᱟᱜ ᱠᱟᱱᱟ ᱪᱮᱛᱟᱱ ᱨᱮᱯᱮ ᱧᱮᱞ ᱫᱟᱲᱮᱭᱟᱜ ᱠᱟᱱ ᱜᱮᱭᱟ᱾ ᱚᱲᱟᱜ ᱵᱚᱱ ᱧᱮᱞ ᱫᱟᱲᱮᱭᱟᱜ ᱠᱟᱱ ᱜᱮᱭᱟ, ᱱᱚᱣᱟ ᱚᱲᱟᱜ ᱨᱮ ᱦᱚᱸ ᱯᱩᱨᱟᱹ ᱜᱮ ᱦᱚᱭ ᱚᱴᱟᱝ ᱟᱠᱟᱫ᱾ ᱱᱚᱰᱮ ᱫᱚ ᱛᱟᱵᱚ ᱪᱟᱫᱽᱨᱟ ᱛᱟᱦᱮᱸᱜᱼᱟ, ᱪᱟᱫᱽᱨᱟ ᱚᱲᱟᱜ᱾ ᱟᱨ ᱱᱚᱜᱼᱚ ᱱᱚᱝᱠᱟ ᱠᱟᱹᱴᱤᱡ ᱠᱟᱹᱴᱤᱡ ᱜᱤᱫᱽᱨᱟᱹ ᱠᱚ ᱢᱮᱱᱟᱜ ᱠᱚᱣᱟ, ᱛᱤᱱᱟᱹᱜ ᱠᱚᱥᱴᱚ ᱵᱩᱡᱷᱟᱹᱣ ᱠᱟᱱᱟ ᱢᱮᱱᱫᱚ ᱦᱚᱞᱟᱱᱟᱜ ᱫᱟᱜ ᱡᱟᱹᱯᱩᱫ ᱛᱮ᱾ ᱦᱚᱞᱟ ᱛᱟᱨᱟᱥᱤᱧ ᱚᱠᱛᱚ ᱴᱷᱤᱠ 4:30 ᱠᱷᱚᱱ 5ᱴᱟ ᱚᱠᱛᱚ ᱨᱮ ᱡᱟᱦᱟᱸ ᱫᱟᱜ ᱡᱟᱹᱯᱩᱫ ᱦᱩᱭᱱᱟ, ᱱᱚᱛᱮ ᱱᱟᱦᱟᱜ ᱦᱚᱭ ᱵᱟᱹᱨᱰᱩ ᱦᱮᱡ ᱮᱱᱟ ᱛᱟᱵᱚ, ᱚᱱᱟ ᱦᱚᱭ ᱵᱟᱹᱨᱰᱩ ᱛᱮ ᱱᱚᱜᱼᱚ ᱱᱚᱝᱠᱟ ᱱᱟᱦᱟᱜ ᱪᱟᱫᱽᱨᱟ ᱠᱚᱭ ᱪᱟᱯᱟᱫ ᱧᱩᱨ ᱟᱠᱟᱜᱼᱟ᱾ ᱟᱨ ᱱᱚᱛᱮ ᱵᱚᱱ ᱧᱮᱞ ᱫᱟᱲᱮᱭᱟᱜ ᱠᱟᱱ ᱜᱮᱭᱟ, ᱱᱚᱣᱟ ᱨᱟᱥᱛᱟ ᱱᱟᱦᱟ ᱯᱟᱥᱴᱟᱭ ᱯᱟᱨᱚᱢ ᱟᱠᱟᱫ ᱛᱟᱵᱚᱱᱟ ᱱᱚᱜᱼᱚ ᱱᱚᱝᱠᱟ, ᱱᱚᱜᱼᱚ ᱱᱚᱝᱠᱟ᱾ ᱟᱨ ᱡᱟᱦᱟᱸ ᱛᱤᱱᱟᱹᱜ ᱜᱮ ᱱᱟᱦᱟᱜ ᱱᱚᱣᱟ ᱠᱚᱨᱮ ᱵᱩᱥᱩᱵ ᱚᱲᱟᱜ ᱠᱚ ᱛᱟᱦᱮᱸ ᱛᱟᱦᱮᱸᱫ, ᱚᱱᱟ ᱠᱚ ᱡᱚᱛᱚᱭ ᱦᱚᱭ ᱚᱴᱟᱝ ᱟᱠᱟᱫᱼᱟ, ᱫᱟᱞᱚᱵ ᱠᱚ᱾ ᱟᱨ ᱢᱟᱲᱟᱝ ᱥᱮᱱ ᱟᱨᱦᱚᱸ ᱵᱚ ᱥᱮᱱᱚᱜ ᱠᱟᱱᱟ, ᱛᱤᱱᱟᱹᱜ ᱡᱳᱨ ᱨᱟᱹᱯᱩᱫ ᱟᱠᱟᱱ ᱛᱮ᱾ ᱟᱨ ᱦᱟᱱᱟ ᱯᱟᱥᱴᱟ ᱵᱚᱱ ᱧᱮᱞ ᱫᱟᱲᱮᱭᱟᱜ ᱠᱟᱱ ᱜᱮᱭᱟ, ᱦᱟᱱᱛᱮ ᱡᱩᱢ ᱠᱟᱛᱮ ᱠᱷᱟᱯᱨᱟ ᱪᱮᱫ ᱞᱮᱠᱟ ᱦᱟᱱᱛᱮ ᱛᱟᱵᱚᱭ ᱦᱚᱭ ᱦᱚᱪᱚ ᱟᱠᱟᱫᱼᱟ᱾ ᱯᱩᱨᱟᱹ ᱫᱟᱨᱮ, ᱢᱟᱨᱟᱝ ᱢᱟᱨᱟᱝ ᱫᱟᱨᱮ ᱛᱟᱵᱚ ᱯᱩᱨᱟᱹ ᱜᱮ ᱦᱚᱭ ᱨᱟᱹᱯᱩᱫ ᱟᱠᱟᱫᱼᱟᱭ᱾ ᱰᱟᱹᱨ ᱠᱚ ᱱᱟᱦᱟᱜ ᱠᱚ ᱥᱟᱦᱟ ᱟᱠᱟᱫ ᱛᱟᱵᱚᱱ, ᱱᱚᱛᱮ ᱯᱮ ᱧᱮᱞ ᱫᱟᱲᱮᱭᱟᱜ ᱠᱟᱱ ᱜᱮᱭᱟ, ᱦᱮᱸ ᱪᱮ᱾ ᱟᱨ ᱱᱚᱛᱮ ᱢᱟᱲᱟᱝ ᱥᱮᱱ ᱵᱚ ᱥᱮᱱᱚᱜ ᱠᱟᱱᱟ ᱟᱨᱦᱚᱸ᱾ ᱟᱪᱪᱷᱟ, ᱱᱚᱣᱟ ᱠᱚᱫᱚ ᱯᱩᱨᱟᱹᱭ ᱨᱟᱹᱯᱩᱫ ᱟᱠᱟᱫᱼᱟ, ᱦᱮᱸ? ᱦᱚᱭ ᱛᱮᱜᱮ᱾ ᱱᱚᱜᱼᱚ ᱱᱚᱝᱠᱟ ᱵᱚᱱ ᱧᱮᱞ ᱫᱟᱲᱮᱭᱟᱜ ᱠᱟᱱ ᱜᱮᱭᱟ ᱱᱟᱦᱟᱜ, ᱠᱷᱟᱯᱨᱟ ᱠᱚ ᱯᱩᱨᱟᱹᱭ ᱦᱚᱭ ᱚᱴᱟᱝ ᱤᱫᱤ ᱟᱠᱟᱫ ᱛᱟᱵᱚ, ᱡᱟᱦᱟᱸ ᱛᱤᱱᱟᱹᱜ ᱱᱟᱦᱟᱜ ᱱᱚᱰᱮ ᱩᱢᱩᱞ ᱛᱟᱦᱮᱸᱜᱼᱟ, ᱪᱟᱹᱲᱤ ᱞᱮᱠᱟ, ᱱᱚᱣᱟ ᱠᱚᱫᱚ ᱪᱟᱵᱟ ᱟᱠᱟᱫ ᱡᱚᱛᱚ᱾ ᱟᱨ ᱱᱚᱛᱮ ᱱᱚᱜᱼᱚ ᱱᱚᱝᱠᱟ ᱠᱷᱟᱯᱨᱟ ᱠᱚ ᱱᱟᱦᱟᱜ ᱦᱚᱭ ᱧᱩᱨ ᱟᱠᱟᱫᱼᱟ, ᱱᱤᱛᱚᱜ ᱫᱷᱟᱹᱨᱤᱡ ᱛᱮ ᱵᱟᱠᱚ ᱵᱮᱱᱟᱣ ᱟᱠᱟᱫᱼᱟ᱾ ᱦᱟᱱᱮ ᱫᱟᱨᱮ ᱠᱚ᱾ ᱫᱟᱨᱮ ᱠᱚᱢᱟ ᱯᱩᱨᱟᱹ ᱜᱮ ᱪᱟᱜᱟᱲ ᱟᱠᱟᱫ ᱛᱟᱵᱚ, ᱪᱮᱛᱟᱱ ᱨᱮᱯᱮ ᱧᱮᱞ ᱫᱟᱲᱮᱭᱟᱜ ᱠᱟᱱᱟ ᱢᱟᱛᱠᱚᱢ ᱫᱟᱨᱮ᱾ ᱟᱨ ᱟᱪᱪᱷᱟ, ᱟᱪᱪᱷᱟ, ᱟᱯᱮ ᱦᱚᱭ ᱫᱟᱜ ᱡᱚᱦᱚᱜ ᱫᱚ ᱚᱠᱟ ᱨᱮᱯᱮ ᱛᱟᱦᱮᱸᱭᱟ? ᱱᱚᱣᱟ ᱯᱟᱠᱟ ᱚᱲᱟᱜ? ᱡᱟᱦᱳ, ᱟᱹᱰᱤ ᱟᱭᱢᱟ ᱥᱟᱨᱦᱟᱣ᱾ ᱯᱟᱠᱟ ᱚᱲᱟᱜ ᱛᱟᱦᱮᱸᱭᱟ ᱢᱮᱱᱛᱮ ᱡᱤᱵᱚᱱ ᱨᱚᱠᱷᱭᱟ ᱟᱠᱟᱱᱟ ᱢᱮᱱ ᱫᱚ ᱜᱟᱱᱚᱜᱼᱟ, ᱵᱟᱪᱮ, ᱦᱮᱸ? ᱦᱳᱭ, ᱦᱳᱭ, ᱚᱱᱠᱟ ᱞᱮᱠᱟ ᱜᱮ᱾ ᱪᱮᱫᱟᱜ ᱥᱮ ᱟᱨᱮᱞ ᱦᱚᱸ ᱢᱟᱨᱟᱝ ᱢᱟᱨᱟᱝ ᱮ ᱧᱩᱨᱮᱜᱼᱟ, ᱱᱚᱛᱮ ᱦᱚᱭ ᱫᱟᱜ᱾ ᱦᱮᱸ ᱪᱮ ᱵᱟᱝ? ᱫᱟᱜ ᱛᱮᱢᱟᱢ ᱞᱚᱦᱚᱫᱚᱜ ᱜᱮᱭᱟ, ᱟᱨ ᱱᱚᱜᱼᱚᱭ ᱠᱷᱟᱯᱨᱟ ᱠᱚ ᱧᱩᱨᱟᱢᱟ, ᱪᱮᱫ ᱠᱚ ᱧᱩᱨᱟᱢᱟ, ᱧᱤᱫᱟᱹ ᱛᱮᱱᱟᱜ ᱠᱷᱟᱱ ᱫᱚ ᱟᱹᱰᱤ ᱢᱩᱥᱠᱤᱞ ᱜᱮᱭᱟ ᱦᱩᱱᱟᱹᱝ᱾ ᱦᱚᱞᱟ ᱛᱟᱨᱟᱥᱤᱧ ᱵᱮᱲᱟ ᱧᱩᱨ ᱮᱱᱟ ᱢᱮᱱᱛᱮ ᱠᱤᱪᱷᱤ ᱨᱚᱠᱷᱟ ᱯᱮ ᱧᱟᱢ ᱠᱮᱜᱼᱟ ᱚᱱᱠᱟ ᱦᱤᱥᱟᱹᱵ᱾ ᱟᱨ ᱵᱩᱰᱷᱤ ᱟᱭᱳ, ᱪᱮᱫ ᱠᱚᱢ ᱨᱚᱲ ᱧᱚᱜᱟ? ᱛᱤᱱᱟᱹᱜ ᱵᱷᱚᱭᱚᱝᱠᱚᱨ ᱛᱟᱦᱮᱸ ᱛᱟᱦᱮᱸ ᱱᱚᱣᱟ ᱦᱚᱭ ᱫᱟᱜ? ᱛᱤᱥ ᱦᱚᱸ ᱵᱟᱹᱧ ᱧᱮᱞ ᱞᱟᱜᱼᱟ, ᱚᱱᱟᱜᱮ᱾ ᱜᱤᱫᱽᱨᱟᱹ ᱠᱷᱚᱱᱤᱧ ᱵᱩᱰᱷᱤᱭᱮᱱᱟ᱾ ᱟᱪᱪᱷᱟ, ᱟᱪᱪᱷᱟ᱾ ᱚᱱᱟᱜᱮ ᱢᱮᱱᱮᱫ᱾ ᱦᱳᱭ ᱛᱚ, ᱦᱳᱭ ᱛᱚ᱾ ᱢᱟᱱᱮ ᱩᱱᱟᱹᱜ ᱠᱚᱥᱴᱚ ᱛᱮᱵᱚ ᱵᱮᱱᱟᱣ ᱠᱟᱜᱼᱟ ᱚᱲᱟᱜ ᱫᱩᱣᱟᱹᱨ ᱠᱚ, ᱦᱮᱸ ᱪᱮ? ᱦᱳᱭ ᱫᱚ, ᱚᱲᱟᱜ ᱵᱮᱱᱟᱣ ᱫᱚ ᱵᱟᱵᱚ ᱵᱟᱥᱮ ᱦᱚᱭᱟ᱾ ᱦᱳᱭ, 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 ᱦᱳᱭ᱾ ᱦᱮᱸ, ᱟᱫᱚ ᱞᱮ ᱚᱠᱟ ᱟᱢᱟ? ᱦᱚᱸ, ᱦᱚᱸ, ᱦᱚᱸ᱾ ᱮᱱᱠᱷᱟᱱ ᱱᱚᱣᱟ ᱨᱟᱹᱯᱩᱫ ᱠᱮᱫ ᱠᱷᱟᱱ ᱫᱚ ᱫᱟᱹᱲ ᱠᱮᱫ ᱯᱮ ᱱᱚᱰᱮ ᱵᱷᱤᱛᱤᱨ᱾ ᱡᱚᱛᱚ ᱦᱚᱲ ᱯᱮ ᱫᱟᱹᱲ ᱵᱚᱞᱚᱭᱮᱱᱟ᱾ ᱱᱚᱣᱟ ᱫᱟᱠᱟ ᱦᱚᱸ ᱟᱪᱪᱷᱟ, ᱟᱪᱪᱷᱟ᱾ ᱟᱨ ᱵᱟᱵᱟ ᱦᱟᱲᱟᱢ, ᱪᱮᱫ ᱠᱚᱢ ᱨᱚᱲ ᱧᱚᱜᱟ ᱢᱟᱥᱮ? ᱱᱚᱣᱟ ᱦᱚᱭ ᱫᱟᱜ ᱱᱚᱝᱠᱟᱱᱟᱜ ᱮᱢ ᱧᱮᱞ ᱟᱠᱟᱫ ᱪᱮ ᱵᱟᱝ ᱢᱟᱲᱟᱝ? ᱤᱧ ᱫᱚ ᱵᱟᱹᱧ ᱧᱮᱞ ᱟᱠᱟᱫ᱾ ᱵᱟᱢ ᱧᱮᱞ ᱟᱠᱟᱫ? ᱦᱟᱲᱟᱢ ᱪᱟᱵᱟᱭᱮᱱᱟᱹᱧ᱾ ᱢᱚᱴᱷᱮ ᱵᱟᱝᱟ᱾ ᱢᱚᱴᱷᱮ ᱵᱟᱝᱟ? ᱟᱪᱪᱷᱟ, ᱟᱪᱪᱷᱟ᱾ ᱟᱨ ᱟᱹᱛᱩ ᱥᱟᱶᱛᱮ ᱟᱨ ᱚᱠᱟ ᱟᱹᱛᱩ ᱠᱚ ᱚᱱᱠᱟᱭ ᱨᱟᱹᱯᱩᱫ ᱟᱠᱟᱫᱼᱟ? ᱛᱮᱦᱮᱧ ᱫᱚ ᱵᱟᱝᱟ, ᱦᱚᱞᱟ ᱫᱚ ᱵᱟᱝᱟ᱾ ᱟᱪᱪᱷᱟ, ᱟᱪᱪᱷᱟ᱾ ᱟᱯᱮ ᱱᱚᱣᱟ ᱵᱷᱤᱛᱟᱹᱨᱟᱢᱫᱟ ᱟᱹᱛᱩ ᱨᱮᱜᱮ ᱱᱟᱦᱟᱜ ᱱᱚᱝᱠᱟ ᱠᱷᱟᱹᱞᱤ ᱚᱱᱟ ᱦᱚᱸ ᱦᱟᱱᱛᱮ ᱜᱚᱴᱟ ᱴᱚᱞᱟ ᱫᱚ ᱵᱟᱝ, ᱱᱮᱸᱰᱮ ᱜᱮ ᱱᱟᱦᱟᱜ ᱱᱤᱝᱠᱟᱹ ᱛᱮ, ᱱᱤᱭᱟᱹ ᱱᱤᱝᱠᱟᱹ ᱛᱮᱜᱮ᱾ ᱵᱩᱨᱩ ᱟᱲᱮ ᱟᱲᱮ ᱛᱮᱜᱮ ᱱᱟᱦᱟᱜ, ᱱᱚᱣᱟ ᱪᱮᱛᱟᱱ ᱴᱚᱞᱟ ᱥᱮᱫ ᱛᱮᱜᱮ ᱱᱟᱦᱟᱜ ᱪᱮᱛᱟᱱ ᱴᱚᱞᱟ᱾ ᱟᱪᱪᱷᱟ, ᱱᱚᱣᱟ ᱩᱞ ᱠᱚᱫᱚ ᱡᱚᱛᱚ ᱦᱚᱭ ᱫᱟᱜ ᱛᱮᱜᱮ ᱧᱩᱨ ᱟᱠᱟᱱᱟ? ᱦᱚᱸ᱾ ᱧᱩᱨ ᱟᱠᱟᱱᱟ ᱵᱟᱹᱵᱩ᱾ ᱟᱪᱪᱷᱟ, ᱟᱪᱪᱷᱟ᱾ ᱦᱟᱱᱮ ᱫᱟᱨᱮ ᱠᱚ ᱵᱟᱵᱟᱨᱮ ᱧᱩᱨ ᱮᱱᱟ, ᱚᱸᱰᱮ ᱚᱱᱟ ᱫᱟᱨᱮ ᱢᱟ ᱢᱚᱪᱟ ᱨᱟᱹᱯᱩᱫ ᱤᱫᱤ ᱠᱟᱜ ᱡᱚᱛᱚ᱾ ᱟᱪᱪᱷᱟ, ᱟᱪᱪᱷᱟ᱾ ᱫᱟᱨᱮ ᱛᱟᱞᱮ ᱫᱟᱨᱮ ᱵᱷᱤᱸᱫᱟᱹᱲ ᱟᱠᱟᱱᱟ᱾ ᱟᱪᱪᱷᱟ, ᱟᱪᱪᱷᱟ᱾ ᱟᱨ ᱚᱱᱮ ᱧᱮᱞ ᱯᱮᱥᱮ ᱥᱟᱨᱡᱚᱢ ᱫᱟᱨᱮ᱾ ᱛᱚ ᱴᱷᱤᱠ ᱜᱮᱭᱟ, ᱟᱹᱰᱤ ᱟᱭᱢᱟ ᱥᱟᱨᱦᱟᱣ᱾ ᱱᱚᱰᱮ ᱵᱚᱱ ᱧᱮᱞ ᱧᱚᱜᱟ ᱵᱷᱤᱛᱤᱨ ᱥᱮᱫ, ᱱᱚᱰᱮ ᱫᱟᱨᱮ ᱠᱚ ᱛᱤᱱᱟᱹᱜ ᱨᱟᱹᱯᱩᱫ ᱟᱠᱟᱱᱟ ᱱᱚᱛᱮ᱾ ᱦᱳᱭ, ᱚᱱᱟ ᱜᱮ᱾ ᱩᱞ ᱫᱟᱨᱮ ᱠᱚ᱾ ᱱᱚᱜᱼᱚ ᱱᱚᱝᱠᱟ ᱩᱞ ᱫᱟᱨᱮ ᱠᱚᱦᱚᱸ ᱯᱩᱨᱟᱹ ᱜᱮ ᱨᱟᱹᱯᱩᱫ ᱟᱠᱟᱫ᱾ ᱚᱱᱟ ᱥᱟᱶᱛᱮ ᱜᱟᱛᱮ ᱠᱚ, ᱱᱚᱰᱮᱱᱟᱜ ᱯᱮ ᱧᱮᱞ ᱫᱟᱲᱮᱭᱟᱜ ᱠᱟᱱ ᱜᱮᱭᱟ, ᱱᱚᱣᱟ ᱚᱲᱟᱜ ᱨᱮᱦᱚᱸ ᱯᱩᱨᱟᱹ ᱜᱮ ᱱᱟᱜ ᱦᱚᱭ ᱧᱩᱨ ᱟᱠᱟᱫ ᱛᱟᱵᱚ᱾ ᱟᱨ ᱱᱚᱰᱮ ᱦᱚᱸ ᱪᱟᱫᱽᱨᱟ ᱜᱮ ᱛᱟᱦᱮᱸ ᱛᱟᱦᱮᱱ, ᱟᱨ ᱱᱚᱝᱠᱟᱛᱮ ᱯᱩᱨᱟᱹᱭ ᱦᱚᱭ ᱚᱴᱟᱝ ᱟᱠᱟᱫᱼᱟ᱾ ᱟᱨ ᱱᱚᱛᱮᱱᱟᱜ ᱯᱮ ᱧᱮᱞ ᱫᱟᱲᱮᱭᱟᱜ ᱠᱟᱱᱟ ᱵᱩᱥᱩᱵ ᱚᱲᱟᱜ ᱠᱚ, ᱱᱚᱣᱟ ᱠᱚᱦᱚᱸᱭ ᱦᱚᱭ ᱚᱴᱟᱝ ᱟᱠᱟᱫᱼᱟ ᱱᱚᱜᱼᱚ ᱱᱚᱝᱠᱟ᱾ ᱟᱨ ᱟᱹᱰᱤ ᱡᱳᱨ ᱜᱮ ᱦᱚᱭ ᱫᱚ ᱵᱟᱡᱟᱣ ᱠᱟᱱᱟ ᱱᱚᱣᱟ ᱵᱩᱨᱩ ᱟᱲᱮ ᱟᱲᱮ ᱛᱮ ᱡᱟᱦᱟᱸ ᱛᱤᱱᱟᱹᱜ ᱚᱲᱟᱜ ᱠᱚ ᱢᱮᱱᱟᱜᱼᱟ᱾ ᱟᱹᱰᱤ ᱫᱩᱠ ᱨᱮᱭᱟᱜ ᱠᱟᱛᱷᱟ᱾ ᱟᱨ ᱦᱚᱲ ᱠᱚ ᱟᱹᱰᱤ ᱡᱳᱨ ᱢᱟᱱᱮ ᱵᱚᱨ ᱵᱚᱛᱚᱨ ᱠᱚ ᱛᱟᱦᱮᱸᱭᱮᱱᱟ ᱜᱚᱴᱟ ᱧᱤᱫᱟᱹ ᱜᱮ, ᱡᱟᱹᱯᱤᱫ ᱦᱚᱸ ᱚᱱᱠᱟ ᱫᱚ ᱵᱮᱥ ᱴᱷᱤᱠ ᱵᱟᱭ ᱦᱮᱡ ᱞᱮᱱᱟ᱾ ᱟᱨ ᱱᱚᱰᱮ ᱱᱟᱦᱟᱜ ᱫᱟᱫᱟ ᱛᱟᱹᱠᱤᱱ ᱢᱮᱱᱟᱜ ᱠᱤᱱᱟ ᱥᱟᱶ ᱨᱮ, ᱟᱨ ᱟᱹᱠᱤᱱᱟᱜ ᱚᱲᱟᱜ ᱫᱩᱣᱟᱹᱨ ᱠᱟᱱ ᱜᱮᱭᱟ ᱯᱟᱞᱮᱱ᱾ ᱫᱟᱫᱟ, ᱯᱳᱭᱞᱳ ᱛᱮ ᱡᱚᱦᱟᱨ ᱜᱮ᱾ ᱡᱚᱦᱟᱨ ᱜᱮ᱾ ᱱᱚᱣᱟ ᱫᱩᱠ ᱵᱮᱲᱟ ᱨᱮᱦᱚᱸ ᱡᱚᱦᱟᱨ ᱢᱟ ᱱᱟᱦᱟᱜ ᱯᱟᱲᱟᱜ ᱠᱟᱱ ᱜᱮᱭᱟ, ᱦᱮᱸ ᱪᱮ? ᱦᱚᱸ, ᱯᱟᱲᱟᱜ ᱜᱮᱭᱟ᱾ ᱟᱫᱚ ᱱᱚᱣᱟ ᱡᱟᱦᱟᱸ ᱪᱮ ᱦᱚᱞᱟᱱᱟᱜ ᱫᱟᱜ ᱡᱟᱹᱯᱩᱫ ᱛᱟᱦᱮᱸᱜᱼᱟ, ᱪᱮᱫ ᱞᱮᱠᱟ ᱛᱟᱦᱮᱸᱜᱼᱟ ᱵᱤᱱ ᱞᱟᱹᱭ ᱧᱚᱜᱟ? ᱛᱤᱱᱟᱹᱜ ᱡᱳᱨᱥᱳᱨ ᱛᱟᱦᱮᱸᱜᱼᱟ ᱛᱟᱦᱮᱸᱫ? ᱟᱹᱰᱤ ᱡᱳᱨᱥᱳᱨ ᱛᱟᱦᱮᱸ ᱠᱟᱱᱟ, ᱢᱟᱱᱮ ᱫᱟᱨᱮ ᱠᱚ, ᱚᱲᱟᱜ ᱠᱚ ᱥᱩᱡᱟ ᱜᱮ ᱤᱭᱟᱹ ᱟᱠᱟᱫ ᱞᱮᱭᱟᱭ᱾ ᱟᱪᱪᱷᱟ, ᱟᱪᱪᱷᱟ᱾ ᱟᱨ ᱱᱚᱝᱠᱟ᱾ ᱱᱚᱣᱟ ᱫᱚ ᱟᱹᱵᱤᱱ ᱵᱟᱠᱷᱨᱟ ᱚᱲᱟᱜ ᱜᱮ? ᱦᱳᱭ, ᱦᱳᱭ᱾ ᱟᱪᱪᱷᱟ, ᱟᱪᱪᱷᱟ᱾ ᱟᱨ ᱛᱮᱦᱮᱧ ᱚᱯᱷᱤᱥᱟᱨ ᱠᱚᱠᱚ ᱦᱮᱡ ᱞᱮᱱᱟ ᱪᱮ ᱵᱟᱝ? ᱵᱞᱚᱠ ᱦᱚᱸ, ᱡᱚᱛᱚ ᱠᱚ ᱦᱮᱡ ᱞᱮᱱᱟ, ᱚᱯᱷᱤᱥᱟᱨ ᱠᱚᱠᱚ ᱦᱮᱡ ᱞᱮᱱᱟ, ᱡᱚᱛᱚ ᱜᱮ᱾ ᱟᱪᱪᱷᱟ, ᱟᱪᱪᱷᱟ᱾ ᱚᱞ ᱤᱫᱤ ᱟᱠᱟᱫ ᱠᱚ ᱛᱚ? ᱚᱞ ᱤᱫᱤ ᱟᱠᱟᱫ ᱠᱚ᱾ ᱟᱨ ᱚᱱᱠᱟ ᱪᱮᱫ ᱠᱚ ᱛᱤᱨᱯᱚᱞ ᱠᱚᱠᱚ ᱮᱢ ᱟᱠᱟᱫ ᱦᱳᱭ, ᱯᱞᱟᱥᱴᱤᱠ ᱛᱤᱨᱯᱚᱞ ᱠᱚᱠᱚ ᱮᱢ ᱧᱚᱜ ᱟᱠᱟᱫ ᱞᱮᱭᱟ᱾ ᱟᱨ ᱡᱚᱢ ᱧᱩ ᱠᱚ ᱚᱱᱠᱟ ᱪᱮᱫ ᱠᱚᱠᱚ ᱮᱢ ᱟᱠᱟᱫ? ᱦᱳᱭ, ᱡᱚᱢ ᱧᱩ ᱫᱚ ᱥᱮᱛᱟᱜ ᱛᱟᱵᱮᱱ ᱠᱚᱠᱚ ᱮᱢ ᱧᱚᱜ ᱟᱠᱟᱫ ᱞᱮᱭᱟ ᱟᱨ ᱱᱤᱛᱚᱜ ᱫᱟᱠᱟ ᱠᱚᱠᱚ ᱮᱢ ᱧᱚᱜ ᱟᱠᱟᱫ ᱞᱮᱭᱟ᱾ ᱟᱪᱪᱷᱟ, ᱟᱪᱪᱷᱟ, ᱟᱪᱪᱷᱟ᱾ ᱦᱳᱭ᱾ ᱟᱨ ᱚᱱᱠᱟ ᱦᱚᱲ ᱥᱟᱶ ᱥᱟᱶᱛᱮ ᱢᱮᱨᱚᱢ ᱠᱚ, ᱰᱟᱹᱝᱨᱤ ᱠᱚ, ᱥᱩᱠᱨᱤ ᱠᱚ, ᱥᱤᱢ ᱠᱚ, ᱩᱱᱠᱩᱣᱟᱜ ᱞᱚᱠᱥᱟᱱ ᱦᱩᱭ ᱟᱠᱟᱱᱟ ᱥᱮ ᱵᱟᱝ? ᱩᱱᱠᱩᱣᱟᱜ ᱫᱚ ᱩᱱᱟᱹᱜ ᱫᱚ ᱵᱟᱠᱚ ᱤᱭᱟᱹ ᱜᱚᱫ ᱟᱠᱟᱱᱟ ᱛᱚ, ᱟᱫᱚ ᱱᱚᱝᱠᱟ ᱚᱲᱟᱜ ᱫᱩᱣᱟᱹᱨ ᱫᱚ ᱟᱹᱰᱤ ᱜᱟᱱ ᱛᱟᱞᱮ ᱤᱭᱟᱹ ᱟᱠᱟᱫᱼᱟᱭ᱾ ᱨᱟᱹᱯᱩᱫ ᱟᱠᱟᱫᱼᱟᱭ, ᱦᱮᱸ? ᱨᱟᱹᱯᱩᱫ ᱟᱠᱟᱫᱼᱟᱭ᱾ ᱟᱪᱪᱷᱟ, ᱟᱪᱪᱷᱟ᱾ ᱛᱚ, ᱱᱚᱜᱼᱚ ᱱᱚᱝᱠᱟ ᱦᱟᱸᱜ ᱠᱤᱱ ᱞᱟᱹᱭ ᱦᱚᱪᱚ ᱠᱮᱜᱼᱟ ᱟᱵᱚ ᱫᱟᱫᱟ ᱛᱟᱹᱠᱤᱱ ᱦᱚᱸ ᱟᱹᱰᱤ ᱫᱩᱠ ᱨᱮᱭᱟᱜ ᱠᱟᱛᱷᱟ ᱠᱟᱱ ᱜᱮᱭᱟ᱾ ᱱᱚᱜᱼᱚᱭ ᱚᱲᱟᱜ ᱯᱮ ᱧᱮᱞ ᱫᱟᱲᱮᱭᱟᱜ ᱠᱟᱱ ᱜᱮᱭᱟ ᱛᱟᱹᱠᱤᱱ, ᱟᱹᱰᱤ ᱠᱚᱥᱴᱚ ᱛᱮ ᱵᱮᱱᱟᱣ ᱦᱩᱭᱩᱜᱼᱟ ᱚᱲᱟᱜ ᱫᱚ, ᱟᱨ ᱢᱤᱫ ᱫᱷᱟᱣ ᱨᱟᱹᱯᱩᱫ ᱞᱮᱱᱠᱷᱟᱱ ᱫᱚ ᱵᱮᱱᱟᱣ ᱞᱟᱹᱜᱤᱫ ᱴᱟᱭᱤᱢ ᱵᱟᱭ ᱧᱟᱢᱚᱜᱼᱟ ᱟᱨ ᱠᱷᱚᱨᱪᱚᱜ ᱜᱮᱭᱟ ᱟᱹᱰᱤ ᱜᱮ᱾ ᱟᱫᱚ ᱱᱚᱜᱼᱚ ᱱᱚᱝᱠᱟ ᱡᱟᱦᱟᱸ ᱛᱤᱱᱟᱹᱜ ᱱᱟᱦᱟᱜ ᱥᱚᱨᱠᱟᱨ ᱯᱟᱥᱴᱟ ᱥᱮᱫ ᱠᱷᱚᱱ ᱱᱟᱦᱟᱜ ᱠᱚ ᱦᱮᱡ ᱞᱮᱱᱟ, ᱩᱱᱠᱩ ᱠᱚᱠᱚ ᱚᱞ ᱤᱫᱤ ᱟᱠᱟᱫᱼᱟ ᱟᱨ ᱧᱟᱢᱚᱜ ᱢᱟ ᱢᱮᱱᱛᱮ ᱞᱚᱜᱚᱱ ᱞᱤᱧ ᱟᱥᱚᱜᱼᱟ᱾ ᱵᱟᱝ ᱪᱮ, ᱦᱮᱸ? ᱦᱳᱭ, ᱦᱳᱭ, ᱵᱟᱹᱵᱩ᱾ ᱟᱪᱪᱷᱟ, ᱟᱪᱪᱷᱟ, ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱟᱨᱦᱚᱸ ᱢᱟᱲᱟᱝ ᱥᱮᱫ ᱞᱤᱧ ᱥᱮᱱ ᱧᱚᱜᱚᱜ ᱠᱟᱱᱟ᱾ ᱦᱳᱭ, ᱴᱷᱤᱠ ᱜᱮᱭᱟ, ᱢᱟ ᱛᱚᱵᱮ᱾ ᱰᱟᱹᱨ ᱠᱚᱯᱮ ᱧᱮᱞ ᱫᱟᱲᱮᱭᱟᱜ ᱠᱟᱱ ᱜᱮᱭᱟ, ᱰᱟᱹᱨ ᱠᱚ ᱱᱚᱜᱼᱚ ᱱᱚᱝᱠᱟ ᱦᱚᱭ ᱧᱩᱨ ᱟᱠᱟᱜᱼᱟ᱾ ᱵᱟᱹᱨᱩ ᱟᱹᱰᱤ ᱡᱳᱨ ᱜᱮ ᱡᱚ ᱞᱮᱱᱟ ᱛᱟᱦᱮᱱ᱾ ᱱᱚᱝᱠᱟᱛᱮ ᱡᱟᱦᱟᱸ ᱛᱤᱱᱟᱹᱜ ᱱᱟᱦᱟᱜ ᱚᱲᱟᱜ ᱢᱮᱱᱟᱜ ᱛᱟᱵᱚ ᱵᱩᱨᱩ ᱟᱲᱮ ᱟᱲᱮᱛᱮ, ᱱᱚᱣᱟ ᱠᱚᱨᱮ ᱫᱚ ᱯᱩᱨᱟᱹ ᱦᱚᱭ ᱫᱚ ᱵᱟᱡᱟᱣ ᱟᱠᱟᱱᱟ᱾ ᱟᱫᱚ ᱱᱚᱣᱟ ᱫᱚ ᱦᱟᱸᱜ ᱴᱟᱹᱞᱤ ᱚᱲᱟᱜ ᱠᱟᱱᱟ ᱛᱟᱵᱚ, ᱱᱮ ᱛᱮᱜᱮ ᱚᱪᱚᱜ ᱧᱚᱜ ᱟᱠᱟᱜᱼᱟᱭ᱾ ᱟᱨ ᱦᱟᱱᱛᱮ ᱨᱮ ᱢᱟᱲᱟᱝ ᱥᱮᱫ ᱨᱮ ᱚᱲᱟᱜ ᱵᱚᱱ ᱧᱮᱞᱮᱜᱼᱟ, ᱚᱱᱟ ᱠᱚᱦᱚᱸ ᱯᱩᱨᱟᱹ ᱜᱮ ᱦᱚᱭ ᱚᱴᱟᱝ ᱤᱫᱤ ᱟᱠᱟᱜᱼᱟᱭ᱾ ᱥᱩᱨ ᱠᱟᱛᱮ ᱵᱚᱱ ᱧᱮᱞᱮᱜᱼᱟ, ᱫᱮᱞᱟ᱾ ᱦᱚᱸ ᱜᱟᱛᱮ ᱠᱚ, ᱡᱟᱦᱟᱸ ᱱᱟᱦᱟᱜ ᱱᱚᱣᱟ ᱚᱲᱟᱜ ᱮ ᱨᱟᱹᱯᱩᱫ ᱟᱠᱟᱫ ᱛᱟᱵᱚᱱ, ᱱᱚᱰᱮᱱᱟᱜ ᱟᱨᱦᱚᱸ ᱵᱷᱚᱭᱚᱝᱠᱚᱨ ᱮ ᱨᱟᱹᱯᱩᱫ ᱟᱠᱟᱫ, ᱟᱹᱰᱤ ᱵᱷᱮᱜᱟᱨ, ᱟᱹᱰᱤ ᱵᱚᱛᱚᱨ ᱧᱮᱞᱚᱜ ᱠᱟᱱᱟ᱾ ᱟᱨ ᱱᱚᱣᱟ ᱚᱲᱟᱜ ᱨᱮ ᱛᱤᱱᱟᱹᱜ ᱥᱟᱸᱜᱮ ᱯᱷᱮᱢᱤᱞᱤ ᱠᱚ ᱢᱮᱱᱟᱜ ᱠᱚᱣᱟ ᱪᱮ ᱵᱟᱝ ᱜᱮ, ᱟᱨ ᱚᱱᱟ ᱠᱚ ᱱᱟᱦᱟᱜ ᱵᱚ ᱠᱩᱞᱤ ᱧᱚᱜ ᱠᱚᱣᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱱᱚᱣᱟ ᱠᱚ ᱪᱮᱫ ᱞᱮᱠᱟᱭ ᱦᱚᱭ ᱨᱟᱹᱯᱩᱫ ᱟᱠᱟᱫᱼᱟ, ᱢᱟᱱᱮ ᱧᱩᱨᱩ ᱥᱟᱜ ᱥᱚᱢᱟᱱ ᱱᱤᱛᱚᱜ ᱦᱚᱸ ᱵᱚᱨᱚ ᱵᱩᱡᱷᱟᱹᱜ ᱠᱟᱱᱟ᱾ ᱟᱨ ᱱᱚᱜᱼᱚ ᱱᱚᱝᱠᱟ ᱯᱩᱨᱟᱹ ᱜᱮ ᱧᱩᱨ ᱟᱠᱟᱫᱼᱟᱭ, ᱜᱩᱸᱰᱟᱹ ᱟᱠᱟᱫᱼᱟᱭ ᱛᱟᱵᱚ ᱪᱟᱫᱽᱨᱟ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚ ᱱᱚᱝᱠᱟ ᱯᱩᱨᱟᱹ ᱜᱩᱸᱰᱟᱹ ᱪᱟᱵᱟ ᱟᱠᱟᱫᱼᱟ᱾ ᱟᱨ ᱱᱚᱛᱮ ᱚᱲᱟᱜ ᱥᱟᱹᱲᱤᱢ ᱢᱟ ᱴᱳᱴᱟᱞᱤ ᱜᱮ ᱵᱟᱹᱪᱩᱜ ᱟᱹᱱᱤᱡ᱾ ᱱᱚᱜᱼᱚᱭ ᱚᱲᱟᱜ ᱥᱟᱹᱲᱤᱢ ᱯᱮ ᱧᱮᱞ ᱫᱟᱲᱮᱭᱟᱜ ᱠᱟᱱ ᱜᱮᱭᱟ, ᱴᱳᱴᱟᱞᱤ ᱵᱟᱹᱪᱩᱜ ᱟᱹᱱᱤᱡ᱾ ᱠᱷᱟᱹᱞᱤ ᱯᱟᱹᱲ ᱢᱮᱱᱟᱭᱟ ᱛᱟᱞᱟ ᱛᱟᱞᱟᱛᱮ, ᱟᱨ ᱪᱟᱫᱽᱨᱟ ᱛᱟᱦᱮᱸ ᱛᱟᱦᱮᱱ, ᱪᱟᱫᱽᱨᱟ ᱢᱟ ᱱᱚᱜᱼᱚᱭ ᱦᱚᱭ ᱧᱩᱨ ᱠᱮᱫ ᱛᱟᱵᱚᱱ, ᱱᱚᱝᱠᱟ ᱯᱩᱨᱟᱹᱭ ᱪᱟᱯᱟᱫ ᱧᱩᱨ ᱟᱠᱟᱫᱼᱟ᱾ ᱟᱨ ᱱᱚᱣᱟ ᱚᱲᱟᱜ ᱫᱚ ᱱᱟᱦᱟᱜ ᱯᱟᱞᱮᱱ ᱱᱩᱠᱤᱱ ᱵᱟᱵᱟ ᱛᱟᱹᱠᱤᱱᱟᱜ ᱠᱟᱱ ᱜᱮᱭᱟ᱾ ᱵᱟᱪᱮ ᱵᱟᱹᱵᱤᱱᱟᱜ ᱜᱮ? ᱦᱳᱭ᱾ ᱟᱪᱪᱷᱟ, ᱟᱪᱪᱷᱟ᱾ ᱢᱟᱥᱮ ᱞᱟᱹᱭ ᱵᱤᱱ, ᱦᱚᱞᱟ ᱡᱟᱦᱟᱸ ᱛᱤᱱᱟᱹᱜ ᱱᱟᱦᱟᱜ ᱫᱟᱜ ᱡᱟᱹᱯᱩᱫ ᱦᱮᱡ ᱮᱱᱟ, ᱦᱚᱸ᱾ ᱦᱚᱭ ᱠᱚ ᱦᱮᱡ ᱮᱱᱟ, ᱟᱨᱮᱞ ᱠᱚ ᱧᱩᱨ ᱠᱮᱜᱼᱟ, ᱦᱚᱸ᱾ ᱛᱚ ᱛᱤᱱᱟᱹᱜ ᱵᱷᱚᱭᱚᱝᱠᱚᱨ ᱛᱟᱦᱮᱸ ᱛᱟᱦᱮᱸᱫ? ᱟᱹᱰᱤ ᱵᱷᱚᱭᱚᱝᱠᱚᱨ᱾ ᱟᱹᱰᱤ ᱵᱷᱚᱭᱚᱝᱠᱚᱨ, ᱦᱮᱸ? ᱦᱚᱸ, ᱦᱚᱲ ᱟᱹᱰᱤ ᱡᱳᱨ ᱵᱚᱨᱚ ᱵᱤᱱ ᱵᱩᱡᱷᱟᱹᱣ ᱟᱠᱟᱫ ᱦᱚᱞᱟ? ᱦᱚᱲ ᱦᱚᱸ ᱦᱚᱲᱤᱧ ᱜᱚᱡ ᱠᱚᱣᱟ, ᱚᱱᱟ ᱵᱟᱨᱭᱟ ᱯᱟᱹᱲᱩ ᱛᱤᱭᱟᱹ ᱞᱮᱱᱟ, ᱚᱱᱟ ᱠᱚᱛᱮ ᱱᱚᱣᱟ ᱠᱤᱱ ᱵᱟᱡᱟᱣ ᱠᱟᱱ ᱛᱟᱦᱮᱸᱫ, ᱱᱚᱣᱟ ᱮᱥᱵᱮᱥᱴᱟᱨ ᱛᱮ᱾ ᱟᱪᱪᱷᱟ, ᱱᱚᱜᱼᱚ ᱱᱚᱝᱠᱟ ᱯᱟᱹᱪᱷᱞᱟᱹ ᱯᱟᱥᱴᱟ ᱨᱮ ᱦᱟᱸᱰᱮᱧ ᱫᱟᱹᱲᱮᱜᱼᱟ, ᱱᱚᱜᱼᱚ ᱚᱱᱟ ᱵᱷᱤᱛᱨᱤ ᱨᱮ ᱤᱭᱟᱹ ᱢᱮᱱᱟᱜᱼᱟ᱾ ᱟᱪᱪᱷᱟ, ᱟᱪᱪᱷᱟ᱾ ᱦᱳᱭ, ᱠᱚᱞᱚᱱᱤ ᱚᱲᱟᱜ, ᱤᱭᱟᱹ, ᱪᱷᱟᱛᱟᱣ ᱟᱠᱟᱱᱟ᱾ ᱟᱪᱪᱷᱟ᱾ ᱩᱱᱤᱧ ᱫᱟᱹᱲᱮᱫ ᱛᱟᱦᱮᱸᱫ, ᱩᱱ ᱡᱚᱦᱚᱜ ᱧᱩᱨᱟᱫ ᱵᱮᱱᱟ? ᱧᱩᱨᱟᱫ ᱞᱤᱧᱟ, ᱵᱟᱹᱞᱤᱧ ᱵᱟᱡᱟᱣ ᱜᱚᱫ ᱞᱮᱱᱟ᱾ ᱵᱟᱹᱵᱤᱱ ᱵᱟᱡᱟᱣ ᱞᱮᱱᱟ? ᱤᱱᱟᱹ ᱛᱮᱜᱮ ᱦᱟᱸᱰᱮ ᱞᱤᱧ ᱫᱟᱹᱲ, ᱦᱳᱭ, ᱱᱚᱛᱮ ᱞᱤᱧ ᱫᱟᱹᱲ ᱥᱟᱦᱟ ᱜᱚᱫ ᱞᱮᱱᱟ᱾ ᱟᱪᱪᱷᱟ, ᱟᱪᱪᱷᱟ, ᱟᱪᱪᱷᱟ᱾ ᱦᱚᱸ, ᱵᱟᱠᱷᱟᱱ ᱮᱠᱫᱚᱢ ᱯᱩᱨᱟᱹ ᱱᱚᱰᱮ ᱪᱮᱫ, ᱱᱚᱰᱮ ᱛᱮ ᱦᱳᱭ, ᱢᱟᱱᱮ ᱵᱷᱤᱸᱫᱟᱹᱲ ᱩᱛᱟᱹᱨ ᱠᱚᱜᱼᱟ ᱵᱤᱱ ᱦᱩᱱᱟᱹᱝ᱾ ᱦᱚᱴᱚᱜ ᱨᱮ ᱪᱮᱫ, ᱱᱚᱣᱟ ᱤᱭᱟᱹ ᱨᱮ ᱰᱟᱸᱰᱟ ᱨᱮ ᱥᱮ ᱦᱚᱲᱢᱚ ᱨᱤᱧ ᱵᱟᱡᱟᱣ ᱠᱚᱜᱼᱟ᱾ ᱡᱤᱵᱚᱱ ᱛᱟᱹᱵᱤᱱ ᱵᱟᱧᱪᱟᱣ ᱠᱟᱱᱟ, ᱚᱱᱟᱜᱮ ᱢᱟᱨᱟᱝ ᱠᱟᱛᱷᱟ ᱫᱚ᱾ ᱟᱨ ᱱᱚᱰᱮ ᱤᱞᱮᱠᱴᱨᱤᱠ ᱠᱚ ᱥᱟᱯᱞᱟᱭ ᱛᱟᱦᱮᱸᱜᱼᱟ ᱥᱮ ᱵᱟᱝᱟ? ᱤᱭᱟᱹ ᱛᱟᱦᱮᱸ ᱠᱟᱱᱟ ᱚᱸᱰᱮ, ᱛᱮᱦᱮᱧ ᱜᱮᱠᱚ ᱡᱚᱛᱚ ᱛᱚᱯᱟᱜ ᱠᱮᱜᱼᱟ ᱛᱟᱨ ᱠᱚ᱾ ᱛᱟᱨ ᱠᱚ ᱛᱚᱯᱟᱜ ᱠᱮᱜᱼᱟ, ᱚᱱᱟ ᱠᱚᱠᱚ ᱤᱫᱤ ᱟᱠᱟᱜᱼᱟ᱾ ᱟᱹᱰᱤ ᱵᱷᱚᱭᱚᱝᱠᱚᱨ ᱦᱚᱞᱟ ᱦᱚᱭ ᱫᱟᱜ ᱦᱩᱭ ᱠᱟᱱᱟ ᱛᱟᱵᱚᱱ, ᱱᱚᱝᱠᱟ ᱯᱮ ᱧᱮᱞ ᱫᱟᱲᱮᱭᱟᱜ ᱠᱟᱱ ᱜᱮᱭᱟ, ᱱᱚᱣᱟ ᱚᱲᱟᱜ ᱠᱚ ᱡᱟᱦᱟᱸ ᱛᱤᱱᱟᱹᱜ ᱱᱟᱦᱟᱜ ᱪᱟᱫᱽᱨᱟ ᱚᱲᱟᱜ ᱛᱟᱦᱮᱸᱭᱟ, ᱪᱟᱫᱽᱨᱟ ᱚᱲᱟᱜ ᱠᱚ ᱯᱩᱨᱟᱹ ᱜᱮ ᱛᱟᱵᱚ ᱦᱚᱭ ᱧᱩᱨ ᱟᱠᱟᱫᱼᱟ᱾ ᱱᱚᱜᱼᱚ ᱱᱚᱝᱠᱟ ᱯᱩᱨᱟᱹ ᱪᱮᱫ ᱦᱚᱸ ᱵᱟᱹᱪᱩᱜ ᱟᱹᱱᱤᱡ ᱚᱲᱟᱜ ᱨᱮ, ᱠᱷᱟᱹᱞᱤ ᱢᱟᱹᱱᱢᱤ ᱦᱮᱱᱟᱜ ᱠᱚᱣᱟ ᱟᱨ ᱪᱮᱫ ᱦᱚᱸ ᱵᱟᱝᱟ, ᱯᱩᱨᱟᱹ ᱜᱮ ᱧᱩᱨ ᱟᱠᱟᱫᱼᱟᱭ᱾ ᱟᱨ ᱡᱟᱦᱟᱸ ᱛᱤᱱᱟᱹᱜ ᱱᱟᱦᱟᱜ ᱱᱚᱰᱮ ᱵᱚ ᱧᱮᱞ ᱫᱟᱲᱮᱭᱟᱜ ᱠᱟᱱ ᱜᱮᱭᱟ, ᱱᱚᱣᱟ ᱟᱹᱛᱩ ᱨᱮ, ᱢᱮᱱᱫᱚ ᱱᱚᱣᱟ ᱵᱷᱤᱛᱟᱹᱨᱟᱢᱫᱟ ᱟᱹᱛᱩ ᱨᱮ ᱡᱟᱦᱟᱸ ᱛᱤᱱᱟᱹᱜ ᱚᱲᱟᱜ ᱤᱧ ᱫᱮᱠᱷᱟᱣᱟᱫ ᱵᱚᱱᱟ, ᱢᱟᱱᱮ ᱡᱚᱛᱚ ᱚᱲᱟᱜ ᱜᱮ ᱱᱟᱦᱟᱜ ᱚᱱᱠᱟ ᱫᱚ ᱨᱟᱹᱯᱩᱫ ᱟᱠᱟᱫ ᱛᱟᱵᱚ ᱠᱟᱱ, ᱡᱟᱦᱟᱸ ᱛᱤᱱᱟᱹᱜ ᱠᱷᱟᱯᱨᱟ ᱠᱚ ᱦᱩᱭ ᱟᱠᱟᱱᱟ ᱟᱨ ᱵᱟᱝ ᱴᱟᱹᱞᱤ ᱠᱚ ᱦᱩᱭ ᱟᱠᱟᱱᱟ ᱟᱨ ᱵᱟᱝ ᱟᱡᱵᱮᱥᱴᱟᱨ ᱠᱚ ᱦᱩᱭ ᱟᱠᱟᱱ, ᱱᱚᱣᱟ ᱯᱟᱹᱲ ᱦᱚᱸ ᱯᱟᱹᱲ ᱛᱟᱵᱚ ᱦᱚᱭ ᱧᱩᱨ ᱟᱠᱟᱫ, ᱢᱟᱨᱟᱝ ᱢᱟᱨᱟᱝ ᱟᱜ ᱱᱚᱜᱼᱚ ᱱᱚᱝᱠᱟ ᱠᱟᱴ ᱯᱟᱹᱲ ᱡᱟᱦᱟᱸ ᱠᱚ ᱞᱟᱜᱟᱣ ᱟᱠᱟᱫ ᱛᱟᱦᱮᱸᱫ᱾ ᱟᱨ ᱱᱚᱰᱮ ᱱᱟᱦᱟᱜ ᱱᱩᱠᱤᱱ ᱵᱟᱵᱟ ᱛᱟᱹᱠᱤᱱᱟᱜ ᱚᱲᱟᱜ ᱦᱚᱸ ᱟᱹᱰᱤ ᱢᱟᱨᱟᱝ ᱚᱲᱟᱜ ᱠᱟᱱ ᱜᱮᱭᱟ ᱛᱟᱵᱚ᱾ ᱱᱩᱠᱤᱱᱟᱜ ᱴᱳᱴᱟᱞᱤ ᱪᱷᱟᱣᱱᱤ ᱫᱚ ᱱᱟᱦᱟᱜ ᱵᱟᱹᱪᱩᱜ ᱟᱹᱱᱤᱡ ᱱᱤᱛᱚᱜ ᱫᱷᱟᱹᱨᱤᱡ ᱛᱮ᱾ ᱟᱨ ᱪᱮᱫ ᱠᱚ ᱚᱱᱠᱟ ᱥᱚᱨᱠᱟᱨ ᱠᱚ ᱚᱞ ᱤᱫᱤ ᱟᱠᱟᱫ, ᱡᱟᱦᱟᱸ ᱛᱤᱱᱟᱹᱜ ᱵᱞᱚᱠ ᱠᱷᱚᱱ ᱠᱚ ᱦᱮᱡ ᱞᱮᱱᱟ? ᱦᱚᱸ, ᱠᱚ ᱚᱞ ᱤᱫᱤ ᱟᱠᱟᱫ ᱠᱚᱣᱟ᱾ ᱚᱞ ᱤᱫᱤ ᱟᱠᱟᱫ ᱠᱚ? ᱦᱳᱭ᱾ ᱪᱮᱫ ᱠᱚᱠᱚ ᱮᱢ ᱟᱠᱟᱫ ᱵᱤᱱᱟ ᱩᱢᱩᱞᱚᱜ ᱵᱟᱠᱷᱨᱟ ᱛᱮ? ᱩᱢᱩᱞᱚᱜ ᱵᱟᱠᱷᱨᱟ ᱛᱮ ᱛᱤᱨᱯᱚᱞ ᱠᱚ ᱮᱢ ᱟᱠᱟᱫ ᱦᱟᱱᱮ ᱫᱚ᱾ ᱟᱪᱪᱷᱟ, ᱟᱪᱪᱷᱟ, ᱛᱤᱨᱯᱚᱞ ᱚᱠᱟ ᱞᱮᱠᱟᱱᱟᱜ ᱠᱚ ᱮᱢ ᱟᱠᱟᱫ ᱵᱤᱱᱟ? ᱦᱟᱱᱮ, ᱦᱟᱱᱮ᱾ ᱟᱪᱪᱷᱟ, ᱢᱟᱥᱮ ᱱᱟᱥᱮᱱᱟᱜ ᱫᱮᱠᱷᱟᱣ ᱧᱚᱜ ᱵᱤᱱ ᱠᱟᱹᱡ᱾ ᱱᱚᱜᱼᱚ ᱱᱚᱣᱟ ᱱᱟᱦᱟᱜ ᱛᱤᱨᱯᱚᱞ ᱠᱚ ᱮᱢ ᱟᱠᱟᱫ ᱠᱤᱱᱟ ᱵᱞᱚᱠ ᱯᱟᱥᱴᱟ ᱥᱮᱫ ᱠᱷᱚᱱ, ᱢᱮᱱᱫᱚ ᱛᱚᱦᱥᱤᱞᱫᱟᱨ ᱠᱚ, ᱵᱤᱰᱤᱳ ᱠᱚ ᱡᱟᱦᱟᱸ ᱛᱤᱱᱟᱹᱜ ᱱᱟᱦᱟᱜ ᱠᱚ ᱦᱮᱡ ᱞᱮᱱᱟ, ᱟᱨ ᱱᱚᱜᱼᱚ ᱱᱚᱣᱟ ᱛᱤᱨᱯᱚᱞ ᱠᱚ ᱮᱢ ᱟᱠᱟᱫ ᱠᱤᱱᱟ ᱡᱟᱦᱟᱸ ᱪᱮ ᱩᱢᱩᱞᱚᱜ ᱵᱟᱠᱷᱨᱟ ᱞᱟᱹᱜᱤᱫ ᱛᱮ᱾ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ, ᱦᱮᱸ ᱪᱮ, ᱦᱮᱸᱫᱮ ᱛᱤᱨᱯᱚᱞ ᱠᱟᱱᱟ, ᱦᱮᱸᱫᱮ ᱯᱞᱟᱥᱴᱤᱠ ᱠᱟᱱᱟ᱾ ᱟᱨ ᱚᱱᱠᱟ ᱢᱟᱨᱟᱝ ᱛᱤᱨᱯᱚᱞ ᱫᱚ ᱵᱟᱠᱚ ᱮᱢ ᱟᱠᱟᱫᱼᱟ? ᱵᱟᱝ᱾ ᱦᱮᱸ? ᱵᱟᱝ᱾ ᱟᱪᱪᱷᱟ, ᱟᱪᱪᱷᱟ᱾ ᱱᱚᱣᱟ ᱫᱚ ᱱᱟᱦᱟᱜ ᱛᱤᱨᱯᱚᱞ ᱛᱟᱵᱚᱱ ᱧᱮᱞ ᱨᱮ ᱴᱷᱤᱠᱟᱹᱜ ᱠᱟᱱᱟ ᱤᱭᱩᱡᱽ ᱮᱱᱰ ᱛᱷᱨᱳ ᱯᱞᱟᱥᱴᱤᱠ ᱠᱟᱱᱟ, ᱢᱮᱱᱫᱚ ᱱᱚᱣᱟ ᱯᱞᱟᱥᱴᱤᱠ ᱫᱚ ᱦᱩᱭᱩᱜ ᱠᱟᱱᱟ ᱡᱟᱦᱟᱸ ᱛᱤᱱᱟᱹᱜ ᱱᱟᱦᱟᱜ ᱱᱚᱝᱠᱟ ᱥᱚᱨᱠᱟᱨᱤ ᱰᱷᱟᱹᱞᱟᱹᱭ ᱠᱟᱹᱢᱤ ᱠᱚ ᱦᱩᱭᱩᱜ ᱠᱟᱱᱟ, ᱱᱚᱣᱟ, ᱚᱱᱟ ᱠᱚᱨᱮ ᱦᱚᱸᱠᱚ ᱵᱮᱵᱚᱦᱟᱨᱟ, ᱠᱤᱱᱛᱩ ᱩᱱᱟᱹᱜ ᱠᱳᱣᱟᱞᱤᱴᱤ ᱛᱤᱨᱯᱚᱞ ᱫᱚ ᱱᱟᱦᱟᱜ ᱵᱟᱝ ᱠᱟᱱᱟ ᱛᱟᱵᱚ, ᱡᱟᱦᱟᱸ ᱪᱮ ᱚᱲᱟᱜ ᱩᱢᱩᱞ ᱜᱚᱴᱟ ᱮᱥᱮᱫ ᱚᱱᱠᱟᱱᱟᱜ ᱫᱚ ᱵᱟᱝ ᱠᱟᱱᱟ᱾ ᱠᱟᱹᱡ ᱱᱟᱥᱮᱱᱟᱜ ᱠᱩᱢᱵᱟᱹ ᱞᱮᱠᱟ ᱫᱚ ᱮᱥᱮᱫ ᱦᱩᱭ ᱫᱟᱲᱮᱭᱟᱜᱼᱟ᱾ ᱟᱨ ᱱᱚᱜᱼᱚ ᱱᱚᱝᱠᱟ ᱱᱟᱦᱟᱜ ᱠᱚ ᱮᱢ ᱮᱲᱮ ᱟᱠᱟᱫ ᱠᱚᱣᱟ, ᱢᱟᱱᱮ ᱥᱟᱥᱛᱟ ᱛᱤᱨᱯᱚᱞ ᱛᱮ᱾ ᱟᱨ ᱟᱹᱵᱤᱱ ᱱᱚᱣᱟ ᱛᱤᱨᱯᱚᱞ ᱵᱤᱱ ᱧᱟᱢ ᱠᱮᱜᱼᱟ, ᱠᱩᱥᱤ ᱵᱤᱱ ᱵᱩᱡᱷᱟᱹᱣᱮᱜᱼᱟ ᱥᱮ ᱵᱟᱝᱟ? ᱵᱟᱝ᱾ ᱵᱟᱝᱟ ᱪᱮ? ᱱᱚᱣᱟ ᱢᱟ ᱜᱚᱴᱟ ᱵᱟᱭ ᱪᱮᱫᱟᱜ ᱥᱮ ᱜᱚᱴᱟ ᱚᱲᱟᱜ ᱢᱟ ᱱᱟᱦᱟᱜ ᱵᱟᱭ ᱮᱥᱮᱫᱚᱜ ᱛᱟᱵᱚ᱾ ᱟᱨ ᱦᱩᱲᱩ ᱠᱚ ᱚᱠᱟ ᱠᱚᱨᱮ ᱞᱚᱦᱚᱫ ᱞᱮᱱᱟ ᱪᱮ ᱵᱟᱝᱟ ᱛᱚᱵᱮ? ᱵᱟᱭ ᱞᱚᱦᱚᱫ ᱞᱮᱱᱟ, ᱚᱱᱛᱮ ᱫᱚ ᱪᱷᱟᱛᱚ ᱟᱠᱟᱱᱟ᱾ ᱟᱪᱪᱷᱟ, ᱚᱱᱛᱮ ᱫᱚ ᱱᱟᱦᱟᱜ ᱪᱷᱟᱛᱚ ᱟᱠᱟᱱᱟ᱾ ᱦᱳᱭ᱾ ᱡᱟᱦᱟᱸ ᱦᱩᱲᱩ ᱠᱚᱫᱚ ᱱᱟᱦᱟᱜ ᱵᱟᱧᱪᱟᱣ ᱨᱮᱜᱮ ᱦᱮᱱᱟᱜᱼᱟ᱾ ᱦᱳᱭ᱾ ᱟᱨ ᱢᱮᱨᱚᱢ ᱠᱚ, ᱰᱟᱹᱝᱨᱤ ᱠᱚ, ᱥᱤᱢ ᱠᱚ, ᱥᱩᱠᱨᱤ ᱠᱚ ᱛᱟᱹᱵᱤᱱ ᱦᱮᱱᱟᱜ ᱠᱚᱣᱟ ᱥᱮ ᱵᱟᱝᱟ? ᱩᱱᱠᱩ ᱠᱚ ᱵᱟᱹᱱᱩᱜ ᱠᱚᱣᱟ᱾ ᱵᱟᱹᱱᱩᱜ ᱠᱚᱣᱟ? ᱦᱳᱭ᱾ ᱟᱨ ᱟᱹᱵᱤᱱ ᱫᱚᱵᱤᱱ ᱮᱠᱞᱟ ᱜᱮᱭᱟ ᱥᱮ ᱟᱨᱦᱚᱸ ᱚᱠᱚᱭ ᱠᱚ ᱢᱮᱱᱟᱜ ᱠᱚᱣᱟ? ᱩᱱᱠᱤᱱ ᱦᱚᱯᱚᱱ ᱛᱤᱧ ᱢᱮᱱᱟᱜ ᱠᱤᱱᱟ᱾ ᱦᱚᱯᱚᱱ ᱦᱮᱱᱟᱜ ᱠᱤᱱᱟ? ᱦᱳᱭ᱾ ᱩᱱᱠᱤᱱ ᱫᱚ ᱚᱠᱟᱨᱮ ᱦᱮᱱᱟᱜ ᱠᱤᱱᱟ? ᱰᱟᱜᱚᱨ ᱨᱮ ᱢᱤᱫᱴᱟᱜ ᱫᱚ, ᱟᱨ ᱢᱤᱫᱴᱟᱜ ᱫᱚ ᱨᱟᱭᱨᱚᱝᱯᱩᱨ ᱥᱮᱫ ᱨᱮᱜᱮ ᱩᱱᱤ ᱜᱚᱲᱚᱢ ᱠᱚᱲᱟ ᱠᱟᱱᱟᱭ, ᱩᱱᱤ ᱫᱚ ᱜᱟᱹᱰᱤ ᱞᱟᱜᱟᱭᱮᱜᱼᱟ᱾ ᱟᱪᱪᱷᱟ, ᱟᱪᱪᱷᱟ᱾ ᱦᱚᱸ, ᱟᱨ ᱠᱤᱢᱤᱱ ᱠᱚᱫᱚ ᱴᱟᱴᱟ ᱨᱮ ᱢᱮᱱᱟᱜ ᱠᱚᱣᱟ᱾ ᱴᱟᱴᱟ ᱨᱮ ᱢᱮᱱᱟᱜ ᱠᱚᱣᱟ? ᱦᱳᱭ᱾ ᱟᱪᱪᱷᱟ, ᱩᱱᱠᱩ ᱫᱚ ᱱᱚᱣᱟ ᱚᱲᱟᱜ ᱫᱩᱣᱟᱹᱨ ᱨᱮᱫᱚ ᱠᱚ ᱛᱟᱦᱮᱱ ᱠᱟᱱᱟ ᱥᱮ ᱵᱟᱝᱟ? ᱛᱟᱦᱮᱱ ᱠᱟᱱᱟ ᱠᱚ, ᱩᱱᱠᱩ ᱵᱟᱡᱟᱨ ᱱᱟᱞᱦᱟ ᱠᱚ ᱛᱟᱞᱮ ᱠᱚ ᱪᱟᱞᱟᱣ ᱠᱟᱱᱟ᱾ ᱱᱟᱞᱦᱟ ᱠᱚ ᱥᱮᱱ ᱠᱟᱱᱟ᱾ ᱟᱹᱰᱤ ᱫᱩᱠ ᱨᱮᱭᱟᱜ ᱠᱟᱛᱷᱟ, ᱡᱟᱦᱳᱠ ᱵᱟᱵᱟ ᱛᱟᱹᱠᱤᱱ ᱠᱤᱱ ᱨᱟᱜ ᱩᱛᱟᱹᱨ ᱠᱮᱜᱼᱟ, ᱟᱹᱞᱤᱧ ᱦᱚᱸ ᱟᱹᱰᱤ ᱠᱚᱥᱴᱚ ᱞᱤᱧ ᱵᱩᱡᱷᱟᱹᱣ ᱠᱮᱜᱼᱟ᱾ ᱢᱮᱱᱫᱚ ᱛᱮᱦᱮᱧᱟᱜ ᱱᱚᱣᱟ ᱦᱚᱭ ᱫᱟᱜ ᱨᱮ, ᱢᱮᱱᱫᱚ ᱦᱚᱞᱟᱱᱟᱜ ᱦᱚᱭ ᱫᱟᱜ ᱨᱮ ᱟᱹᱰᱤ ᱠᱚᱥᱴᱚ, ᱢᱮᱱᱫᱚ ᱚᱲᱟᱜ ᱫᱩᱣᱟᱹᱨ ᱡᱚᱛᱚᱭ ᱪᱷᱤᱛᱤ ᱵᱤᱛᱤ ᱟᱠᱟᱫ ᱛᱟᱵᱚᱱ᱾ ᱟᱹᱰᱤ ᱫᱩᱠ ᱨᱮᱭᱟᱜ ᱠᱟᱛᱷᱟ, ᱱᱚᱜᱼᱚ ᱱᱚᱝᱠᱟ ᱟᱵᱚ ᱨᱮᱸᱜᱮᱡ ᱥᱟᱱᱛᱟᱲ ᱦᱚᱯᱚᱱᱟᱜ, ᱢᱟᱱᱮ, ᱱᱤᱛᱚᱜ ᱫᱷᱟᱹᱨᱤᱡ ᱛᱮ ᱚᱲᱟᱜ ᱫᱩᱣᱟᱹᱨ ᱪᱮᱫ ᱦᱚᱸ ᱵᱟᱹᱪᱩᱜ ᱟᱹᱱᱤᱡ, ᱛᱟᱦᱮᱱ ᱞᱟᱹᱜᱤᱫ ᱱᱤᱛᱚᱜ ᱵᱟᱥᱟ ᱰᱷᱚᱰᱟ ᱵᱟᱹᱪᱩᱜ ᱟᱹᱱᱤᱡ, ᱴᱳᱴᱟᱞ ᱜᱮ᱾ ᱱᱚᱰᱮ ᱯᱟᱨᱠᱚᱢ ᱢᱮᱱᱟᱜᱼᱟ, ᱚᱱᱟ ᱥᱟᱶ ᱥᱟᱶᱛᱮ ᱤᱞᱮᱠᱴᱨᱤᱠ ᱵᱳᱨᱰ ᱢᱮᱱᱟᱜᱼᱟ ᱛᱟᱵᱚ, ᱟᱨ ᱤᱞᱮᱠᱴᱨᱤᱠ ᱛᱟᱨ ᱠᱚᱫᱚ ᱱᱟᱦᱟᱜ ᱵᱟᱹᱪᱩᱜ ᱟᱹᱱᱤᱡ᱾ ᱟᱨ ᱱᱤᱛᱚᱜ ᱱᱟᱦᱟᱜ ᱵᱟᱵᱟ ᱛᱟᱹᱠᱤᱱ ᱚᱠᱟ ᱨᱮᱠᱤᱱ ᱛᱟᱦᱮᱱᱟ, ᱛᱮᱦᱮᱧ ᱧᱤᱫᱟᱹ ᱪᱮᱫ ᱞᱮᱠᱟ ᱨᱮᱠᱤᱱ ᱠᱚᱴᱟᱣᱟ, ᱚᱱᱟ ᱟᱹᱰᱤ ᱫᱩᱠ ᱨᱮᱭᱟᱜ ᱠᱟᱛᱷᱟ ᱠᱟᱱᱟ᱾ ᱟᱨ ᱱᱚᱜᱼᱚᱭ ᱱᱟᱦᱟᱜ ᱛᱤᱨᱯᱚᱞ ᱠᱚ ᱮᱢ ᱟᱠᱟᱫ, ᱡᱟᱦᱟᱸ ᱪᱮ ᱟᱹᱰᱤ ᱤᱭᱩᱡᱽ ᱮᱱᱰ ᱛᱷᱨᱳ ᱛᱤᱨᱯᱚᱞ ᱠᱟᱱᱟ ᱛᱟᱵᱚ, ᱱᱚᱣᱟ ᱛᱤᱨᱯᱚᱞ ᱛᱮᱫᱚ ᱪᱮᱫ ᱦᱚᱸ ᱵᱟᱭ ᱜᱟᱱᱚᱜᱼᱟ᱾ ᱟᱨ ᱱᱚᱣᱟ ᱫᱚ ᱱᱟᱦᱟᱜ ᱢᱤᱫᱴᱟᱝ ᱠᱩᱴᱨᱤ ᱜᱮ ᱱᱟᱦᱟᱜ ᱮᱥᱮᱫᱚᱜᱼᱟ, ᱟᱨ ᱜᱚᱴᱟ ᱚᱲᱟᱜ ᱫᱚ ᱱᱟᱦᱟᱜ ᱛᱟᱵᱚ ᱵᱟᱭ ᱮᱥᱮᱫᱚᱜᱼᱟ, ᱚᱱᱠᱟᱱᱟᱜ ᱛᱤᱨᱯᱚᱞ ᱠᱚ ᱮᱢ ᱟᱠᱟᱫᱼᱟ, ᱢᱮᱱᱫᱚ ᱥᱟᱥᱛᱟ ᱛᱤᱨᱯᱚᱞ, ᱥᱟᱥᱛᱟ ᱫᱟᱢᱟᱜ ᱠᱚ ᱮᱢ ᱟᱠᱟᱫ ᱛᱟᱵᱚ᱾ ᱟᱹᱰᱤ ᱫᱩᱠ ᱨᱮᱭᱟᱜ ᱠᱟᱛᱷᱟ ᱠᱟᱱᱟ᱾ ᱟᱨ ᱱᱚᱰᱮ ᱡᱟᱦᱟᱸ ᱛᱤᱱᱟᱹᱜ ᱢᱟᱨᱟᱝ ᱢᱟᱨᱟᱝ ᱜᱟᱹᱠᱷᱩᱲᱤᱭᱟᱹ ᱜᱚᱢᱠᱮ ᱠᱚᱠᱚ ᱥᱮᱴᱮᱨ ᱞᱮᱱᱟ, ᱵᱤᱰᱤᱳ ᱠᱚ, ᱛᱚᱦᱥᱤᱞᱫᱟᱨ ᱠᱚ, ᱦᱚᱸ᱾ ᱟᱨ ᱡᱚᱢ ᱠᱚᱠᱚ ᱮᱢ ᱟᱠᱟᱫᱼᱟ ᱥᱮ ᱵᱟᱝᱟ? ᱮᱢ ᱟᱠᱟᱫ ᱠᱚ᱾ ᱪᱮᱫ ᱡᱚᱢ ᱠᱚᱠᱚ ᱮᱢ ᱟᱠᱟᱫ ᱵᱤᱱᱟ? ᱦᱳᱭ, ᱮᱱᱟᱝ ᱥᱮᱛᱟᱜ ᱫᱚ ᱛᱟᱵᱮᱱ ᱟᱨ ᱪᱤᱱᱤ᱾ ᱟᱪᱪᱷᱟ, ᱟᱪᱪᱷᱟ᱾ ᱟᱨ ᱚᱱᱟ 12ᱴᱟ ᱡᱚᱦᱚᱜ ᱱᱤᱛᱚᱜ ᱫᱚ ᱫᱟᱠᱟ, ᱟᱨᱦᱚᱸ ᱱᱤᱛᱚᱜ ᱟᱹᱭᱩᱵ ᱱᱟᱦᱟᱜ ᱦᱟᱸᱰᱮ ᱠᱚ ᱪᱚᱸᱫᱟᱭᱮᱜᱼᱟ᱾ ᱟᱪᱪᱷᱟ, ᱟᱪᱪᱷᱟ, ᱪᱚᱸᱫᱟᱭᱮᱜᱼᱟ ᱠᱚ᱾ ᱡᱟᱦᱳᱠ, ᱠᱚᱲᱟ ᱠᱚ ᱱᱟᱦᱟᱜ ᱠᱚ ᱮᱢ ᱟᱠᱟᱫ ᱠᱚᱣᱟ, ᱪᱟᱣᱞᱮ ᱠᱚᱠᱚ ᱮᱢ ᱟᱠᱟᱫ ᱠᱚᱣᱟ ᱛᱚ? ᱦᱚᱸ᱾ ᱡᱟᱦᱳᱠ, ᱴᱷᱤᱠ ᱜᱮᱭᱟ, ᱟᱹᱰᱤ ᱟᱭᱢᱟ ᱥᱟᱨᱦᱟᱣ᱾ ᱠᱤᱱᱛᱩ ᱯᱞᱟᱥᱴᱤᱠ ᱫᱚ ᱟᱹᱞᱤᱧ ᱵᱟᱹᱞᱤᱧ ᱠᱩᱥᱤ ᱩᱛᱟᱹᱨ ᱟᱫᱟ, ᱱᱚᱣᱟ ᱫᱚ ᱟᱹᱰᱤ ᱠᱚᱢ ᱫᱟᱢ ᱯᱞᱟᱥᱴᱤᱠ ᱠᱟᱱᱟ, ᱱᱚᱣᱟ ᱠᱷᱚᱱ ᱦᱳᱭ, ᱟᱫᱚ ᱟᱨᱦᱚᱸ ᱵᱮᱥ ᱵᱮᱥᱟᱜ ᱛᱤᱨᱯᱚᱞ ᱮᱢ ᱫᱚᱨᱠᱟᱨ, ᱦᱳᱭ ᱪᱮ ᱵᱟᱝ? ᱦᱳᱭ ᱛᱚ᱾ ᱪᱮᱫᱟᱜ ᱥᱮ ᱚᱲᱟᱜ ᱫᱩᱣᱟᱹᱨ ᱴᱳᱴᱟᱞ ᱨᱟᱹᱯᱩᱫ ᱟᱠᱟᱫᱼᱟ, ᱟᱨ ᱚᱲᱟᱜ ᱩᱢᱩᱞ ᱛᱟᱦᱮᱱ ᱵᱟᱠᱷᱨᱟ ᱱᱤᱦᱟᱹᱛᱤ ᱩᱢᱩᱞ ᱫᱚᱨᱠᱟᱨᱚᱜ ᱠᱟᱱ ᱜᱮᱭᱟ, ᱛᱤᱨᱯᱚᱞ ᱫᱚᱨᱠᱟᱨᱚᱜ ᱠᱟᱱ ᱜᱮᱭᱟ᱾ ᱛᱚ ᱵᱟᱵᱟ ᱛᱟᱹᱠᱤᱱ ᱠᱤᱱ ᱨᱟᱜ ᱩᱛᱟᱹᱨ ᱠᱮᱫ, ᱞᱟᱹᱭ ᱞᱟᱹᱭᱛᱮ ᱟᱹᱰᱤ ᱫᱩᱠ ᱞᱤᱧ ᱵᱩᱡᱷᱟᱹᱣ ᱠᱮᱜᱼᱟ᱾ ᱛᱚ ᱟᱹᱵᱤᱱ ᱨᱮᱱ ᱦᱚᱯᱚᱱ ᱠᱚᱫᱚ ᱠᱚ ᱵᱟᱲᱟᱭᱟ ᱥᱮ ᱵᱟᱝᱟ ᱱᱚᱝᱠᱟᱭ ᱨᱟᱹᱯᱩᱫ ᱟᱠᱟᱫ ᱢᱮᱱᱛᱮ? ᱵᱟᱲᱟᱭ ᱦᱚᱪᱚ ᱠᱮᱫ ᱠᱚᱣᱟᱞᱤᱧ᱾ ᱵᱟᱲᱟᱭ ᱦᱚᱪᱚ ᱠᱮᱫ ᱠᱚᱣᱟ ᱵᱤᱱ? ᱛᱤᱥ ᱠᱚ ᱦᱤᱡᱩᱜᱼᱟ? ᱩᱱᱤ ᱫᱚ ᱱᱟᱦᱟᱜ ᱵᱟᱭ ᱦᱤᱡᱩᱜᱼᱟ, ᱩᱱᱤ ᱫᱚ 7 ᱢᱟᱥ ᱯᱚᱨᱮ ᱱᱟᱝ ᱦᱤᱡᱩᱜᱼᱟ᱾ 7 ᱢᱟᱥ ᱯᱚᱨᱮ᱾ ᱩᱱᱠᱩ ᱠᱤᱢᱤᱱ ᱟᱨ ᱜᱚᱲᱚᱢ ᱱᱟᱦᱟᱜ ᱠᱤᱱ ᱦᱤᱡᱩᱜᱼᱟ᱾ ᱟᱹᱰᱤ ᱫᱩᱠ ᱨᱮᱭᱟᱜ ᱠᱟᱛᱷᱟ᱾ ᱡᱟᱦᱳ, ᱛᱷᱤᱨᱩ ᱵᱤᱱ, ᱦᱮᱸ ᱪᱮ, ᱟᱞᱚᱵᱤᱱ ᱨᱟᱜᱟ, ᱛᱷᱤᱨᱩ ᱵᱤᱱ᱾ ᱟᱨ ᱱᱚᱝᱠᱟ ᱟᱱᱟᱴ ᱦᱩᱭ ᱩᱛᱟᱹᱨ ᱟᱠᱟᱱᱟ, ᱮᱴᱠᱮᱴᱚᱬᱮ ᱦᱩᱭ ᱩᱛᱟᱹᱨ ᱟᱠᱟᱱ ᱜᱮᱭᱟ, ᱟᱨ ᱪᱤᱠᱟᱹᱭᱟᱵᱚᱱ ᱱᱤᱛᱚᱜ? ᱱᱚᱣᱟ ᱡᱟᱦᱟᱸ ᱞᱮᱠᱟ ᱨᱮᱜᱮ ᱥᱚᱨᱠᱟᱨ ᱛᱚᱨᱚᱯ ᱥᱮᱫ ᱠᱷᱚᱱ ᱟᱫᱷᱟ ᱯᱩᱭᱥᱟᱹ ᱨᱮᱦᱚᱸ ᱵᱚᱱ ᱧᱟᱢ ᱨᱮᱦᱚᱸ ᱵᱚ ᱵᱮᱱᱟᱣ ᱨᱩᱣᱟᱹᱲᱟ, ᱦᱮᱸ ᱪᱮ ᱵᱟᱝᱟ? ᱦᱳᱭ᱾ ᱴᱷᱤᱠ ᱜᱮᱭᱟ, ᱴᱷᱤᱠ ᱜᱮᱭᱟ, ᱟᱹᱰᱤ ᱫᱩᱠ ᱞᱤᱧ ᱵᱩᱡᱷᱟᱹᱣ ᱠᱮᱜᱼᱟ ᱟᱹᱞᱤᱧ ᱦᱚᱸ᱾ ᱦᱚᱞᱟ ᱚᱱᱟ ᱱᱚᱣᱟ ᱛᱮᱜᱮᱧ ᱜᱚᱡ ᱠᱚᱣᱟ, ᱠᱟᱹᱴᱤᱡ ᱠᱟᱹᱴᱤᱡ ᱯᱟᱨᱚᱢ ᱡᱤᱛᱟᱹᱣ ᱜᱚᱫ ᱱᱟ᱾ ᱟᱹᱠᱤᱱᱟᱜ ᱡᱤᱵᱚᱱ ᱫᱚ ᱪᱟᱞᱟᱣ ᱠᱚᱜᱼᱟ ᱦᱩᱱᱟᱹᱝ ᱛᱟᱵᱚ ᱱᱚᱜᱼᱚ ᱱᱚᱝᱠᱟ ᱞᱟᱥᱮᱨ, ᱢᱟᱱᱮ, ᱪᱟᱫᱽᱨᱟ ᱛᱮ, ᱞᱟᱥᱮᱨ ᱪᱟᱫᱽᱨᱟ ᱱᱚᱜᱼᱚ ᱱᱚᱝᱠᱟ ᱧᱩᱨ ᱯᱩᱪᱩᱡᱟᱫ ᱠᱤᱱᱟ ᱢᱮᱱᱫᱚ ᱦᱚᱞᱟ ᱱᱟᱥᱮᱱᱟᱜ ᱠᱤᱱ ᱪᱷᱚᱲᱮᱭᱮᱱᱟ, ᱟᱨ ᱵᱟᱠᱷᱟᱱ ᱫᱚ ᱱᱚᱣᱟ ᱛᱮᱜᱮ ᱦᱩᱱᱟᱹᱝ ᱟᱹᱠᱤᱱᱟᱜ ᱡᱤᱵᱚᱱ ᱫᱚ ᱪᱟᱞᱟᱣ ᱠᱚᱜᱼᱟ᱾ ᱟᱹᱰᱤ ᱫᱩᱠ ᱨᱮᱭᱟᱜ ᱠᱟᱛᱷᱟ ᱠᱟᱱᱟ᱾ ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱ ᱜᱮᱭᱟ ᱛᱟᱵᱚ, ᱡᱟᱦᱟᱸ ᱛᱤᱱᱟᱹᱜ ᱢᱟᱨᱟᱝ ᱢᱟᱨᱟᱝ ᱠᱟᱴ ᱠᱚ ᱱᱚᱰᱮ ᱧᱩᱨ ᱟᱠᱟᱫᱼᱟᱭ, ᱡᱚᱛᱚᱭ ᱦᱚᱭ ᱧᱩᱨ ᱟᱠᱟᱫᱼᱟ᱾ ᱟᱹᱠᱤᱱᱟᱜ ᱦᱚᱲᱢᱚ ᱨᱮ ᱠᱟᱹᱴᱤᱡ ᱫᱷᱟᱨᱟ ᱵᱟᱭ ᱵᱟᱡᱟᱣ ᱞᱮᱱᱟ᱾ ᱟᱨ ᱱᱤᱛᱚᱜ ᱱᱟᱯᱟᱭ ᱜᱮ ᱦᱮᱱᱟᱜ ᱠᱤᱱᱟ᱾ ᱱᱟᱯᱟᱭ ᱜᱮᱭᱟ ᱵᱤᱱ ᱪᱮ ᱱᱤᱛᱚᱜ ᱫᱚ? ᱦᱳᱭ᱾ ᱴᱷᱤᱠ ᱜᱮᱭᱟ, ᱱᱟᱯᱟᱭ ᱜᱮ ᱛᱟᱦᱮᱸ ᱠᱚᱜ ᱵᱤᱱ᱾ ᱟᱨ ᱡᱟᱦᱟᱸ ᱛᱤᱱᱟᱹᱜ ᱡᱩᱫᱤ ᱚᱥᱩᱵᱤᱫᱷᱟ ᱵᱤᱱ ᱵᱩᱡᱷᱟᱹᱣᱮᱫ ᱠᱷᱟᱱ, ᱚᱠᱟ ᱠᱚᱨᱮ ᱡᱩᱫᱤ ᱧᱩᱨ ᱟᱠᱟᱫ ᱵᱤᱱᱟ, ᱮᱱᱠᱷᱟᱱ ᱴᱨᱤᱴᱢᱮᱱᱴ ᱵᱚ ᱤᱫᱤ ᱵᱤᱱᱟ, ᱴᱷᱤᱠ ᱜᱮᱭᱟ? ᱵᱟᱝᱟ, ᱵᱟᱹᱞᱤᱧ ᱵᱟᱡᱟᱣ ᱱᱟᱯᱟᱭ ᱜᱮᱭᱟ ᱵᱤᱱ ᱛᱚ? ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱦᱳᱭ, ᱴᱷᱤᱠ ᱜᱮᱭᱟ, ᱠᱟᱹᱴᱤᱡ ᱱᱚᱣᱟ ᱫᱚ ᱠᱟᱹᱴᱤᱡ ᱞᱚᱜᱚᱱ ᱫᱷᱟᱨᱟ ᱜᱮ ᱠᱚᱨᱟᱣ ᱟᱹᱞᱤᱧ ᱯᱮ᱾ ᱟᱪᱪᱷᱟ, ᱟᱪᱪᱷᱟ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱵᱷᱚᱨᱥᱟ ᱵᱟᱠᱷᱟᱱ ᱵᱟᱹᱱᱩᱜ ᱟᱹᱱᱤᱡ᱾ ᱦᱳᱭ, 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 ᱴᱷᱤᱠ, ᱴᱷᱤᱠ᱾ ᱴᱷᱤᱠ ᱜᱮᱭᱟ ᱛᱚᱵᱮ ᱵᱟ, ᱦᱮᱸ? ᱦᱚᱸ᱾ ᱦᱳᱭ, ᱢᱟ᱾ ᱦᱳᱭ, ᱞᱟᱜᱮ ᱫᱷᱟᱨᱟ ᱜᱮ ᱠᱚᱨᱟᱣ ᱟᱹᱞᱤᱧ ᱯᱮ᱾ ᱦᱳᱭ, ᱦᱳᱭ᱾ ᱦᱳᱭ, ᱛᱟᱵᱚ᱾ ᱱᱚᱝᱠᱟ ᱛᱮᱦᱚᱸ ᱵᱚ ᱥᱮᱱᱚᱜ ᱠᱟᱱᱟ᱾ ᱱᱤᱛᱚᱜ ᱟᱨ ᱢᱤᱫᱴᱟᱝ ᱚᱲᱟᱜ, ᱡᱟᱦᱟᱸ ᱪᱮ ᱵᱩᱥᱩᱵ ᱚᱲᱟᱜ ᱵᱚ ᱧᱮᱞ ᱫᱟᱲᱮᱭᱟᱜ ᱠᱟᱱ ᱜᱮᱭᱟ ᱦᱟᱱᱛᱮ ᱞᱟᱛᱟᱨ ᱨᱮ, ᱚᱱᱟ ᱚᱲᱟᱜ ᱦᱚᱸᱭ ᱨᱟᱹᱯᱩᱫ ᱟᱠᱟᱫ ᱛᱟᱵᱚ᱾ ᱱᱚᱜᱼᱚ ᱱᱚᱝᱠᱟ ᱱᱟᱦᱟᱜ ᱱᱚᱰᱮᱱᱟᱜ ᱵᱩᱥᱩᱵ ᱚᱲᱟᱜ ᱵᱚ ᱧᱮᱞ ᱫᱟᱲᱮᱭᱟᱜ ᱠᱟᱱ ᱜᱮᱭᱟ᱾ ᱱᱚᱣᱟ ᱚᱲᱟᱜ ᱦᱚᱸ ᱯᱩᱨᱟᱹ ᱚᱴᱟᱝ ᱫᱩᱭᱞᱟᱹ ᱯᱟᱭᱞᱟ ᱪᱟᱵᱟ ᱟᱠᱟᱫ ᱛᱟᱵᱚ᱾ ᱟᱨ ᱱᱚᱜᱼᱚ ᱱᱚᱝᱠᱟ ᱚᱲᱟᱜ ᱠᱚ ᱵᱮᱱᱟᱣ ᱟᱠᱟᱫᱼᱟ᱾ ᱱᱚᱛᱮ ᱫᱚ ᱱᱟᱦᱟᱜ ᱠᱷᱟᱯᱨᱟ ᱚᱲᱟᱜ ᱢᱮᱱᱟᱜ ᱛᱟᱠᱚᱣᱟ ᱟᱨ ᱱᱚᱛᱮ ᱫᱚ ᱱᱟᱦᱟᱜ ᱵᱩᱥᱩᱵ ᱚᱲᱟᱜ ᱠᱟᱱᱟ᱾ ᱟᱨ ᱱᱚᱣᱟ ᱵᱩᱥᱩᱵ ᱚᱲᱟᱜ ᱯᱮ ᱧᱮᱞ ᱫᱟᱲᱮᱭᱟᱜ ᱠᱟᱱ ᱜᱮᱭᱟ, ᱦᱟᱥᱟ ᱠᱟᱸᱛ ᱠᱟᱱᱟ ᱛᱟᱵᱚ, ᱴᱷᱤᱠ ᱜᱮᱭᱟ, ᱠᱤᱱᱛᱩ ᱟᱵᱚ ᱥᱤᱛᱩᱝ ᱩᱢᱩᱞ, ᱫᱟᱜ ᱩᱢᱩᱞ ᱞᱟᱹᱜᱤᱫ ᱫᱚ ᱟᱹᱰᱤ ᱠᱟᱯᱷᱤ᱾ ᱟᱨ ᱱᱚᱜᱼᱚ ᱱᱚᱝᱠᱟ ᱵᱷᱤᱛᱤᱨ ᱯᱮ ᱧᱮᱞ ᱫᱟᱲᱮᱭᱟᱜ ᱠᱟᱱ ᱜᱮᱭᱟ, ᱯᱩᱨᱟᱹ ᱜᱮ ᱱᱟᱦᱟᱜ ᱛᱟᱵᱚᱭ ᱨᱟᱹᱯᱩᱫ ᱟᱠᱟᱫᱼᱟ ᱱᱚᱣᱟ ᱚᱲᱟᱜ ᱦᱚᱸ᱾ ᱟᱨ ᱱᱚᱛᱮ ᱯᱮ ᱧᱮᱞ ᱫᱟᱲᱮᱭᱟᱜ ᱠᱟᱱ ᱜᱮᱭᱟ, ᱡᱟᱦᱟᱸ ᱛᱤᱱᱟᱹᱜ ᱱᱟᱦᱟᱜ ᱱᱚᱛᱮ ᱠᱟᱴ ᱠᱚ ᱛᱟᱦᱮᱸ, ᱡᱚᱛᱚ ᱜᱮ ᱦᱚᱭ ᱧᱩᱨ ᱟᱠᱟᱫᱼᱟᱭ, ᱠᱷᱟᱯᱨᱟ ᱠᱚ ᱱᱚᱛᱮ ᱯᱩᱨᱟᱹ ᱜᱮ ᱦᱚᱭ ᱧᱩᱨ ᱟᱠᱟᱫᱼᱟᱭ᱾ ᱟᱨ ᱱᱚᱛᱮ ᱠᱷᱚᱱ ᱦᱚᱸ ᱯᱩᱨᱟᱹ ᱜᱮ ᱚᱪᱚᱜ ᱟᱠᱟᱫ ᱛᱟᱵᱚ ᱥᱟᱹᱲᱤᱢ ᱫᱚ᱾ ᱟᱨ ᱱᱚᱰᱮ ᱱᱟᱦᱟᱜ ᱡᱟᱦᱟᱸ ᱛᱤᱱᱟᱹᱜ ᱠᱚ ᱟᱥᱟ ᱞᱮᱫᱼᱟ ᱚᱱᱟ ᱠᱷᱩᱱᱴᱤ ᱠᱚᱛᱮ ᱛᱮᱱ ᱵᱟᱠᱷᱨᱟ ᱛᱮ, ᱠᱤᱱᱛᱩ ᱚᱱᱟ ᱛᱮᱦᱚᱸ ᱱᱟᱦᱟᱜ ᱵᱟᱭ ᱟᱴᱠᱟᱣ ᱞᱮᱱᱟ᱾ ᱠᱤᱱᱛᱩ ᱡᱚᱛᱚ ᱱᱟᱦᱟᱜ ᱚᱴᱟᱝ ᱟᱠᱟᱫ ᱛᱟᱵᱚ, ᱮᱠᱷᱮᱱ ᱪᱷᱟᱴᱟᱬ ᱢᱮᱱᱟᱜᱼᱟ, ᱯᱟᱹᱲ ᱢᱮᱱᱟᱜᱼᱟ, ᱥᱮᱱᱮᱨ ᱢᱮᱱᱟᱜᱼᱟ ᱛᱟᱵᱚ, ᱴᱷᱤᱠ ᱜᱮᱭᱟ᱾ ᱟᱨ ᱚᱲᱟᱜ ᱚᱱᱟ ᱵᱩᱥᱩᱵ ᱠᱚ ᱟᱨ ᱵᱟᱝ ᱥᱟᱹᱣᱲᱤ ᱠᱚᱫᱚ ᱱᱟᱦᱟᱜ ᱡᱚᱛᱚ ᱚᱴᱟᱝ ᱥᱟᱯᱷᱟ ᱟᱠᱟᱫᱼᱟ᱾ ᱟᱹᱰᱤ ᱫᱩᱠ ᱨᱮᱭᱟᱜ ᱠᱟᱛᱷᱟ᱾ ᱱᱚᱛᱮ ᱵᱚᱱ ᱧᱮᱞ ᱫᱟᱲᱮᱭᱟᱜ ᱠᱟᱱ ᱜᱮᱭᱟ ᱯᱷᱨᱚᱱᱴ ᱠᱷᱚᱱ᱾ ᱱᱚᱣᱟ ᱚᱲᱟᱜ ᱱᱟᱦᱟᱜ ᱵᱚ ᱵᱚᱞᱚᱱ ᱠᱟᱱᱟ᱾ ᱱᱚᱣᱟ ᱚᱲᱟᱜ ᱨᱮᱭᱟᱜ ᱦᱚᱸ ᱱᱟᱦᱟᱜ ᱠᱷᱚᱛᱤ ᱦᱩᱭ ᱟᱠᱟᱱ ᱜᱮᱭᱟ ᱟᱹᱰᱤ ᱛᱮᱫ ᱜᱮ᱾ ᱟᱨ ᱱᱚᱛᱮ ᱵᱚᱱ ᱧᱮᱞᱮᱜᱼᱟ ᱯᱷᱨᱚᱱᱴ ᱥᱟᱭᱤᱰ ᱥᱮᱫ ᱠᱷᱚᱱ᱾ ᱱᱚᱰᱮ ᱱᱟᱦᱟᱜ ᱵᱚ ᱦᱮᱡ ᱥᱮᱴᱮᱨ ᱟᱠᱟᱱᱟ ᱟᱨ ᱢᱤᱫᱴᱟᱝ ᱚᱲᱟᱜ ᱛᱮ᱾ ᱟᱨ ᱱᱚᱰᱮ ᱪᱮᱛᱟᱱ ᱯᱮ ᱧᱮᱞ ᱫᱟᱲᱮᱭᱟᱜ ᱠᱟᱱ ᱜᱮᱭᱟ ᱛᱟᱵᱚ, ᱱᱚᱰᱮᱱᱟᱜ ᱦᱚᱸ ᱪᱟᱫᱽᱨᱟ ᱠᱚᱫᱚ ᱡᱚᱛᱚ ᱚᱴᱟᱝ ᱥᱟᱯᱷᱟ ᱟᱠᱟᱫ, ᱵᱟᱹᱪᱩᱜ ᱟᱹᱱᱤᱡ ᱪᱮᱫ ᱦᱚᱸ᱾ ᱟᱨ ᱱᱚᱛᱮ ᱯᱮ ᱧᱮᱞ ᱫᱟᱲᱮᱭᱟᱜ ᱠᱟᱱ ᱜᱮᱭᱟ, ᱱᱚᱛᱮ ᱦᱚᱸ ᱵᱟᱹᱪᱩᱜ ᱟᱹᱱᱤᱡ᱾ ᱟᱨ ᱚᱲᱟᱜ ᱵᱷᱤᱛᱤᱨ ᱵᱚ ᱵᱚᱞᱚ ᱧᱚᱜᱚᱜ ᱠᱟᱱᱟ, ᱫᱮᱞᱟ᱾ ᱚᱲᱟᱜ ᱤᱧ ᱵᱚᱞᱚᱭᱮᱱᱟ ᱛᱟᱵᱚ ᱵᱷᱤᱛᱤᱨ ᱥᱮᱱ ᱦᱟᱸᱜ᱾ ᱟᱨ ᱚᱲᱟᱜ ᱨᱮᱭᱟᱜ ᱱᱚᱰᱮ ᱥᱟᱹᱲᱤᱢ ᱫᱚ ᱴᱳᱴᱟᱞ ᱜᱮ ᱵᱟᱹᱪᱩᱜ ᱟᱹᱱᱤᱡ᱾ ᱱᱚᱰᱮ ᱡᱟᱦᱟᱸ ᱛᱤᱱᱟᱹᱜ ᱱᱟᱦᱟᱜ ᱯᱟᱹᱲ ᱠᱚ ᱞᱟᱜᱟᱣ ᱞᱮᱱᱟ, ᱱᱩᱠᱩ ᱯᱟᱹᱲ ᱠᱚᱦᱚᱸ ᱡᱚᱛᱚᱭ ᱦᱚᱭ ᱨᱟᱹᱯᱩᱫ ᱟᱠᱟᱫ ᱠᱚᱣᱟ᱾ ᱟᱨ ᱱᱚᱣᱟ ᱯᱟᱥᱴᱟ ᱛᱮ ᱪᱟᱫᱽᱨᱟ ᱠᱚᱫᱚ ᱯᱩᱨᱟᱹ ᱴᱳᱴᱟᱞ ᱜᱮ ᱨᱟᱹᱯᱩᱫ ᱟᱠᱟᱱᱟ ᱱᱚᱜᱼᱚ ᱱᱚᱝᱠᱟ᱾ ᱟᱪᱪᱷᱟ, ᱟᱨ ᱦᱩᱲᱩ ᱠᱚᱫᱚ ᱚᱠᱟ ᱨᱮᱯᱮ ᱫᱚᱦᱚᱭᱮᱫᱼᱟ? ᱦᱩᱲᱩ ᱫᱚ ᱦᱟᱱᱟ ᱚᱲᱟᱜ ᱨᱮᱞᱮ᱾ ᱦᱟᱱᱟ ᱚᱲᱟᱜ ᱨᱮᱯᱮ ᱫᱚᱦᱚᱭᱮᱫᱼᱟ᱾ ᱟᱪᱪᱷᱟ, ᱢᱟᱥᱮ ᱱᱚᱰᱮ ᱞᱟᱹᱭ ᱧᱚᱜ ᱵᱤᱱ᱾ ᱟᱭᱳ ᱦᱚᱲ ᱥᱟᱶ ᱵᱚ ᱨᱚᱯᱚᱲ ᱧᱚᱜᱚᱜᱼᱟ᱾ ᱟᱭᱳ, ᱯᱩᱭᱞᱩ ᱛᱮ ᱫᱩᱠ ᱡᱚᱦᱟᱨ᱾ ᱟᱨ ᱱᱚᱣᱟ ᱫᱩᱠ ᱵᱮᱲᱟ ᱨᱮᱦᱚᱸ ᱡᱚᱦᱟᱨ ᱦᱚᱸ ᱯᱟᱲᱟᱣ ᱠᱟᱱ ᱜᱮᱭᱟ ᱟᱹᱞᱤᱧ ᱯᱟᱦᱴᱟ ᱥᱮᱫ ᱠᱷᱚᱱ, ᱦᱮᱸ ᱪᱮ? ᱦᱳᱭ᱾ ᱛᱚ ᱦᱚᱞᱟᱱᱟᱜ ᱫᱟᱜ ᱡᱟᱹᱯᱩᱫ ᱛᱤᱱᱟᱹᱜ ᱵᱷᱚᱭᱚᱝᱠᱚᱨ ᱛᱟᱦᱮᱸ, ᱵᱤᱱ ᱞᱟᱹᱭ ᱧᱚᱜᱟ ᱠᱷᱟᱴᱚ ᱢᱟᱪᱷᱟᱛᱮ? ᱟᱹᱰᱤ ᱥᱚᱠᱛᱚ ᱦᱚᱭ ᱫᱟᱜ ᱠᱮᱜᱼᱟᱭ ᱵᱟᱹᱵᱩ᱾ ᱟᱹᱰᱤ ᱡᱳᱨ ᱜᱮ, ᱦᱮᱸ? ᱡᱳᱨ ᱥᱩᱨ ᱜᱮ, ᱱᱚᱛᱮ ᱠᱷᱚᱱᱟᱜ ᱞᱚᱴᱟ ᱨᱩᱣᱟᱹᱲ ᱠᱮᱜᱼᱟ, ᱱᱚᱛᱮ ᱟᱨᱦᱚᱸ ᱫᱚᱲᱦᱟᱭᱮᱱᱟ᱾ ᱚᱱᱟᱛᱮ ᱱᱚᱜᱼᱚ ᱱᱚᱝᱠᱟ ᱚᱵᱚᱥᱛᱷᱟ᱾ ᱟᱨᱮᱞ ᱠᱚᱫᱚ ᱧᱩᱨ ᱞᱮᱜᱼᱟ ᱪᱮ ᱵᱟᱝ? ᱧᱩᱨ ᱵᱟᱲᱟ ᱠᱮᱜᱼᱟᱭ᱾ ᱟᱨᱮᱞ ᱦᱚᱸ ᱧᱩᱨ ᱟᱠᱟᱱ ᱧᱩᱨ ᱵᱟᱲᱟ ᱠᱮᱜᱼᱟ, ᱚᱸᱰᱮᱧ ᱛᱟᱦᱮᱸ ᱞᱮᱱᱟ, ᱚᱱᱟ ᱛᱮᱜᱮ ᱛᱤᱧ ᱵᱟᱡᱟᱣ ᱟᱠᱟᱱ᱾ ᱟᱨᱮᱞ ᱛᱮ? ᱟᱨᱮᱞ ᱛᱮ ᱵᱟᱝ, ᱱᱚᱜᱼᱚ ᱱᱚᱣᱟ᱾ ᱟᱪᱪᱷᱟ, ᱟᱪᱪᱷᱟ, ᱡᱟᱦᱟᱸ ᱪᱟᱫᱽᱨᱟ ᱱᱟᱦᱟᱜ ᱧᱩᱨ ᱟᱫ ᱵᱤᱱᱟ᱾ ᱯᱟᱹᱲ ᱠᱚ ᱵᱟᱪᱮ, ᱦᱮᱸ? ᱟᱨ ᱱᱚᱰᱮ ᱦᱟᱸᱜ ᱛᱤ ᱨᱮᱠᱤᱱ ᱵᱟᱡᱟᱣ ᱠᱟᱱᱟ, ᱛᱤ ᱨᱤᱧ ᱵᱟᱡᱟᱣ ᱠᱟᱱᱟ, ᱯᱩᱨᱟᱹ ᱢᱚ ᱠᱟᱱᱟ ᱛᱟᱵᱚᱱ, ᱜᱮᱫ ᱩᱛᱟᱹᱨ ᱟᱠᱟᱱᱟ ᱛᱤ ᱠᱚ᱾ ᱱᱚᱜᱼᱚ ᱱᱚᱣᱟ ᱠᱚᱨᱮ ᱱᱚᱜᱼᱚᱭ᱾ ᱫᱟᱹᱵᱤ ᱠᱚ ᱱᱟᱦᱟᱜ ᱱᱚᱝᱠᱟ ᱠᱤᱱ ᱵᱟᱡᱟᱣ ᱟᱠᱟᱱ ᱜᱮᱭᱟ᱾ ᱱᱚᱜᱼᱚᱭ ᱠᱚ᱾ ᱫᱟᱹᱵᱤ ᱠᱚ ᱯᱩᱨᱟᱹ ᱜᱮ ᱤᱥᱤᱱ ᱩᱛᱟᱹᱨ ᱟᱠᱟᱱᱟ᱾ ᱟᱨᱦᱚᱸ ᱵᱚᱦᱚᱜ ᱠᱚᱦᱚᱸ ᱱᱚᱜᱼᱚᱭ᱾ ᱚᱱᱠᱟ ᱫᱚ ᱧᱩᱨ ᱟᱠᱟᱫ ᱠᱤᱱ ᱜᱮᱭᱟ᱾ ᱵᱚᱦᱚᱜ ᱨᱮᱫᱚ ᱪᱮᱫ ᱧᱩᱨ ᱟᱫ ᱵᱤᱱᱟ? ᱪᱟᱫᱽᱨᱟ? ᱱᱚᱣᱟ ᱜᱮ ᱧᱩᱨ ᱟᱫ ᱞᱤᱧᱟ, ᱱᱚᱜᱼᱚ ᱱᱚᱣᱟ ᱜᱮ᱾ ᱠᱟᱴ ᱧᱩᱨ ᱟᱫ ᱵᱤᱱᱟ? ᱦᱳᱭ᱾ ᱟᱹᱰᱤ ᱵᱚᱛᱚᱨ ᱜᱮ ᱛᱟᱵᱚ ᱵᱩᱡᱷᱟᱹᱜ ᱠᱟᱱᱟ, ᱱᱚᱰᱮ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚ ᱱᱚᱝᱠᱟ ᱱᱚᱰᱮ ᱢᱟᱪᱟ ᱞᱮᱠᱟ ᱱᱤᱛᱚᱜ ᱧᱮᱞᱚᱜ ᱠᱟᱱᱟ, ᱡᱟᱦᱟᱸ ᱪᱮ ᱟᱹᱰᱤ ᱪᱮᱦᱨᱟ ᱪᱚᱨᱚᱠ ᱚᱲᱟᱜ ᱛᱟᱦᱮᱸ ᱠᱟᱱ, ᱪᱟᱫᱽᱨᱟ ᱚᱲᱟᱜ, ᱟᱨ ᱦᱚᱞᱟᱱᱟᱜ ᱦᱚᱭ ᱫᱟᱜ ᱛᱮ ᱱᱟᱦᱟᱜ ᱮ ᱨᱟᱹᱯᱩᱫ ᱟᱠᱟᱫᱼᱟ, ᱟᱨ ᱟᱹᱰᱤ ᱫᱩᱠ ᱨᱮ ᱢᱮᱱᱟᱜ ᱠᱚᱣᱟ ᱱᱚᱰᱮᱱ ᱠᱚ ᱡᱟᱦᱟᱸ ᱛᱤᱱᱟᱹᱜ ᱫᱚ ᱫᱩᱠ ᱜᱮ ᱢᱮᱱᱟᱜ ᱞᱮᱭᱟ᱾ ᱟᱨ ᱱᱚᱰᱮ ᱡᱟᱦᱟᱸ ᱛᱤᱱᱟᱹᱜ ᱱᱟᱦᱟᱜ ᱥᱚᱨᱠᱟᱨ ᱠᱚ ᱦᱮᱡ ᱞᱮᱱᱟ, ᱥᱚᱨᱠᱟᱨ ᱯᱟᱦᱴᱟ ᱥᱮᱫ ᱠᱷᱚᱱ ᱡᱟᱦᱟᱸ ᱛᱤᱱᱟᱹᱜ ᱠᱚ ᱦᱮᱡ ᱞᱮᱱᱟ, ᱢᱟᱨᱟᱝ ᱦᱳᱭ, ᱦᱮᱡ ᱞᱮᱱᱟ ᱠᱚ᱾ ᱜᱟᱹᱠᱷᱩᱲᱤᱭᱟᱹ ᱢᱟᱨᱟᱝ ᱵᱚᱦᱚᱜ ᱠᱚ, ᱪᱮᱫ ᱠᱚ ᱚᱱᱠᱟ ᱥᱩᱵᱤᱫᱷᱟ ᱠᱚ ᱮᱢᱟᱫ ᱯᱮᱭᱟ? ᱫᱟᱠᱟ ᱠᱚᱠᱚ ᱮᱢᱟᱫ ᱞᱮᱭᱟ, ᱛᱟᱵᱮᱱ ᱠᱚᱠᱚ ᱮᱢᱟᱫ ᱞᱮᱭᱟ᱾ ᱟᱪᱪᱷᱟ, ᱟᱪᱪᱷᱟ, ᱟᱨ ᱚᱱᱠᱟ ᱩᱢᱩᱞᱚᱜ ᱵᱟᱠᱷᱨᱟ ᱫᱚ? ᱩᱢᱩᱞᱚᱜ, ᱛᱤᱨᱯᱚᱞ ᱠᱚ ᱮᱢ ᱟᱠᱟᱫ ᱞᱮᱭᱟ᱾ ᱛᱤᱨᱯᱚᱞ ᱠᱚ ᱮᱢ ᱟᱠᱟᱫ ᱯᱮᱭᱟ, ᱦᱳᱭ, ᱟᱪᱪᱷᱟ᱾ ᱨᱟᱱ ᱠᱚᱠᱚ ᱮᱢ ᱟᱠᱟᱫ ᱞᱮᱭᱟ᱾ ᱨᱟᱱ ᱠᱚᱦᱚᱸ ᱠᱚ ᱮᱢ ᱟᱠᱟᱫ ᱯᱮᱭᱟ? ᱡᱟᱦᱟᱸ ᱡᱟᱦᱟᱸ ᱞᱮ ᱵᱟᱡᱟᱣ ᱟᱠᱟᱱᱟ, ᱩᱱᱠᱩ ᱡᱚᱛᱚ᱾ ᱟᱪᱪᱷᱟ, ᱟᱪᱪᱷᱟ᱾ ᱟᱹᱰᱤ ᱟᱭᱢᱟ ᱥᱟᱨᱦᱟᱣ, ᱡᱟᱣ ᱟᱫᱷᱟ ᱥᱩᱫᱷᱟᱹ ᱫᱚ ᱱᱟᱦᱟᱜ ᱠᱤᱪᱷᱤ ᱮᱢ ᱟᱠᱟᱫ ᱠᱚᱜᱮᱭᱟ ᱠᱚ᱾ ᱟᱨ ᱱᱚᱰᱮ ᱚᱱᱠᱟ ᱟᱨ ᱰᱟᱹᱝᱨᱤ ᱠᱚ ᱢᱮᱨᱚᱢ ᱠᱚ ᱪᱮᱫ ᱠᱚ ᱚᱱᱠᱟ ᱞᱚᱠᱥᱟᱱ ᱦᱩᱭ ᱠᱟᱱᱟ ᱪᱮ ᱵᱟᱝ? ᱵᱟᱝ, ᱰᱟᱹᱝᱨᱤ ᱠᱚᱫᱚ ᱵᱟᱠᱚ ᱪᱮᱠᱟ ᱞᱮᱱᱟ, ᱢᱮᱨᱚᱢ ᱦᱚᱸ ᱵᱟᱠᱚ, ᱢᱮᱨᱚᱢ ᱠᱚ ᱛᱟᱦᱮᱸ ᱞᱮᱱᱟ ᱱᱚᱰᱮ, ᱵᱟᱠᱚ ᱪᱮᱠᱟ ᱞᱮᱱᱟ᱾ ᱵᱟᱠᱚ ᱪᱮᱠᱟ ᱞᱮᱱᱟ? ᱟᱪᱪᱷᱟ, ᱟᱪᱪᱷᱟ᱾ ᱱᱚᱰᱮ ᱱᱟᱦᱟᱜ ᱢᱮᱨᱚᱢ ᱦᱚᱸᱠᱚ ᱛᱚᱞᱮᱫ ᱠᱚᱣᱟ ᱛᱟᱵᱚᱱ᱾ ᱢᱮᱨᱚᱢ ᱞᱮ ᱛᱚᱞᱮᱫ ᱠᱚᱣᱟ, ᱱᱚᱜᱼᱚ ᱱᱚᱰᱮ ᱫᱚ ᱢᱮᱨᱚᱢ ᱦᱩᱱᱟᱹᱝ, ᱱᱚᱛᱮ ᱫᱚ ᱥᱤᱢ, ᱱᱚᱛᱮ ᱫᱚ ᱦᱚᱲ ᱦᱩᱱᱟᱹᱝ᱾ ᱮᱥᱮᱫ ᱟᱠᱟᱫ ᱛᱤᱨᱯᱚᱞ ᱛᱮ᱾ ᱦᱳᱭ᱾ ᱱᱚᱰᱮ ᱫᱚ ᱱᱟᱦᱟᱜ ᱢᱮᱨᱚᱢ ᱠᱚᱠᱚ ᱛᱚᱞᱮᱫ ᱠᱚᱣᱟ, ᱟᱨ ᱱᱚᱛᱮ ᱨᱮᱫᱚ ᱥᱤᱢ ᱠᱚᱦᱚᱸ ᱠᱚ ᱛᱟᱦᱮᱱ ᱠᱟᱱ ᱜᱮᱭᱟ, ᱟᱨ ᱦᱚᱲ ᱫᱚ ᱦᱚᱲ ᱦᱚᱸ ᱱᱚᱰᱮ ᱜᱮᱞᱤᱧ ᱛᱟᱦᱮᱸ ᱠᱟᱱᱟ᱾ ᱱᱚᱰᱮ ᱜᱮᱞᱮ ᱛᱟᱦᱮᱸ ᱞᱮᱱᱟ᱾ ᱟᱪᱪᱷᱟ, ᱟᱪᱪᱷᱟ, ᱟᱪᱪᱷᱟ᱾ ᱚᱱᱟ ᱛᱮᱜᱮ ᱛᱤᱧ ᱵᱟᱡᱟᱣ ᱠᱟᱱᱟ᱾ ᱱᱚᱣᱟ ᱯᱷᱮᱢᱤᱞᱤ ᱨᱮᱫᱚ ᱛᱤᱱᱟᱹᱜ ᱥᱟᱸᱜᱮ ᱢᱮᱱᱟᱜ ᱯᱮᱭᱟ? ᱟᱹᱞᱤᱧ ᱫᱚᱞᱤᱧ ᱵᱟᱨ ᱦᱚᱲ ᱜᱮᱭᱟ, ᱟᱨ ᱦᱚᱯᱚᱱᱤᱧ ᱛᱟᱠᱚ ᱚᱸᱰᱮ ᱯᱮ ᱵᱚᱞᱚ ᱞᱮᱱ ᱚᱸᱰᱮ᱾ ᱟᱪᱪᱷᱟ, ᱟᱪᱪᱷᱟ, ᱚᱸᱰᱮ ᱢᱮᱱᱟᱜ ᱠᱚᱣᱟ᱾ ᱟᱯᱟᱱ ᱟᱹᱯᱤᱱ ᱚᱱᱠᱟ ᱵᱟᱭ ᱯᱚᱴᱟᱣ᱾ ᱦᱚᱭ ᱫᱟᱜ ᱠᱚᱨᱮ ᱫᱚ ᱚᱠᱟ ᱨᱮᱯᱮ ᱥᱮᱱ ᱮᱱᱟ ᱫᱚ ᱵᱟᱝ? ᱫᱚᱲᱦᱟ ᱫᱚ ᱦᱟᱱᱮ ᱪᱷᱟᱛᱚ ᱚᱲᱟᱜ ᱞᱮ ᱪᱟᱞᱟᱣ ᱪᱷᱟᱛᱚ ᱚᱲᱟᱜ ᱯᱮ ᱫᱟᱹᱲ ᱠᱮᱜᱼᱟ? ᱫᱟᱹᱲ ᱠᱮᱜᱼᱟ᱾ ᱵᱚᱨᱚ ᱛᱮᱢ ᱫᱟᱹᱲ ᱦᱩᱭᱩᱜ ᱜᱮᱭᱟ᱾ ᱵᱟᱧᱪᱟᱣ ᱫᱚᱨᱠᱟᱨᱚᱜ ᱠᱟᱱ ᱜᱮᱭᱟ, ᱦᱮᱸ ᱪᱮ ᱵᱟᱝ? ᱛᱚ ᱴᱷᱤᱠ ᱜᱮᱭᱟ, ᱱᱚᱜᱼᱚ ᱱᱚᱝᱠᱟ ᱦᱚᱸ ᱟᱹᱰᱤ ᱫᱩᱠ ᱠᱟᱛᱷᱟ ᱠᱤᱱ ᱞᱟᱹᱭ ᱦᱚᱪᱚ ᱠᱮᱜᱼᱟ ᱟᱭᱳ ᱛᱟᱹᱠᱤᱱ ᱦᱚᱸ᱾ ᱟᱫᱚ ᱴᱷᱤᱠ ᱜᱮᱭᱟ, ᱱᱚᱣᱟ ᱠᱚ ᱧᱮᱞ ᱵᱟᱠᱷᱨᱟ ᱛᱮ ᱟᱹᱞᱤᱧ ᱦᱚᱸᱞᱤᱧ ᱥᱚᱦᱚᱨ ᱥᱮᱴᱮᱨ ᱟᱠᱟᱱᱟ, ᱦᱮᱸ ᱪᱮ? ᱟᱨ ᱴᱷᱤᱠ ᱜᱮᱭᱟ, ᱛᱚᱵᱮ ᱟᱹᱰᱤ ᱞᱚᱜᱚᱱ ᱜᱮ ᱱᱟᱦᱟᱜ ᱠᱚ ᱵᱮᱱᱟᱣ ᱟᱯᱮᱭᱟ, ᱦᱳᱭ ᱪᱮ? ᱦᱳᱭ᱾ ᱴᱷᱤᱠ, ᱴᱷᱤᱠ᱾ ᱟᱹᱰᱤ ᱚᱵᱚᱥᱛᱟ ᱵᱟᱹᱵᱩ ᱦᱮᱱᱟᱜ ᱞᱮᱭᱟ, ᱰᱟᱝᱨᱤ ᱠᱚ ᱦᱚᱸ, ᱚᱲᱟᱜ ᱫᱩᱣᱟᱹᱨ ᱠᱚ ᱚᱵᱚᱥᱛᱟ᱾ ᱱᱚᱝᱠᱟ ᱚᱲᱟᱜ ᱠᱚ ᱛᱟᱵᱚ ᱯᱩᱨᱟᱹ ᱜᱮ ᱱᱟᱦᱟᱜ ᱚᱲᱟᱜ ᱠᱚ ᱠᱷᱟᱹᱞᱤ ᱰᱟᱵᱨᱟ ᱞᱮᱱᱟ ᱫᱟᱜ᱾ ᱰᱟᱵᱨᱟ ᱞᱮᱱᱟ ᱯᱩᱨᱟᱹ ᱜᱮ ᱱᱚᱰᱮ ᱛᱟᱦᱮᱸ ᱛᱟᱦᱮᱱ᱾ ᱯᱩᱨᱟᱹ ᱚᱱᱟ ᱡᱚᱵᱽᱨᱟ ᱦᱚᱸ ᱱᱚᱜᱼᱚᱭ ᱛᱤ ᱡᱩᱛ ᱨᱮ ᱥᱮ ᱮᱠᱫᱚᱢ ᱜᱤᱰᱤᱭᱟ᱾ ᱵᱟᱡᱟᱣ ᱠᱟᱛᱮ ᱠᱷᱚᱴ ᱧᱚᱜ ᱟᱠᱟᱱᱟ ᱠᱤᱱ ᱱᱟᱥᱮᱱᱟᱜ, ᱵᱟᱹᱠᱤᱱ ᱫᱟᱲᱮᱭᱟᱜ ᱠᱟᱱᱟ ᱱᱤᱛᱚᱜ ᱵᱮᱱᱟᱣ ᱠᱚ᱾ ᱟᱫᱚ ᱥᱚᱨᱠᱟᱨ ᱯᱟᱦᱴᱟ ᱥᱮᱫ ᱠᱷᱚᱱ ᱡᱟᱦᱟᱸ ᱛᱤᱱᱟᱹᱜ ᱞᱚᱜᱚᱱ ᱵᱮᱱᱟᱣᱟ, ᱚᱱᱟ ᱜᱮ ᱟᱹᱞᱤᱧ ᱞᱤᱧ ᱟᱥᱚᱜᱼᱟ᱾ ᱛᱚ ᱴᱷᱤᱠ ᱜᱮᱭᱟ, ᱱᱚᱜᱼᱚ ᱱᱚᱝᱠᱟ ᱜᱮ ᱱᱟᱦᱟᱜ ᱢᱟᱲᱟᱝ ᱥᱮᱫ ᱟᱨᱦᱚᱸ ᱟᱹᱰᱤ ᱟᱭᱢᱟ ᱦᱚᱲ ᱠᱚ ᱦᱤᱡᱩᱜᱼᱟ᱾ ᱦᱤᱡᱩᱜᱼᱟ, ᱟᱯᱮᱭᱟᱜ ᱫᱩᱠ ᱞᱟᱹᱭ ᱧᱚᱜ ᱟᱠᱚ ᱯᱮ᱾ ᱦᱳᱭ, ᱞᱟᱹᱭ ᱟᱠᱚᱣᱟᱞᱮ, ᱦᱳᱭ᱾ ᱴᱷᱤᱠ, ᱴᱷᱤᱠ᱾ ᱴᱷᱤᱠ ᱜᱮᱭᱟ ᱛᱚᱵᱮ ᱢᱟ᱾ ᱴᱷᱤᱠ ᱜᱮᱭᱟ ᱢᱟ᱾ ᱚᱲᱟᱜ ᱡᱮᱛᱮ ᱵᱮᱲᱮ ᱨᱟᱹᱯᱩᱫ ᱠᱮᱜᱼᱟᱭ ᱛᱟᱵᱚ, ᱱᱚᱣᱟ ᱚᱲᱟᱜ ᱱᱟᱦᱟᱜ ᱯᱟᱠᱟ ᱚᱲᱟᱜ ᱠᱚ ᱫᱟᱹᱲ ᱵᱚᱞᱚᱭᱮᱱᱟ᱾ ᱟᱨ ᱤᱱᱫᱤᱨᱟ ᱟᱵᱟᱥ ᱚᱲᱟᱜ ᱡᱟᱦᱟᱸ ᱱᱟᱦᱟᱜ ᱥᱚᱨᱠᱟᱨ ᱯᱟᱦᱴᱟ ᱥᱮᱫ ᱠᱷᱚᱱ ᱠᱚ ᱧᱟᱢ ᱟᱠᱟᱫᱼᱟ, ᱱᱚᱣᱟ ᱚᱲᱟᱜ ᱨᱮᱜᱮ ᱱᱟᱦᱟᱜ ᱟᱠᱚᱣᱟᱜ ᱡᱤᱵᱚᱱ ᱠᱚ ᱨᱚᱠᱷᱟ ᱟᱠᱟᱫᱼᱟ᱾ ᱟᱨ ᱟᱹᱰᱤ ᱫᱩᱠ ᱨᱮᱭᱟᱜ ᱠᱟᱛᱷᱟ ᱛᱟᱵᱚ, ᱧᱤᱫᱟᱹ ᱛᱮᱱᱟᱜ ᱠᱷᱟᱱ ᱫᱚ ᱟᱹᱰᱤ ᱡᱳᱨ ᱚᱥᱩᱵᱤᱫᱷᱟ ᱦᱩᱭ ᱠᱚᱜᱼᱟ ᱦᱩᱱᱟᱹᱝ᱾ ᱦᱳᱭ, ᱦᱳᱭ, ᱦᱳᱭ᱾ ᱴᱷᱤᱠ, ᱴᱷᱤᱠ᱾ ᱦᱚᱸ ᱜᱟᱛᱮ ᱠᱚ, ᱚᱱᱟ ᱥᱟᱶᱛᱮ ᱱᱟᱦᱟᱜ ᱱᱤᱛᱚᱜ ᱵᱤᱨ ᱜᱟᱡᱟᱲ, ᱢᱮᱱᱫᱚ ᱵᱩᱨᱩ ᱵᱚ ᱨᱟᱠᱟᱵ ᱠᱟᱱᱟ᱾ ᱟᱨ ᱡᱟᱦᱟᱸ ᱛᱤᱱᱟᱹᱜ ᱱᱟᱦᱟᱜ ᱱᱚᱣᱟ ᱵᱩᱨᱩ ᱟᱲᱮ ᱟᱲᱮ ᱛᱮ ᱱᱟᱦᱟᱜ ᱚᱲᱟᱜ ᱠᱚ ᱢᱮᱱᱟᱜᱼᱟ, ᱱᱚᱣᱟ ᱚᱲᱟᱜ ᱪᱮᱛᱟᱱ ᱡᱟᱦᱟᱸ ᱱᱟᱦᱟᱜ ᱵᱩᱨᱩ, ᱱᱚᱰᱮᱱᱟᱜ ᱱᱟᱦᱟᱜ ᱪᱮᱫ ᱞᱮᱠᱟ ᱫᱟᱨᱮ ᱠᱚᱭ ᱦᱚᱭ ᱵᱷᱤᱸᱫᱟᱹᱲ ᱟᱠᱟᱫᱼᱟ, ᱪᱮᱫ ᱞᱮᱠᱟᱭ ᱦᱚᱭ ᱨᱟᱹᱯᱩᱫ ᱟᱠᱟᱫᱼᱟ, ᱚᱱᱟ ᱵᱚ ᱧᱮᱞᱮᱜᱼᱟ ᱱᱟᱦᱟᱜ ᱦᱟᱱᱛᱮ ᱥᱩᱨ ᱠᱷᱚᱱ᱾ ᱱᱚᱜᱼᱚ ᱱᱚᱝᱠᱟ ᱱᱚᱛᱮ ᱯᱮ ᱧᱮᱞ ᱫᱟᱲᱮᱭᱟᱜ ᱠᱟᱱ ᱜᱮᱭᱟ, ᱪᱮᱫ ᱞᱮᱠᱟ ᱱᱟᱦᱟᱜ ᱦᱚᱭ ᱨᱟᱹᱯᱩᱫ ᱟᱠᱟᱫ ᱛᱟᱵᱚ, ᱯᱩᱨᱟᱹ ᱜᱮ ᱫᱟᱨᱮ ᱠᱚᱫᱚᱭ ᱧᱩᱨ ᱟᱠᱟᱫᱼᱟ᱾ ᱡᱟᱦᱟᱸ ᱛᱤᱱᱟᱹᱜ ᱱᱚᱣᱟ ᱥᱤᱫᱷᱟᱹ ᱛᱮ ᱱᱟᱦᱟᱜ ᱫᱟᱨᱮ ᱠᱚ ᱛᱟᱦᱮᱸᱭᱟ, ᱱᱚᱝᱠᱟ ᱛᱮᱫᱚ ᱯᱩᱨᱟᱹ ᱢᱟᱱᱮ ᱢᱟᱜ ᱥᱟᱯᱷᱟ ᱞᱮᱠᱟ ᱛᱟᱵᱚ ᱧᱮᱞᱚᱜ ᱠᱟᱱᱟ, ᱡᱟᱦᱟᱸ ᱪᱮ ᱵᱟᱝᱨᱤᱯᱩᱥᱤ ᱜᱷᱟᱹᱴᱤ, ᱚᱱᱟ ᱦᱚᱨ ᱫᱷᱟᱨᱮ ᱫᱷᱟᱨᱮ ᱛᱮ ᱡᱟᱦᱟᱸ ᱛᱤᱱᱟᱹᱜ ᱱᱟᱦᱟᱜ ᱠᱚ ᱥᱟᱯᱷᱟ ᱠᱟᱜᱼᱟ, ᱡᱟᱦᱟᱸ ᱛᱤᱱᱟᱹᱜ ᱱᱟᱦᱟᱜ ᱠᱚ ᱜᱮᱫ ᱟᱠᱟᱜᱼᱟ, ᱚᱱᱠᱟ ᱧᱮᱞᱚᱜ ᱠᱟᱱᱟ᱾ ᱯᱩᱨᱟᱹ ᱱᱚᱝᱠᱟ ᱛᱮᱫᱚ ᱥᱟᱯᱷᱟ ᱟᱠᱟᱫ, ᱰᱟᱹᱨ ᱠᱚ ᱪᱮᱫ ᱦᱚᱸ ᱵᱟᱹᱪᱩᱜ ᱟᱹᱱᱤᱡ, ᱯᱩᱨᱟᱹ ᱧᱩᱨ ᱟᱠᱟᱱᱟ ᱱᱚᱜᱼᱚ ᱱᱚᱝᱠᱟ᱾ ᱟᱨ ᱤᱧ ᱥᱟᱶ ᱨᱮ ᱱᱚᱰᱮ ᱵᱚᱭᱦᱟ ᱛᱟᱹᱠᱤᱱ ᱢᱮᱱᱟᱜ ᱠᱤᱱᱟ᱾ ᱵᱚᱭᱦᱟ, ᱟᱹᱵᱤᱱᱟᱜ ᱧᱩᱛᱩᱢ ᱫᱚ? ᱯᱨᱚᱫᱷᱟᱱ᱾ ᱯᱨᱚᱫᱷᱟᱱ᱾ ᱟᱨ ᱟᱹᱵᱤᱱᱟᱜ ᱵᱚᱭᱦᱟ? ᱚᱡᱚᱭ ᱠᱩᱢᱟᱨ᱾ ᱡᱟᱦᱳ, ᱟᱹᱰᱤ ᱟᱭᱢᱟ ᱥᱟᱨᱦᱟᱣ ᱱᱟᱦᱟᱜ, ᱱᱩᱠᱤᱱ ᱵᱚᱭᱦᱟ ᱛᱟᱹᱠᱤᱱ ᱥᱟᱯᱳᱨᱴᱤᱝ ᱠᱤᱱ ᱮᱢ ᱟᱠᱟᱫ ᱞᱤᱧᱟ ᱱᱚᱣᱟ ᱠᱚ ᱫᱮᱠᱷᱟᱣ ᱵᱟᱠᱷᱨᱟ ᱛᱮ, ᱢᱮᱱᱫᱚ ᱜᱟᱭᱤᱰ ᱢᱮᱱᱟᱜ ᱠᱤᱱᱟ ᱦᱟᱸᱜ ᱠᱤᱱ᱾ ᱛᱚ ᱱᱚᱰᱮ ᱱᱟᱦᱟᱜ ᱵᱚᱱ ᱧᱮᱞ ᱠᱮᱜᱼᱟ, ᱱᱚᱝᱠᱟ ᱫᱟᱨᱮ ᱠᱚ ᱟᱹᱰᱤ ᱡᱳᱨ ᱜᱮ ᱱᱟᱦᱟᱜ ᱵᱚᱛᱚᱨ ᱜᱮ ᱨᱟᱹᱯᱩᱫ ᱟᱠᱟᱫ ᱛᱟᱵᱚ, ᱚᱱᱟ ᱥᱟᱶ ᱥᱟᱶᱛᱮ ᱚᱲᱟᱜ ᱠᱚᱢᱟᱭ ᱨᱟᱹᱯᱩᱫ ᱟᱠᱟᱫ ᱜᱮ ᱟᱹᱰᱤ ᱡᱳᱨ ᱥᱩᱨ ᱜᱮ᱾ ᱚᱱᱛᱮ ᱢᱟᱲᱟᱝ ᱥᱮᱫ ᱵᱚᱱ ᱧᱮᱞ ᱧᱚᱜᱮᱜᱼᱟ ᱠᱟᱹᱡ᱾ ᱟᱨ ᱦᱚᱸ ᱜᱟᱛᱮ ᱠᱚ, ᱱᱚᱰᱮ ᱱᱟᱦᱟᱜ, ᱱᱚᱰᱮ ᱵᱟᱵᱟ ᱛᱟᱹᱠᱤᱱ ᱥᱚᱢᱟᱱ ᱦᱚᱲ ᱱᱟᱦᱟᱜ ᱢᱮᱱᱟᱜ ᱠᱤᱱᱟ, ᱟᱨ ᱱᱩᱠᱤᱱ ᱵᱚ ᱠᱩᱞᱤ ᱧᱚᱜ ᱠᱤᱱᱟ᱾ ᱦᱚᱞᱟ ᱱᱩᱠᱤᱱ ᱫᱚ ᱱᱟᱦᱟᱜ ᱱᱚᱣᱟ ᱟᱹᱛᱩ ᱨᱮᱜᱮ ᱠᱤᱱ ᱛᱟᱦᱮᱸᱭᱟ᱾ ᱟᱨ ᱵᱟᱵᱟ, ᱯᱩᱭᱞᱩ ᱛᱮ ᱡᱚᱦᱟᱨ ᱜᱮ᱾ ᱦᱳᱭ, ᱡᱚᱦᱟᱨ ᱜᱮ᱾ ᱟᱨ ᱪᱮᱫ ᱞᱮᱠᱟ ᱦᱚᱞᱟ ᱱᱚᱣᱟ ᱦᱚᱭ ᱫᱟᱜ ᱡᱟᱦᱟᱸ ᱪᱮ ᱦᱩᱭᱮᱱᱟ, ᱟᱹᱵᱤᱱ ᱚᱲᱟᱜ ᱨᱮᱵᱤᱱ ᱛᱟᱦᱮᱸᱭᱟ ᱥᱮ ᱵᱟᱝᱟ? ᱦᱳᱭ, ᱛᱟᱦᱮᱸ ᱠᱟᱹᱱᱟᱹᱧ ᱵᱮᱴᱟ᱾ ᱟᱪᱪᱷᱟ, ᱛᱤᱱᱟᱹᱜ ᱡᱳᱨ ᱚᱱᱠᱟ ᱦᱚᱭ ᱫᱟᱜ ᱦᱮᱡ ᱮᱱᱟ ᱚᱱᱠᱟ ᱵᱤᱱ ᱩᱭᱦᱟᱹᱨᱮᱜᱼᱟ ᱢᱟᱥᱮ? ᱚᱱᱠᱟ ᱫᱚ ᱟᱹᱰᱤ ᱢᱩᱥᱠᱤᱞ ᱞᱮᱠᱟ ᱜᱮ, ᱱᱚᱣᱟ ᱜᱩᱨᱞᱟᱹᱣ ᱠᱟᱛᱮ ᱦᱮᱡ ᱮᱱᱟ, ᱟᱹᱪᱩᱨ ᱮᱱᱟ᱾ ᱟᱪᱪᱷᱟ, ᱟᱪᱪᱷᱟ, ᱢᱮᱱᱫᱚ ᱜᱷᱩᱨᱱᱤ ᱵᱟᱡᱽᱛᱟ ᱞᱮᱠᱟ? ᱜᱷᱩᱨᱱᱤ ᱵᱟᱡᱽᱛᱟ ᱞᱮᱠᱟ, ᱦᱳᱭ᱾ ᱢᱮᱱᱫᱚ ᱵᱟᱹᱨᱰᱩ ᱱᱟᱦᱟᱜ ᱡᱟᱦᱟᱸ ᱵᱚᱱ ᱵᱟᱹᱨᱰᱩ ᱢᱮᱛᱟᱜᱼᱟ, ᱦᱳᱭ᱾ ᱟᱪᱪᱷᱟ, ᱟᱪᱪᱷᱟ᱾ ᱟᱨ ᱛᱤᱱᱟᱹᱜ ᱚᱠᱛᱚ ᱞᱮᱠᱟ ᱦᱩᱭᱱᱟ ᱢᱟᱥᱮ ᱞᱟᱹᱭ ᱧᱚᱜ ᱵᱤᱱ ᱠᱟᱹᱡ? ᱴᱟᱭᱤᱢ? 4:30, 5᱾ 5ᱴᱟ ᱞᱮᱠᱟ ᱦᱩᱭ ᱠᱟᱱᱟ ᱚᱱᱟ᱾ 5ᱴᱟ ᱞᱮᱠᱟ? 5ᱴᱟ ᱞᱮᱠᱟ, ᱦᱚᱸ᱾ ᱟᱪᱪᱷᱟ, ᱟᱪᱪᱷᱟ᱾ ᱦᱮᱸ᱾ ᱟᱹᱵᱤᱱ ᱫᱚ ᱚᱲᱟᱜ ᱨᱮᱜᱮ ᱵᱤᱱ ᱛᱟᱦᱮᱸᱭᱟ? ᱦᱳᱭ, ᱚᱲᱟᱜ ᱨᱮᱜᱮ ᱛᱟᱦᱮᱸ ᱠᱟᱱᱟ᱾ ᱱᱚᱝᱠᱟ ᱦᱚᱭ ᱫᱟᱜ ᱵᱤᱱ ᱧᱮᱞ ᱟᱠᱟᱫᱼᱟ ᱥᱮ ᱵᱟᱝ ᱢᱟᱲᱟᱝ? ᱢᱟᱲᱟᱝ ᱫᱚ ᱟᱞᱮ ᱧᱮᱞ ᱛᱮᱫᱚ ᱚᱱᱠᱟ ᱵᱟᱭ ᱦᱩᱭ ᱠᱟᱱᱟ᱾ ᱟᱪᱪᱷᱟ, ᱟᱪᱪᱷᱟ᱾ ᱟᱨ ᱡᱟᱦᱟᱸ ᱪᱮ ᱱᱟᱦᱟᱜ ᱱᱚᱣᱟ ᱟᱯᱮ ᱵᱷᱤᱛᱟᱹᱨᱟᱢᱫᱟ ᱟᱹᱛᱩ ᱨᱮ ᱡᱟᱦᱟᱸ ᱛᱤᱱᱟᱹᱜ ᱚᱲᱟᱜ ᱠᱚ ᱱᱟᱦᱟᱜ ᱨᱟᱹᱯᱩᱫ ᱟᱠᱟᱫᱼᱟ, ᱚᱱᱟ ᱥᱟᱶ ᱥᱟᱶᱛᱮ ᱟᱹᱰᱤ ᱜᱟᱱ ᱜᱮ ᱫᱟᱨᱮ ᱠᱚᱭ ᱨᱟᱹᱯᱩᱫ ᱟᱠᱟᱫ ᱜᱮᱭᱟ᱾ ᱦᱳᱭ᱾ ᱟᱨ ᱟᱹᱵᱤᱱᱟᱜ ᱚᱲᱟᱜ ᱠᱚᱫᱚ ᱱᱟᱯᱟᱭ ᱜᱮᱭᱟ ᱪᱮ ᱨᱟᱹᱯᱩᱫ ᱟᱠᱟᱫᱼᱟ ᱟᱹᱵᱤᱱᱟᱜ ᱚᱲᱟᱜ ᱦᱚᱸ? ᱵᱟᱝᱟ, ᱚᱱᱟ ᱢᱩᱛᱩᱞ ᱫᱚ ᱚᱪᱚᱜ ᱪᱟᱵᱟ ᱩᱛᱟᱹᱨ ᱠᱟᱜᱼᱟᱭ ᱠᱷᱟᱯᱨᱟ ᱠᱚᱫᱚ᱾ ᱟᱪᱪᱷᱟ, ᱟᱪᱪᱷᱟ, ᱠᱷᱟᱯᱨᱟ ᱠᱚᱫᱚ ᱚᱪᱚᱜ ᱪᱟᱵᱟ ᱩᱛᱟᱹᱨ ᱠᱟᱜᱼᱟᱭ᱾ ᱟᱪᱪᱷᱟ, ᱟᱪᱪᱷᱟ᱾ ᱟᱨ ᱡᱟᱦᱟᱸ ᱪᱮ ᱟᱵᱚ ᱥᱚᱨᱠᱟᱨ ᱯᱟᱦᱴᱟ ᱥᱮᱫ ᱠᱷᱚᱱ ᱡᱟᱦᱟᱸ ᱛᱤᱱᱟᱹᱜ ᱥᱟᱦᱮᱵ ᱠᱚᱠᱚ ᱦᱮᱡ ᱞᱮᱱᱟ, ᱚᱞ ᱟᱠᱟᱫ ᱠᱚ ᱥᱮ ᱵᱟᱝ? ᱚᱞ ᱟᱠᱟᱫ ᱠᱚ᱾ ᱚᱞ ᱟᱠᱟᱫ ᱠᱚ? ᱚᱞ ᱟᱠᱟᱫ ᱠᱚ, ᱦᱳᱭ᱾ ᱚᱞ ᱟᱠᱟᱫ ᱜᱮᱭᱟ ᱪᱮ? ᱦᱳᱭ, ᱚᱞ ᱟᱠᱟᱫ ᱠᱚ᱾ ᱟᱨ ᱪᱮᱫ ᱠᱚᱠᱚ ᱮᱢ ᱟᱠᱟᱫ ᱵᱤᱱᱟ ᱱᱚᱣᱟ ᱢᱤᱫᱴᱟᱝ ᱡᱚᱨᱤ ᱞᱤᱧ ᱧᱟᱢ ᱟᱠᱟᱫᱼᱟ᱾ ᱡᱚᱨᱤ ᱠᱚ ᱮᱢ ᱟᱠᱟᱫ ᱵᱤᱱᱟ? ᱦᱳᱭ᱾ ᱟᱨ ᱚᱱᱟ ᱥᱟᱶ ᱥᱟᱶᱛᱮ ᱡᱚᱢ ᱧᱩ ᱠᱚ? ᱦᱳᱭ, ᱚᱱᱟ ᱧᱟᱢ ᱟᱠᱟᱫ ᱞᱤᱧ᱾ ᱧᱟᱢ ᱟᱠᱟᱫ ᱵᱤᱱ? ᱦᱳᱭ᱾ ᱟᱪᱪᱷᱟ, ᱟᱪᱪᱷᱟ᱾ ᱡᱟᱣ ᱱᱟᱦᱟᱜ ᱱᱚᱜᱼᱚᱭ ᱦᱚᱞᱟᱱᱟᱜ ᱫᱟᱜ ᱡᱟᱹᱯᱩᱫ ᱨᱮ ᱟᱹᱰᱤ ᱵᱷᱚᱭᱚᱝᱠᱚᱨ ᱜᱮ ᱦᱩᱭ ᱟᱠᱟᱱᱟ, ᱚᱱᱟ ᱥᱟᱶ ᱥᱟᱶᱛᱮ ᱫᱟᱨᱮ ᱠᱚᱯᱮ ᱧᱮᱞ ᱫᱟᱲᱮᱭᱟᱜ ᱠᱟᱱ ᱜᱮᱭᱟ, ᱱᱚᱛᱮ ᱯᱩᱨᱟᱹ ᱜᱮ ᱨᱟᱹᱯᱩᱫ ᱠᱷᱟᱪᱟ ᱵᱟᱪᱟ ᱟᱠᱟᱫ ᱟᱭ ᱛᱟᱵᱚ᱾ ᱟᱨ ᱛᱤᱱᱟᱹᱜ ᱥᱟᱸᱜᱮ ᱯᱷᱮᱢᱤᱞᱤ ᱦᱮᱱᱟᱜ ᱯᱮᱭᱟ ᱟᱯᱮ ᱚᱲᱟᱜ ᱨᱮᱫᱚ? ᱟᱞᱮ ᱫᱚ ᱟᱴ ᱡᱚᱱ ᱢᱮᱱᱟᱜ ᱞᱮᱭᱟ ᱚᱴᱟ᱾ ᱟᱴ ᱡᱚᱱ ᱢᱮᱱᱟᱜ ᱯᱮᱭᱟ? ᱦᱳᱭ, ᱜᱚᱲᱚᱢ ᱜᱤᱫᱽᱨᱟᱹ ᱢᱮᱥᱟ᱾ ᱜᱚᱲᱚᱢ ᱜᱤᱫᱽᱨᱟᱹ ᱢᱮᱥᱟ? ᱦᱳᱭ᱾ ᱚᱱᱟ ᱥᱟᱶ ᱥᱟᱶᱛᱮ ᱰᱟᱹᱝᱨᱤ ᱠᱚ, ᱢᱮᱨᱚᱢ ᱠᱚ, ᱥᱤᱢ ᱠᱚ, ᱥᱩᱠᱨᱤ ᱠᱚ? ᱦᱳᱭ, ᱢᱮᱱᱟᱜ ᱠᱚᱣᱟ, ᱢᱮᱱᱟᱜ ᱠᱚᱣᱟ᱾ ᱦᱮᱱᱟᱜ ᱜᱮᱭᱟ ᱪᱮ ᱱᱩᱠᱩ ᱦᱚᱸᱠᱚ ᱞᱚᱠᱥᱟᱱ ᱟᱠᱟᱱᱟ? ᱵᱟᱝ, ᱢᱮᱱᱟᱜ ᱠᱚᱣᱟ ᱚᱴᱟ᱾ ᱱᱟᱯᱟᱭ ᱜᱮ ᱦᱮᱱᱟᱜ ᱠᱚᱣᱟ ᱛᱚ? ᱱᱟᱯᱟᱭ ᱜᱮ ᱢᱮᱱᱟᱜ ᱠᱚᱣᱟ, ᱦᱳᱭ᱾ ᱟᱪᱪᱷᱟ, ᱟᱪᱪᱷᱟ᱾ ᱟᱨ ᱟᱨᱮᱞ ᱠᱚᱫᱚ ᱛᱤᱱᱟᱹᱜ ᱡᱳᱨ ᱛᱟᱦᱮᱸᱜᱼᱟ ᱦᱚᱞᱟ? ᱟᱹᱰᱤ ᱢᱟᱨᱟᱝ ᱢᱟᱨᱟᱝ ᱟᱨᱮᱞ ᱧᱩᱨ ᱠᱮᱜᱼᱟ ᱵᱟᱹᱵᱩ, ᱠᱷᱟᱹᱞᱤ ᱵᱚᱛᱚᱨ ᱛᱮ ᱯᱟᱨᱠᱚᱢ ᱞᱟᱛᱟᱨ ᱠᱚᱨᱮ, ᱯᱚᱞᱚᱝ ᱠᱚ ᱞᱟᱛᱟᱨ ᱠᱚᱨᱮ ᱛᱟᱦᱮᱸᱭᱮᱱᱟ ᱞᱮ᱾ ᱟᱪᱪᱷᱟ, ᱟᱪᱪᱷᱟ, ᱟᱪᱪᱷᱟ᱾ ᱟᱹᱰᱤ ᱫᱩᱠ ᱨᱮᱭᱟᱜ ᱠᱟᱛᱷᱟ, ᱡᱟᱦᱳ ᱱᱟᱦᱟᱜ ᱵᱟᱵᱟ ᱛᱟᱹᱠᱤᱱ ᱠᱤᱱ ᱞᱟᱹᱭ ᱦᱚᱪᱚ ᱠᱮᱜᱼᱟ, ᱟᱨ ᱢᱟᱨᱟᱝ ᱢᱟᱨᱟᱝ ᱟᱨᱮᱞ ᱜᱮ ᱱᱟᱦᱟᱜ ᱧᱩᱨ ᱟᱠᱟᱜᱼᱟ᱾ ᱛᱚ ᱴᱷᱤᱠ ᱜᱮᱭᱟ, ᱱᱚᱜᱼᱚ ᱱᱚᱝᱠᱟ ᱱᱟᱦᱟᱜ ᱟᱹᱠᱤᱱᱟᱜ ᱢᱚᱪᱟ ᱠᱷᱚᱱ ᱵᱚᱱ ᱟᱸᱡᱚᱢ ᱠᱮᱜᱼᱟ᱾ ᱛᱚ ᱴᱷᱤᱠ ᱜᱮᱭᱟ ᱵᱟ, ᱟᱹᱰᱤ ᱟᱭᱢᱟ ᱥᱟᱨᱦᱟᱣ᱾ ᱦᱚᱸ ᱜᱟᱛᱮ ᱠᱚ, ᱱᱚᱰᱮ ᱯᱷᱟᱭᱱᱟᱞ ᱯᱮ ᱧᱮᱞ ᱫᱟᱲᱮᱭᱟᱜ ᱠᱟᱱ ᱜᱮᱭᱟ, ᱵᱩᱨᱩ ᱵᱚ ᱫᱮᱡᱚᱜ ᱠᱟᱱᱟ ᱱᱤᱛᱚᱜ᱾ ᱟᱨ ᱵᱩᱨᱩ ᱥᱮᱫ ᱠᱷᱚᱱ ᱱᱟᱦᱟᱜ ᱵᱚ ᱫᱮᱠᱷᱟᱭᱟ ᱱᱚᱛᱮ ᱛᱤᱱᱟᱹᱜ ᱜᱟᱱ ᱫᱟᱨᱮ ᱠᱚ ᱵᱩᱨᱩ ᱨᱮᱭᱟᱜ ᱮ ᱨᱟᱹᱯᱩᱫ ᱟᱠᱟᱜᱼᱟ, ᱟᱨ ᱪᱮᱫ ᱪᱮᱫ ᱫᱟᱨᱮ ᱠᱚᱭ ᱨᱟᱹᱯᱩᱫ ᱟᱠᱟᱜᱼᱟ ᱱᱚᱰᱮ ᱵᱚᱱ ᱧᱮᱞ ᱫᱟᱲᱮᱭᱟᱜ ᱠᱟᱱ ᱜᱮᱭᱟ ᱦᱟᱸᱜ᱾ ᱱᱚᱜᱼᱚ ᱱᱚᱝᱠᱟ ᱟᱹᱰᱤ ᱛᱮᱫ ᱜᱮ ᱱᱟᱦᱟᱜ ᱦᱚᱭ ᱨᱟᱹᱯᱩᱫ ᱟᱠᱟᱫ ᱛᱟᱵᱚ, ᱟᱹᱰᱤ ᱢᱟᱨᱟᱝ ᱢᱟᱨᱟᱝ ᱫᱟᱨᱮ ᱜᱮ᱾ ᱟᱨ ᱱᱚᱣᱟ ᱫᱟᱨᱮ ᱠᱚᱫᱚ ᱱᱟᱦᱟᱜ ᱪᱮᱫ ᱫᱟᱨᱮ ᱠᱟᱱ ᱪᱚ, ᱡᱟᱦᱳ ᱠᱟᱥᱢᱟᱨ ᱫᱟᱨᱮ ᱞᱮᱠᱟ ᱦᱚᱸ ᱧᱮᱞᱚᱜ ᱠᱟᱱᱟ᱾ ᱱᱚᱜᱼᱚ ᱱᱚᱝᱠᱟ ᱛᱟᱵᱚᱱ ᱦᱟᱸᱜ ᱟᱹᱰᱤ ᱡᱳᱨ ᱜᱮ ᱫᱟᱨᱮ ᱠᱚᱫᱚ ᱨᱟᱹᱯᱩᱫ ᱟᱠᱟᱫ, ᱪᱮᱛᱟᱱ ᱠᱷᱚᱱ ᱯᱮ ᱧᱮᱞ ᱫᱟᱲᱮᱭᱟᱜ ᱠᱟᱱ ᱜᱮᱭᱟ ᱱᱚᱜᱼᱚ ᱱᱚᱝᱠᱟ, ᱦᱮᱸ ᱪᱮ᱾ ᱟᱨ ᱫᱟᱨᱮ ᱠᱚ ᱯᱩᱨᱟᱹ ᱜᱮ ᱠᱷᱟᱪᱟ ᱵᱟᱪᱟᱭ ᱨᱟᱹᱯᱩᱫ ᱟᱠᱟᱫ ᱡᱟᱦᱟᱱᱟᱜ ᱛᱟᱱᱟᱜ ᱞᱮᱠᱟ᱾ ᱟᱨ ᱟᱹᱛᱩ ᱫᱤᱥᱚᱢ ᱠᱷᱚᱱ ᱦᱚᱸ ᱱᱚᱜᱼᱚᱭ ᱱᱟᱦᱟᱜ, ᱱᱚᱜᱼᱚᱭ ᱟᱹᱛᱩ ᱫᱤᱥᱚᱢ ᱛᱟᱵᱚᱱ ᱧᱮᱞᱚᱜ ᱠᱟᱱᱟ ᱵᱩᱨᱩ ᱪᱮᱛᱟᱱ ᱠᱷᱚᱱ, ᱟᱹᱰᱤ ᱞᱟᱸᱜᱟ ᱵᱩᱡᱷᱟᱹᱣ ᱮᱱᱟ᱾ ᱱᱚᱜᱼᱚ ᱱᱚᱝᱠᱟ ᱢᱟᱨᱟᱝ ᱢᱟᱨᱟᱝ ᱥᱟᱨᱡᱚᱢ ᱫᱟᱨᱮ ᱠᱚ ᱛᱟᱵᱚ ᱨᱟᱹᱯᱩᱫ ᱟᱠᱟᱫᱼᱟ ᱦᱟᱸᱜ᱾ ᱱᱚᱜᱼᱚᱭ ᱪᱮᱫ ᱞᱮᱠᱟᱭ ᱧᱩᱨ ᱟᱠᱟᱫᱼᱟ ᱱᱚᱝᱠᱟ ᱥᱟᱨᱡᱚᱢ ᱫᱟᱨᱮ, ᱟᱹᱰᱤ ᱵᱚᱛᱚᱨ ᱜᱮ᱾ ᱮᱱᱠᱷᱟᱱ ᱟᱯᱮ ᱱᱚᱰᱮ ᱠᱷᱚᱱᱟᱜ ᱴᱷᱤᱠᱟᱹᱭ ᱯᱮ ᱦᱚᱭ ᱛᱤᱱᱟᱹᱜ ᱡᱳᱨ ᱦᱮᱡ ᱟᱠᱟᱱᱟ ᱟᱨ ᱛᱤᱱᱟᱹᱜ ᱡᱳᱨ ᱱᱚᱣᱟ ᱵᱩᱨᱩ ᱟᱲᱮ ᱨᱮ ᱦᱚᱭ ᱵᱟᱡᱟᱣ ᱟᱠᱟᱱᱟ ᱢᱮᱱᱛᱮ ᱯᱮ ᱴᱷᱤᱠᱟᱹ ᱫᱟᱲᱮᱭᱟᱜᱼᱟ᱾ ᱟᱨ ᱟᱫᱷᱟᱱᱟᱜ ᱱᱚᱜᱼᱚ ᱱᱚᱝᱠᱟ ᱫᱟᱨᱮ ᱠᱚᱫᱚ ᱦᱟᱸᱜ ᱯᱩᱨᱟᱹ ᱦᱚᱭ ᱞᱤᱰᱩᱨ ᱟᱠᱟᱫ, ᱪᱮᱛᱟᱱ ᱨᱮ ᱦᱚᱭ ᱨᱟᱹᱯᱩᱫ ᱟᱠᱟᱱᱟ ᱱᱚᱝᱠᱟ᱾ ᱱᱚᱣᱟ ᱠᱚᱨᱮ ᱛᱟᱵᱚ ᱯᱩᱨᱟᱹ ᱨᱟᱹᱯᱩᱫ ᱟᱠᱟᱱᱟ, ᱱᱚᱝᱠᱟ ᱯᱮ ᱧᱮᱞ ᱫᱟᱲᱮᱭᱟᱜ ᱠᱟᱱᱟ᱾ ᱱᱚᱜᱼᱚ ᱱᱚᱝᱠᱟ ᱱᱚᱛᱮᱱᱟᱜ ᱫᱟᱨᱮ ᱠᱚ ᱯᱩᱨᱟᱹ ᱦᱚᱭ ᱯᱟᱹᱴᱩᱵ ᱟᱠᱟᱫ ᱛᱟᱵᱚ, ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱᱟ᱾ ᱱᱚᱜᱼᱚᱭ ᱟᱹᱰᱤ ᱵᱷᱚᱭᱚᱝᱠᱚᱨ ᱛᱟᱵᱚ ᱦᱚᱭ ᱟᱠᱟᱫ, ᱟᱹᱰᱤ ᱵᱚᱛᱚᱨ ᱜᱮ᱾ ᱡᱟᱦᱟᱱᱟᱜ ᱛᱟᱱᱟᱜ ᱞᱮᱠᱟ ᱦᱚᱭ ᱵᱤᱨ ᱱᱟᱦᱟᱜ ᱮ ᱱᱚᱝᱠᱟ ᱛᱮᱫᱚ ᱯᱩᱨᱟᱹᱭ ᱦᱤᱨᱤ ᱤᱫᱤ ᱟᱠᱟᱫ ᱠᱚᱣᱟ᱾ ᱱᱚᱜᱼᱚ ᱱᱚᱝᱠᱟ ᱡᱚᱛᱚᱣᱟᱜ ᱮ ᱦᱚᱭ ᱧᱩᱨ ᱟᱠᱟᱫ, ᱦᱚᱭ ᱵᱷᱤᱸᱫᱟᱹᱲ ᱟᱠᱟᱫ, ᱦᱚᱭ ᱨᱟᱹᱯᱩᱫ ᱟᱠᱟᱫ᱾ ᱟᱹᱰᱤ ᱩᱥᱩᱞ ᱩᱥᱩᱞ ᱫᱟᱨᱮ ᱛᱟᱵᱚᱭ ᱵᱷᱤᱸᱫᱟᱹᱲ ᱟᱠᱟᱫ, ᱱᱚᱝᱠᱟ ᱯᱮ ᱧᱮᱞ ᱫᱟᱲᱮᱭᱟᱜ ᱠᱟᱱᱟ᱾ ᱱᱤᱛᱚᱜ ᱫᱚ ᱦᱟᱸᱜ ᱯᱷᱟᱭᱱᱟᱞᱤ ᱜᱚᱴᱟ ᱵᱚᱱ ᱧᱮᱞ ᱦᱩᱭ ᱠᱮᱜᱼᱟ, ᱟᱨ ᱱᱚᱣᱟ ᱵᱩᱨᱩ ᱠᱚᱨᱮᱱᱟᱜ ᱦᱚᱸᱧ ᱫᱮᱠᱷᱟᱣᱟᱫ ᱯᱮᱭᱟ ᱛᱟᱵᱚᱱ᱾ ᱱᱚᱜᱼᱚ ᱱᱚᱝᱠᱟ ᱵᱩᱨᱩ ᱨᱮᱦᱚᱸ ᱫᱟᱨᱮ ᱫᱚ ᱢᱤᱫᱴᱟᱝ ᱦᱚᱸ ᱵᱟᱭ ᱵᱟᱹᱜᱤ ᱟᱠᱟᱫᱼᱟ, ᱡᱚᱛᱚ ᱫᱟᱨᱮ ᱜᱮ ᱱᱟᱦᱟᱜ ᱱᱚᱣᱟ ᱥᱤᱫᱷᱟᱹ ᱛᱮ ᱟᱫᱚᱭ ᱨᱟᱹᱯᱩᱫ ᱟᱠᱟᱫᱼᱟ᱾ ᱟᱨ ᱱᱤᱛᱚᱜ ᱵᱚᱱ ᱟᱬᱜᱚᱱ ᱠᱟᱱᱟ ᱱᱟᱦᱟᱜ, ᱟᱹᱰᱤ ᱞᱟᱸᱜᱟ ᱦᱚᱸ ᱵᱩᱡᱷᱟᱹᱣ ᱮᱱᱟ ᱠᱟᱹᱡ ᱵᱩᱨᱩ ᱨᱟᱠᱟᱵ ᱥᱟᱞᱟᱥ ᱫᱮᱡ᱾ ᱟᱨ ᱤᱧ ᱥᱟᱶᱨᱮ ᱡᱟᱦᱟᱸ ᱱᱩᱠᱤᱱ ᱱᱟᱦᱟᱜ ᱵᱚᱭᱦᱟ ᱠᱤᱱ ᱛᱟᱦᱮᱸᱭᱟ ᱛᱟᱦᱮᱱ, ᱟᱹᱰᱤ ᱟᱭᱢᱟ ᱥᱟᱨᱦᱟᱣ ᱞᱤᱧ ᱪᱟᱞ ᱟᱹᱠᱤᱱᱟ᱾ ᱟᱨ ᱞᱟᱛᱟᱨ ᱨᱮ ᱱᱟᱦᱟᱜ ᱩᱱᱠᱤᱱ ᱫᱚᱠᱤᱱ ᱫᱩᱲᱩᱵ ᱟᱠᱟᱱᱟ ᱛᱟᱵᱚ, ᱴᱷᱤᱠ ᱜᱮᱭᱟ, ᱞᱟᱛᱟᱨ ᱨᱮᱠᱤᱱ ᱫᱩᱲᱩᱵ ᱟᱠᱟᱱᱟ᱾ ᱟᱨ ᱚᱱᱛᱮᱧ ᱟᱬᱜᱚᱱ ᱠᱟᱱᱟ ᱟᱹᱠᱤᱱ ᱥᱮᱫ᱾ ᱱᱚᱜᱼᱚ ᱱᱚᱝᱠᱟ ᱛᱟᱵᱚ᱾ ᱟᱨ ᱟᱞᱮ ᱦᱚᱸ ᱱᱟᱦᱟᱜ ᱵᱩᱨᱩ ᱫᱤᱥᱚᱢ ᱜᱮ, ᱦᱮᱸ ᱪᱮ? ᱟᱨ ᱱᱩᱠᱤᱱ ᱵᱚᱭᱦᱟ ᱛᱟᱹᱠᱤᱱ ᱦᱚᱸᱞᱤᱧ ᱞᱟᱹᱭ ᱥᱟᱰᱮ ᱟᱹᱠᱤᱱ ᱠᱟᱱᱟ, ᱟᱞᱮ ᱦᱚᱸ ᱵᱩᱨᱩ ᱫᱤᱥᱚᱢ ᱜᱮ, ᱢᱮᱱᱫᱚ ᱟᱹᱞᱤᱧ ᱦᱚᱸ ᱱᱟᱦᱟᱜ ᱵᱷᱤᱛᱟᱹᱨ ᱟᱢᱫᱟ ᱠᱷᱚᱱ ᱜᱮ, ᱟᱹᱞᱤᱧ ᱫᱚ ᱡᱷᱚᱨᱟᱰᱤ ᱵᱷᱤᱛᱟᱹᱨ ᱟᱢᱫᱟ ᱛᱟᱵᱚ, ᱟᱥᱱᱟ ᱯᱟᱛᱟ ᱡᱟᱦᱟᱸ ᱦᱩᱭᱩᱜᱼᱟ ᱚᱱᱟ ᱢᱟᱲᱟᱝ, ᱦᱮᱸ ᱪᱮ? ᱟᱞᱮ ᱥᱮᱫ ᱦᱚᱸ ᱵᱩᱨᱩ ᱠᱚᱫᱚ ᱢᱮᱱᱟᱜ ᱜᱮᱭᱟ, ᱟᱞᱮ ᱦᱚᱸ ᱵᱩᱨᱩ ᱠᱚᱪᱟ ᱜᱮ, ᱢᱮᱱᱫᱚ ᱟᱞᱮ ᱥᱮᱫ ᱫᱚ ᱚᱱᱠᱟ ᱫᱚ ᱵᱟᱭ ᱦᱚᱭ ᱫᱟᱜ ᱟᱠᱟᱫ ᱦᱚᱞᱟ ᱫᱚ, ᱦᱟᱞᱠᱟ ᱦᱟᱞᱠᱟᱭ ᱦᱚᱭ ᱫᱟᱜ ᱠᱮᱜᱼᱟ, ᱟᱨᱮᱞ ᱠᱚᱦᱚᱸ ᱚᱱᱠᱟ ᱢᱤᱫᱴᱟᱝ ᱵᱟᱨᱭᱟ ᱧᱩᱨ ᱞᱮᱫ ᱛᱟᱦᱮᱸᱫ᱾ ᱟᱨ ᱚᱱᱟ ᱥᱟᱶ ᱥᱟᱶᱛᱮ ᱢᱟᱱᱮ ᱟᱹᱛᱩ ᱫᱤᱥᱚᱢ ᱠᱚᱫᱚ ᱱᱟᱯᱟᱭ ᱜᱮ ᱦᱮᱱᱟᱜᱼᱟ, ᱠᱤᱱᱛᱩ ᱛᱮᱦᱮᱧ ᱥᱮᱛᱟᱜ ᱠᱷᱚᱱ ᱢᱟᱱᱮ ᱠᱚ ᱠᱚᱞ ᱟᱹᱞᱤᱧ ᱠᱟᱱᱟ ᱡᱮ ᱪᱮᱫ ᱞᱮᱠᱟ ᱟᱯᱮ ᱟᱹᱛᱩ ᱨᱮ ᱟᱹᱰᱤ ᱡᱳᱨᱮ ᱨᱟᱹᱯᱩᱫ ᱟᱠᱟᱫ ᱢᱮᱱᱛᱮ ᱠᱚ ᱞᱟᱹᱭᱮᱫᱼᱟ ᱱᱟᱦᱟᱜ, ᱦᱮᱸ ᱪᱮ? ᱟᱫᱚᱞᱤᱧ ᱢᱮᱛᱟ ᱠᱚ ᱠᱟᱱᱟ, ᱟᱞᱮ ᱟᱹᱛᱩ ᱨᱮᱢᱟ ᱱᱟᱦᱟᱜ ᱚᱱᱠᱟ ᱢᱟ ᱵᱟᱭ ᱨᱟᱹᱯᱩᱫ ᱟᱠᱟᱫᱼᱟ, ᱦᱩᱭ ᱫᱟᱲᱮᱭᱟᱜᱼᱟ ᱮᱴᱟᱜ ᱵᱷᱤᱛᱟᱹᱨ ᱟᱢᱫᱟ ᱠᱚ ᱨᱟᱹᱯᱩᱫ ᱡᱟᱦᱟᱱ ᱠᱟᱜᱼᱟ᱾ ᱟᱫᱚ ᱚᱱᱟ ᱦᱤᱥᱟᱹᱵ ᱛᱮ ᱛᱮᱦᱮᱧ ᱱᱟᱦᱟᱜ ᱞᱮ ᱦᱮᱡ ᱞᱮᱱᱟ ᱠᱩᱢᱰᱷᱟᱹ ᱡᱟᱦᱟᱸ ᱪᱮ ᱡᱟᱝ ᱵᱟᱦᱟ ᱛᱩᱯᱩ᱾ ᱟᱫᱚ ᱚᱸᱰᱮ ᱠᱚ ᱞᱟᱹᱭ ᱠᱮᱜᱼᱟ ᱡᱮ ᱵᱟᱝ, ᱱᱚᱣᱟ ᱵᱷᱤᱛᱟᱹᱨ ᱟᱢᱫᱟ ᱨᱮ ᱨᱟᱹᱯᱩᱫ ᱟᱠᱟᱫ ᱢᱮᱱᱛᱮ᱾ ᱚᱱᱠᱟ ᱠᱷᱚᱵᱚᱨ ᱫᱚ ᱱᱟᱦᱟᱜ ᱦᱚᱞᱟ ᱧᱤᱫᱟᱹ ᱠᱷᱚᱱ ᱜᱮ ᱯᱟᱥᱱᱟᱣ ᱟᱠᱟᱱᱟ, ᱚᱠᱚᱭ ᱠᱚᱪᱚ ᱱᱟᱦᱟᱜ ᱚᱱᱠᱟ ᱠᱚ ᱞᱟᱹᱭ ᱵᱟᱲᱟ ᱠᱮᱜᱼᱟ, ᱦᱮᱸ ᱪᱮ? ᱟᱫᱚ ᱚᱱᱟ ᱤᱫᱤ ᱠᱟᱛᱮ ᱱᱟᱦᱟᱜ ᱛᱮᱦᱮᱧ ᱟᱹᱞᱤᱧ ᱟᱯᱮ ᱟᱹᱛᱩ ᱦᱮᱡ ᱠᱟᱛᱮ ᱯᱩᱨᱟᱹ ᱯᱷᱩᱞ ᱮᱠᱥᱯᱞᱳᱨ ᱦᱩᱭᱱᱟ᱾ ᱟᱨ ᱱᱚᱰᱮᱱᱟᱜ ᱟᱹᱛᱩ ᱫᱤᱥᱚᱢ ᱫᱚ ᱟᱹᱰᱤ ᱨᱟᱹᱥᱤ ᱟᱹᱛᱩ ᱠᱟᱱ ᱜᱮᱭᱟ ᱛᱟᱵᱚ᱾ ᱟᱞᱮ ᱵᱷᱤᱛᱟᱹᱨ ᱟᱢᱫᱟ ᱞᱮᱠᱟᱜᱮ ᱱᱚᱣᱟ ᱵᱷᱤᱛᱟᱹᱨ ᱟᱢᱫᱟ ᱦᱚᱸ ᱟᱹᱰᱤ ᱟᱭᱢᱟ ᱞᱤᱧ ᱥᱟᱨᱦᱟᱣ ᱠᱚᱣᱟ, ᱟᱹᱰᱤ ᱱᱟᱯᱟᱭ ᱜᱮ ᱚᱲᱟᱜ ᱫᱚᱠᱚ ᱵᱮᱱᱟᱣ ᱟᱠᱟᱫᱼᱟ ᱵᱩᱨᱩ ᱟᱲᱮ ᱟᱲᱮ ᱛᱮ᱾ ᱟᱞᱮ ᱦᱚᱸ ᱱᱟᱦᱟᱜ ᱵᱩᱨᱩ ᱟᱲᱮ ᱟᱲᱮ ᱛᱮᱜᱮ ᱚᱲᱟᱜ ᱠᱚᱫᱚ, ᱦᱮᱸ ᱪᱮ? ᱟᱨ ᱱᱚᱣᱟ ᱫᱚ ᱱᱟᱦᱟᱜ ᱛᱟᱵᱚ ᱯᱟᱲᱟᱜ ᱠᱟᱱᱟ ᱥᱩᱞᱟᱹᱭᱯᱟᱲ ᱰᱮᱢ ᱪᱮᱛᱟᱱ ᱨᱮ, ᱢᱮᱱᱫᱚ ᱱᱚᱣᱟ ᱯᱚᱲᱟᱡᱩᱲᱤ ᱠᱷᱚᱱ ᱡᱚᱡᱚᱢ ᱥᱮᱫ ᱪᱷᱚᱠᱚ, ᱡᱟᱦᱟᱱᱟᱜ ᱰᱮᱢ ᱥᱮᱫ ᱠᱷᱚᱱᱮᱢ ᱦᱤᱡᱩᱜ ᱠᱷᱟᱱ, ᱟᱨ ᱱᱟᱛᱮ ᱵᱚᱱᱚᱭ ᱠᱚᱲᱟ ᱥᱮᱫ ᱠᱷᱚᱱᱮᱢ ᱦᱤᱡᱩᱜ ᱠᱷᱟᱱ ᱫᱚ ᱞᱮᱸᱜᱟ ᱯᱟᱥᱴᱟ ᱯᱟᱲᱟᱜᱼᱟ, ᱵᱟᱪᱮ ᱵᱚᱭᱦᱟ? ᱦᱳᱭ, ᱦᱳᱭ᱾ ᱟᱪᱪᱷᱟ, ᱴᱷᱤᱠ ᱜᱮᱭᱟ᱾ ᱟᱪᱪᱷᱟ, ᱱᱚᱣᱟ ᱪᱷᱚᱠᱚ ᱯᱚᱲᱟᱡᱩᱲᱤ ᱪᱮ ᱵᱚᱲᱟᱡᱩᱲᱤ ᱪᱷᱚᱠᱚ ᱠᱷᱚᱱ ᱚᱱᱟ ᱢᱮᱱ ᱨᱳᱰ ᱫᱚ ᱛᱤᱱᱟᱹᱜ ᱥᱟᱺᱜᱤᱧᱟ? ᱵᱚᱱᱚᱭ ᱠᱚᱲᱟ? 6 ᱠᱤᱞᱳᱢᱤᱴᱟᱨ ᱜᱟᱱ᱾ 6 ᱠᱤᱞᱳᱢᱤᱴᱟᱨ ᱜᱟᱱ, ᱡᱟ ᱦᱳᱭ 6 ᱠᱤᱞᱳᱢᱤᱴᱟᱨ ᱜᱟᱱ ᱦᱩᱭᱩᱜᱼᱟ᱾ ᱢᱮᱱ ᱫᱚ ᱦᱟᱸᱜ ᱡᱟᱦᱟᱸ ᱨᱟᱭᱨᱚᱝᱯᱩᱨ ᱠᱷᱚᱱ ᱵᱤᱡᱮᱛᱟᱲᱟ ᱵᱤᱥᱩᱭ ᱡᱟᱦᱟᱸ ᱢᱮᱱ ᱨᱳᱰ ᱦᱮᱱᱟᱜᱼᱟ, ᱚᱱᱟ ᱛᱚ? ᱦᱮᱸ᱾ ᱟᱪᱪᱷᱟ, ᱟᱪᱪᱷᱟ᱾ ᱛᱚ ᱴᱷᱤᱠ ᱜᱮᱭᱟ, ᱟᱹᱰᱤ ᱟᱭᱢᱟ ᱥᱟᱨᱦᱟᱣ᱾ ᱟᱨ ᱤᱧ ᱥᱟᱶᱛᱮ ᱟᱨ ᱚᱱᱟ ᱥᱟᱶᱛᱮ ᱪᱮᱱᱮᱞ ᱯᱟᱥᱴᱟ ᱥᱮᱫ ᱠᱷᱚᱱ ᱥᱟᱶᱛᱮ ᱱᱩᱠᱤᱱ ᱵᱚᱭᱦᱟ ᱛᱟᱹᱠᱤᱱ ᱯᱟᱥᱴᱟ ᱥᱮᱫ ᱠᱷᱚᱱ ᱟᱹᱰᱤ ᱟᱭᱢᱟ ᱥᱟᱨᱦᱟᱣ᱾ ᱱᱚᱜᱼᱚ ᱱᱚᱝᱠᱟ ᱯᱮ ᱧᱮᱞ ᱠᱮᱜᱼᱟ, ᱯᱩᱨᱟᱹ ᱯᱷᱩᱞ ᱞᱤᱧ ᱫᱮᱠᱷᱟᱣᱟᱫ ᱯᱮᱭᱟ᱾ ᱟᱨ ᱪᱮᱫ ᱞᱮᱠᱟ ᱯᱮ ᱵᱩᱡᱷᱟᱹᱣ ᱠᱮᱜᱼᱟ ᱵᱷᱤᱰᱤᱭᱳ, ᱠᱚᱢᱮᱱᱴᱥ ᱢᱟᱫᱽᱫᱷᱚᱢ ᱛᱮ ᱱᱤᱦᱟᱹᱛ ᱯᱮ ᱞᱟᱹᱭᱟ᱾ ᱟᱨ ᱦᱚᱸ ᱜᱟᱛᱮ ᱠᱚ, ᱡᱟᱦᱟᱸᱭ ᱠᱚ ᱱᱟᱜ ᱦᱤᱡᱩᱜ ᱥᱟᱱᱟ ᱵᱚᱱᱟ ᱟᱨᱦᱚᱸ ᱜᱟᱯᱟ ᱢᱮᱭᱟᱝ ᱠᱚ ᱯᱮ ᱦᱤᱡᱩᱜᱼᱟ, ᱤᱱᱟᱹ ᱠᱷᱟᱱ ᱫᱚ ᱟᱬᱜᱟᱛ ᱫᱷᱟᱨᱟ ᱨᱮ ᱦᱤᱡᱩᱜ ᱢᱟ, ᱪᱮᱫᱟᱜ ᱥᱮ ᱱᱚᱝᱠᱟ ᱛᱟᱨᱟᱥᱤᱧ ᱵᱮᱲᱟ ᱫᱚ ᱟᱹᱰᱤ ᱡᱳᱨ ᱫᱟᱜ ᱡᱟᱹᱯᱩᱫ ᱠᱚᱦᱚᱸ ᱦᱤᱡᱩᱜ ᱠᱟᱱ ᱜᱮᱭᱟ᱾ ᱟᱨ ᱟᱹᱞᱤᱧ ᱯᱟᱥᱴᱟ ᱥᱮᱫ ᱠᱷᱚᱱ ᱛᱮᱦᱮᱧ ᱚᱱᱠᱟ ᱫᱚ ᱪᱮᱫ ᱦᱚᱸ ᱵᱟᱹᱞᱤᱧ ᱟᱹᱜᱩ ᱟᱠᱟᱫᱼᱟ, ᱡᱟᱦᱟᱸ ᱛᱤᱱᱟᱹᱜ ᱦᱮᱞᱯ ᱟᱹᱞᱤᱧ ᱞᱤᱧ ᱟᱥᱟ ᱟᱠᱟᱫᱼᱟ, ᱠᱤᱱᱛᱩ ᱚᱱᱟ ᱠᱚ ᱪᱮᱫ ᱦᱚᱸ ᱵᱟᱹᱞᱤᱧ ᱥᱟᱵ ᱛᱚᱨᱟ ᱟᱠᱟᱫᱼᱟ ᱛᱮᱦᱮᱧ ᱫᱚ᱾ ᱟᱞᱮ ᱦᱚᱸ ᱚᱱᱠᱟ ᱠᱟᱹᱢᱤ ᱨᱮᱞᱮ ᱦᱮᱡ ᱞᱮᱱᱟ ᱛᱟᱦᱮᱸᱫ, ᱟᱫᱚᱞᱤᱧ ᱢᱮᱱ ᱠᱮᱜᱼᱟ ᱡᱮ ᱪᱚᱞᱚ ᱞᱤᱧ ᱦᱤᱨᱤ ᱛᱚᱨᱟ ᱠᱚᱣᱟ᱾ ᱟᱨ ᱥᱟᱹᱨᱤ ᱪᱮ ᱠᱷᱟᱹᱞᱤ ᱪᱮᱫ ᱞᱮᱠᱟᱭ ᱨᱟᱹᱯᱩᱫ ᱟᱠᱟᱫ ᱚᱲᱟᱜ ᱫᱩᱣᱟᱹᱨ ᱠᱚ, ᱚᱱᱟ ᱠᱚ ᱯᱩᱨᱟᱹ ᱯᱷᱩᱞᱞᱤ ᱠᱞᱤᱭᱟᱨᱞᱤ ᱵᱟᱲᱟᱭ ᱞᱟᱹᱜᱤᱫ ᱛᱮ ᱱᱟᱦᱟᱜ ᱞᱤᱧ ᱥᱮᱴᱮᱨ ᱞᱮᱱᱟ᱾ ᱟᱨ ᱵᱚᱭᱦᱟ, ᱟᱹᱵᱤᱱ ᱪᱮᱫ ᱞᱮᱠᱟ ᱵᱤᱱ ᱵᱩᱡᱷᱟᱹᱣ ᱠᱮᱜᱼᱟ? ᱵᱟᱝᱟ, ᱴᱷᱤᱠ ᱜᱮᱭᱟ, ᱦᱮᱡ ᱮᱱᱟ ᱵᱤᱱ, ᱚᱱᱟ ᱜᱮ ᱵᱮᱥ ᱠᱟᱛᱷᱟ᱾ ᱪᱮᱫ ᱞᱮᱠᱟᱨᱮ ᱫᱤᱥᱚᱢ ᱦᱚᱲ ᱠᱚᱠᱚ ᱧᱮᱞ ᱢᱟ ᱟᱨ ᱠᱚ ᱠᱞᱤᱭᱟᱨᱚᱜ ᱢᱟ ᱢᱮᱱᱛᱮ ᱚᱠᱟ ᱵᱷᱤᱛᱟᱹᱨᱟᱢᱫᱟᱭ ᱨᱟᱹᱯᱩᱫ ᱟᱠᱟᱫᱼᱟ᱾ ᱟᱨ ᱱᱚᱣᱟ ᱫᱚ ᱱᱟᱦᱟᱜ ᱛᱟᱵᱚ ᱵᱷᱤᱛᱟᱹᱨᱟᱢᱫᱟ ᱟᱹᱛᱩ ᱜᱮ ᱧᱩᱛᱩᱢ ᱜᱮ ᱚᱱᱠᱟ ᱪᱮ ᱟᱨᱦᱚᱸ ᱚᱱᱠᱟ ᱪᱮᱫ ᱧᱩᱛᱩᱢ ᱠᱚ ᱢᱮᱱᱟᱜᱼᱟ ᱚᱱᱠᱟ ᱵᱟᱲᱟᱭ ᱡᱚᱝ ᱞᱟᱹᱜᱤᱫ ᱛᱮ? ᱵᱟᱝᱟ, ᱵᱷᱤᱛᱟᱹᱨᱟᱢᱫᱟ ᱜᱮ᱾ ᱵᱷᱤᱛᱟᱹᱨᱟᱢᱫᱟ ᱜᱮ? ᱵᱤᱥᱩᱭ ᱵᱞᱚᱠ ᱨᱮᱱᱟᱜ ᱵᱷᱤᱛᱟᱹᱨᱟᱢᱫᱟ᱾ ᱵᱤᱥᱩᱭ ᱵᱞᱚᱠ ᱨᱮᱱᱟᱜ ᱵᱷᱤᱛᱟᱹᱨᱟᱢᱫᱟ, ᱟᱪᱪᱷᱟ᱾ ᱟᱨ ᱱᱚᱰᱮᱱᱟᱜ ᱯᱳᱥᱴ ᱚᱯᱷᱤᱥ ᱫᱚ ᱚᱠᱟᱨᱮ ᱵᱚᱭᱦᱟ? ᱥᱚᱨᱜᱚᱲᱟ ᱛᱟᱞᱮ᱾ ᱥᱚᱨᱜᱚᱲᱟ᱾ ᱟᱨ ᱱᱚᱰᱮᱱᱟᱜ ᱵᱞᱚᱠ ᱫᱚ? ᱵᱤᱥᱩᱭ᱾ ᱵᱤᱥᱩᱭ ᱵᱞᱚᱠ ᱜᱮ ᱱᱟᱦᱟᱜ᱾ ᱱᱚᱣᱟ ᱱᱟᱦᱟᱜ ᱵᱤᱥᱩᱭ ᱵᱞᱚᱠ ᱨᱮᱜᱮ ᱯᱟᱲᱟᱜ ᱠᱟᱱᱟ ᱛᱟᱵᱚ, ᱟᱨ ᱱᱚᱣᱟ ᱵᱷᱚᱸᱡᱽ ᱫᱤᱥᱚᱢ ᱜᱮ ᱱᱟᱦᱟᱜ᱾ ᱟᱨ ᱟᱹᱰᱤ ᱪᱮᱦᱨᱟ ᱡᱤᱭᱟᱹᱲ ᱜᱮ, ᱦᱟᱹᱨᱭᱟᱹᱲ ᱜᱮ ᱧᱮᱞᱚᱜ ᱠᱟᱱᱟ, ᱵᱩᱨᱩ ᱛᱟᱞᱟᱨᱮ ᱚᱲᱟᱜ ᱢᱮᱱᱟᱜᱼᱟ, ᱟᱹᱰᱤ ᱱᱟᱯᱟᱭ ᱜᱮ᱾ ᱟᱨ ᱟᱵᱚ ᱥᱟᱱᱛᱟᱲ ᱟᱹᱫᱤᱵᱟᱹᱥᱤ ᱦᱚᱯᱚᱱ ᱱᱚᱰᱮ ᱢᱮᱱᱟᱜ ᱠᱚᱣᱟ, ᱡᱟᱦᱟᱸ ᱛᱤᱱᱟᱹᱜ ᱱᱟᱦᱟᱜ ᱟᱵᱚᱣᱟᱜ ᱥᱟᱶᱛᱟ ᱴᱨᱟᱰᱤᱥᱚᱱᱟᱞ ᱠᱟᱞᱪᱟᱨ ᱨᱮᱭᱟᱜ ᱮᱱᱮᱡ ᱥᱮᱨᱮᱧ ᱠᱚ ᱢᱮᱱᱟᱜᱼᱟ, ᱡᱚᱛᱚᱣᱟᱜ ᱜᱮ ᱦᱩᱭᱩᱜᱼᱟ ᱱᱚᱰᱮ, ᱵᱚᱸᱜᱟ ᱵᱩᱨᱩ ᱠᱚ ᱡᱚᱛᱚᱣᱟᱜ ᱜᱮ ᱢᱮᱱᱟᱜᱼᱟ᱾ ᱟᱨ ᱡᱟᱦᱮᱨ ᱛᱷᱟᱱ ᱠᱚᱦᱚᱸ ᱢᱮᱱᱟᱜ ᱜᱮᱭᱟ, ᱡᱚᱛᱚ ᱜᱮ ᱢᱟᱹᱡᱷᱤ ᱱᱟᱭᱠᱮ ᱦᱚᱸ ᱡᱚᱛᱚ ᱜᱮ ᱢᱮᱱᱟᱜ ᱠᱚᱣᱟ᱾ ᱟᱨ ᱟᱹᱰᱤ ᱨᱟᱹᱥᱤ ᱟᱹᱛᱩ ᱠᱟᱱ ᱜᱮᱭᱟ᱾ ᱟᱨ ᱱᱚᱜᱼᱚᱭ ᱧᱮᱞᱚᱜ ᱠᱟᱱᱟ ᱴᱚᱞᱟ ᱠᱚᱦᱚᱸ ᱟᱹᱰᱤ ᱫᱚᱢᱮᱞ ᱫᱚᱢᱮᱞ ᱜᱮ, ᱨᱟᱥᱛᱟ ᱠᱚᱦᱚᱸ ᱯᱩᱨᱟᱹ ᱯᱷᱩᱞᱞᱤ ᱯᱟᱠᱟ ᱜᱮᱭᱟ ᱛᱟᱵᱚ, ᱯᱩᱨᱟᱹ ᱠᱚᱝᱠᱨᱤᱴ ᱜᱮᱭᱟ᱾ ᱟᱨ ᱱᱚᱰᱮ ᱚᱱᱠᱟ ᱪᱮᱫ ᱠᱚ ᱯᱨᱟᱭᱤᱡᱽ ᱡᱚᱢ ᱠᱚ ᱚᱱᱠᱟ ᱦᱩᱭᱩᱜᱼᱟ ᱥᱮ ᱵᱟᱝ? ᱪᱮᱫ ᱠᱚᱯᱮ ᱫᱚᱦᱚᱭᱟ ᱪᱮ ᱵᱟᱝ? ᱚᱱᱠᱟ ᱯᱨᱳᱜᱨᱟᱢ ᱪᱮᱫ ᱠᱚ ᱦᱩᱭᱩᱜᱼᱟ ᱪᱮ ᱵᱟᱝ ᱟᱯᱮ ᱠᱚᱪᱟᱨᱮ ᱱᱚᱰᱮ? ᱯᱨᱟᱭᱤᱡᱽ ᱡᱚᱢ ᱢᱟ ᱚᱱᱠᱟ ᱢᱟ ᱵᱟᱝᱟ, ᱡᱟᱱᱛᱟᱲ ᱠᱚᱜᱮ ᱮᱱᱛᱮ ᱵᱚᱨᱥᱚ ᱠᱚ ᱵᱚᱨᱥᱚ ᱦᱩᱭᱩᱜᱼᱟ᱾ ᱡᱟᱱᱛᱟᱲ ᱠᱚ, ᱟᱪᱪᱷᱟ, ᱟᱪᱪᱷᱟ᱾ ᱞᱟᱜᱽᱬᱮ ᱮᱱᱮᱡ ᱠᱚ ᱦᱩᱭᱩᱜᱼᱟ᱾ ᱞᱟᱜᱽᱬᱮ ᱮᱱᱮᱡ ᱠᱚ, ᱦᱮᱸ᱾ ᱟᱨ ᱚᱱᱠᱟ ᱪᱮᱫ ᱠᱚ ᱯᱨᱳᱜᱨᱟᱢ, ᱢᱟᱱᱮ ᱥᱯᱳᱨᱴᱥ ᱞᱮᱠᱟᱱᱟᱜ ᱠᱚ ᱚᱱᱠᱟ ᱯᱮ ᱫᱚᱦᱚᱭᱟ ᱥᱮ ᱵᱟᱝ? ᱥᱯᱳᱨᱴᱥ ᱠᱚᱢᱟ ᱵᱟᱝᱟ᱾ ᱵᱟᱝ ᱜᱮ, ᱦᱮᱸ ᱪᱮ? ᱵᱟᱝᱟ, ᱟᱞᱮ ᱚᱱᱟ ᱡᱟᱱᱛᱟᱲ ᱨᱮᱜᱮ ᱱᱟᱦᱟᱜ ᱜᱩᱞᱤ ᱮᱱᱮᱡ ᱠᱚ ᱫᱚᱥᱟᱨ ᱯᱚᱥᱟᱨ ᱛᱟᱦᱮᱱᱟ᱾ ᱟᱪᱪᱷᱟ, ᱟᱪᱪᱷᱟ, ᱜᱩᱞᱤ ᱮᱱᱮᱡ ᱟᱹᱰᱤ ᱧᱩᱛᱩᱢᱟᱱ, ᱡᱟᱦᱳ, ᱜᱩᱞᱤ ᱮᱱᱮᱡ ᱟᱹᱰᱤ ᱧᱩᱛᱩᱢ ᱢᱮᱱᱟᱜᱼᱟ᱾ ᱟᱹᱞᱤᱧ ᱦᱚᱸᱞᱤᱧ ᱟᱸᱡᱚᱢ ᱟᱠᱟᱫᱼᱟ ᱜᱩᱞᱤ ᱮᱱᱮᱡ᱾ ᱟᱫᱚ ᱚᱠᱟ ᱵᱷᱤᱛᱟᱹᱨᱟᱢᱫᱟ ᱠᱚ ᱮᱱᱮᱡ ᱦᱚᱪᱚ ᱠᱚᱣᱟ, ᱚᱱᱟ ᱫᱚ ᱦᱟᱸᱜ ᱵᱟᱹᱞᱤᱧ ᱵᱟᱲᱟᱭ ᱛᱟᱦᱮᱱ᱾ ᱡᱟᱦᱳ, ᱵᱚᱭᱦᱟ ᱛᱟᱹᱠᱤᱱ ᱠᱤᱱ ᱞᱟᱹᱭ ᱠᱮᱜᱼᱟ, ᱟᱹᱰᱤ ᱟᱭᱢᱟ ᱥᱟᱨᱦᱟᱣ ᱵᱚᱭᱦᱟ᱾ ᱴᱷᱤᱠ ᱜᱮᱭᱟ ᱛᱚᱵᱮ, ᱦᱮᱸ ᱪᱮ, ᱤᱧ ᱥᱟᱶᱨᱮ ᱡᱚᱲᱟᱣ ᱠᱟᱛᱮ ᱟᱹᱰᱤ ᱱᱟᱯᱟᱭ ᱞᱤᱧ ᱵᱩᱡᱷᱟᱹᱣ ᱠᱮᱜᱼᱟ᱾ ᱡᱟᱦᱳ, ᱟᱹᱰᱤᱜᱟᱱ ᱵᱤᱱ ᱦᱮᱞᱯ ᱠᱮᱫ ᱞᱤᱧᱟ, ᱱᱚᱝᱠᱟ ᱵᱩᱨᱩ ᱠᱚᱵᱤᱱ ᱫᱮᱡ ᱦᱚᱪᱚ ᱠᱮᱫ ᱞᱤᱧᱟ, ᱚᱲᱟᱜ ᱠᱚ ᱯᱩᱨᱟᱹ ᱚᱲᱟᱜ ᱚᱲᱟᱜ ᱠᱤᱱ ᱟᱥᱮᱱ ᱠᱮᱫ ᱞᱤᱧᱟ, ᱛᱟᱵᱚ ᱡᱚᱛᱚ ᱚᱲᱟᱜ ᱢᱟᱱᱮ ᱚᱱᱠᱟ ᱮᱠᱥᱯᱞᱳᱨ ᱦᱩᱭᱱᱟ ᱟᱨ ᱯᱮ ᱧᱮᱞ ᱠᱮᱜᱼᱟ ᱯᱩᱨᱟᱹ ᱞᱟᱭᱤᱵᱷ ᱥᱟᱛ᱾ ᱟᱨ ᱴᱷᱤᱠ ᱜᱮᱭᱟ ᱛᱚᱵᱮ, ᱟᱹᱞᱤᱧ ᱯᱟᱦᱴᱟ ᱥᱮᱫ ᱠᱷᱚᱱ ᱥᱟᱶᱛᱮ ᱟᱹᱵᱤᱱ ᱦᱚᱸ ᱟᱹᱰᱤ ᱟᱹᱰᱤ ᱥᱟᱨᱦᱟᱣ᱾ ᱴᱷᱤᱠ ᱜᱮᱭᱟ, ᱴᱷᱤᱠ ᱜᱮᱭᱟ, ᱟᱹᱰᱤ ᱟᱭᱢᱟ ᱥᱟᱨᱦᱟᱣ ᱟᱹᱞᱤᱧ ᱯᱟᱦᱴᱟ ᱥᱮᱫ ᱠᱷᱚᱱ᱾ ᱟᱹᱛᱩ ᱠᱚᱵᱤᱱ ᱫᱮᱠᱷᱟᱣ ᱦᱚᱪᱚ ᱠᱮᱫᱟ᱾ ᱴᱷᱤᱠ, ᱴᱷᱤᱠ, ᱴᱷᱤᱠ᱾ ᱟᱹᱰᱤ ᱟᱹᱰᱤ ᱥᱟᱨᱦᱟᱣ᱾ ᱴᱷᱤᱠ ᱜᱮᱭᱟ ᱛᱚᱵᱮ, ᱢᱟ ᱛᱟᱺᱜᱤ ᱛᱟᱲᱟᱜ ᱛᱟᱦᱮᱸ ᱠᱚᱜ ᱢᱟ, ᱧᱟᱯᱟᱢ ᱵᱚ ᱫᱚᱥᱟᱨ ᱵᱞᱚᱜ ᱨᱮ᱾ ᱢᱟ ᱛᱚᱵᱮ ᱟᱞᱮ ᱯᱟᱦᱴᱟ ᱥᱮᱫ ᱠᱷᱚᱱ ᱥᱟᱱᱟᱢ ᱠᱚ ᱞᱟᱥᱟᱲᱦᱮᱫ ᱜᱚᱰ ᱡᱚᱦᱟᱨ, ᱵᱟᱭ ᱵᱟᱭ, ᱜᱩᱰ ᱰᱮ᱾ ᱢᱮᱱ ᱢᱮᱱ ᱛᱮᱜᱮ ᱟᱨᱚ᱾ ᱢᱮᱱ ᱢᱮᱱ ᱛᱮᱜᱮ᱾ ᱵᱟᱝᱟ, ᱱᱚᱣᱟ ᱵᱟᱭ ᱜᱟᱱᱚᱜᱼᱟ, ᱱᱚᱣᱟ᱾ ᱦᱟᱱᱮ ᱨᱮᱦᱮᱫ ᱟᱹᱜᱩᱭ ᱢᱮᱥᱮ᱾